ᱟᱪᱪᱷᱟ, ᱱᱚᱰᱮ ᱱᱟᱦᱟᱜ ᱱᱚᱝᱠᱟᱜ ᱠᱟᱱᱟ, ᱟᱵᱚ ᱞᱳᱦᱟᱥᱤᱲᱟᱹ ᱜᱨᱟᱢ ᱛᱮ ᱱᱟᱦᱟᱜ ᱠᱚ ᱦᱮᱡ ᱞᱮᱱᱟ ᱱᱩᱠᱩ ᱟᱵᱚ ᱵᱮᱪᱷᱨᱚᱱ ᱨᱮᱱ ᱢᱟᱹᱡᱷᱤ ᱵᱟᱵᱟ ᱥᱟᱞᱟᱜ ᱛᱮ ᱟᱡ ᱨᱮᱱ ᱦᱚᱯᱚᱱ ᱠᱚ ᱟᱨ ᱠᱤ ᱵᱟᱝ ᱠᱤᱢᱤᱱ ᱠᱚ ᱱᱟᱦᱟᱜ ᱦᱚᱯᱚᱱ ᱮᱨᱟ ᱠᱚ᱾ ᱟᱫᱚ ᱟᱵᱚ ᱜᱨᱟᱢ ᱠᱚ ᱦᱮᱡ ᱞᱮᱱ ᱠᱟᱛᱮ ᱱᱟᱦᱟᱜ ᱤᱧ ᱦᱚᱸ ᱚᱲᱟᱜ ᱨᱮᱜᱤᱧ ᱛᱟᱦᱮᱸ ᱠᱟᱱᱟ᱾ ᱟᱫᱚ ᱩᱱᱟᱹᱜ ᱜᱷᱟᱹᱲᱤᱡ ᱱᱟᱦᱟᱜ ᱵᱤᱥᱛᱤ ᱵᱟᱝ ᱢᱮᱱ ᱠᱟᱛᱮ ᱟᱫᱚ ᱱᱟᱦᱟᱜ ᱠᱚ ᱦᱮᱡ ᱧᱚᱜ ᱞᱮᱱᱟ᱾ ᱟᱫᱚ ᱩᱱᱤ ᱜᱮ ᱱᱟᱦᱟᱜ ᱢᱟᱹᱡᱷᱤ ᱵᱟᱵᱟ, ᱵᱮᱪᱷᱨᱚᱱ ᱢᱟᱹᱡᱷᱤ ᱵᱟᱵᱟ ᱠᱩᱞᱤ ᱧᱚᱜᱮ ᱵᱤᱱ ᱱᱟᱦᱟᱜ ᱪᱮᱫ ᱠᱟᱨᱚᱱ ᱱᱟᱦᱟᱜ ᱚᱱᱟ ᱫᱚ ᱟᱹᱠᱤᱱ ᱠᱤᱱ ᱞᱟᱹᱭᱟ᱾ ᱟᱫᱚ ᱟᱹᱞᱤᱧ ᱦᱚᱸᱞᱤᱧ ᱞᱟᱹᱭ ᱠᱮ ᱜᱮᱭᱟ ᱦᱩᱱᱟᱹᱝ, ᱟᱫᱚ ᱡᱮᱦᱮᱛᱩ ᱢᱮᱱᱟᱜ ᱠᱤᱱᱟ ᱚᱱᱟ ᱠᱷᱟᱹᱛᱤᱨ ᱛᱮ ᱱᱟᱦᱟᱜ ᱟᱹᱠᱤᱱ ᱜᱮ ᱚᱱᱟ ᱫᱚᱠᱤᱱ ᱞᱟᱹᱭ ᱞᱮᱠᱷᱟᱱ ᱥᱩᱵᱤᱫᱷᱟᱜᱼᱟ᱾ ᱢᱟᱹᱡᱷᱤ ᱵᱟᱵᱟ, ᱵᱮᱡᱷᱚᱨᱚᱱ ᱢᱟᱹᱡᱷᱤ ᱵᱟᱵᱟ, ᱞᱳᱦᱟᱥᱤᱲᱟᱹ ᱨᱮᱱ ᱢᱟᱹᱡᱷᱤ ᱵᱟᱵᱟ ᱟᱨ ᱨᱮᱱ ᱦᱚᱯᱚᱱ ᱠᱚ ᱡᱟᱦᱟᱸ ᱛᱤᱱᱟᱹᱜ ᱵᱚᱱ ᱦᱮᱡ ᱥᱮᱴᱮᱨ ᱟᱠᱟᱱᱟ, ᱟᱨ ᱵᱮᱡᱷᱚᱨᱚᱱ ᱢᱟᱹᱡᱷᱤ ᱵᱟᱵᱟ ᱨᱮᱱ ᱦᱚᱯᱚᱱ ᱠᱚ ᱡᱟᱦᱟᱸ ᱛᱤᱱᱟᱹᱜ ᱵᱚᱱ ᱦᱮᱡ ᱥᱮᱴᱮᱨ ᱟᱠᱟᱱᱟ, ᱡᱟᱦᱟᱸ ᱛᱤᱱᱟᱹᱜ ᱠᱟᱛᱷᱟ ᱱᱟᱜ ᱜᱟᱞᱚᱪᱚᱜ ᱠᱟᱱᱟ, ᱡᱚᱛᱚ ᱟᱸᱡᱚᱢ ᱴᱷᱤᱠᱟᱹᱭᱟᱵᱚᱱ ᱟᱨ ᱟᱸᱡᱚᱢ ᱠᱟᱛᱮᱫ ᱵᱚᱱ ᱨᱚᱲᱟ᱾ ᱟᱨ ᱛᱟᱞᱟᱨᱮ ᱵᱟᱵᱚᱱ ᱠᱟᱹᱣᱵᱚᱜᱼᱟ᱾ ᱢᱤᱫ ᱦᱚᱲ ᱯᱚᱨᱮ ᱢᱟᱱᱮ ᱠᱚᱭᱯᱷᱚᱛ ᱤᱫᱤ ᱠᱟᱛᱮᱫ ᱨᱚᱲ ᱦᱩᱭᱩᱜᱼᱟ᱾ ᱟᱨ ᱵᱟᱝᱠᱷᱟᱱ ᱫᱚ ᱠᱟᱹᱯᱷᱟᱹᱨᱤᱭᱟᱹ ᱨᱮᱜᱮ ᱵᱚᱱ ᱛᱟᱦᱮᱱᱟ᱾ ᱠᱟᱛᱷᱟ ᱛᱟᱵᱚᱱ ᱵᱟᱭ ᱦᱳᱭ, ᱟᱨ ᱚᱱᱟ ᱦᱚᱸ ᱵᱟᱨ ᱯᱮ ᱴᱚᱞᱟ ᱨᱮᱱ ᱟᱸᱡᱚᱢ ᱧᱟᱢ ᱛᱮᱠᱚ ᱥᱮᱴᱮᱨ ᱟᱠᱟᱱᱟ᱾ ᱚᱱᱟ ᱠᱚ ᱦᱩᱱᱟᱹᱜ ᱦᱚᱲ ᱵᱚᱱ ᱧᱮᱞᱚᱜ ᱠᱟᱱᱟ, ᱚᱱᱟ ᱦᱤᱥᱟᱹᱵ ᱛᱮ ᱢᱟᱱᱮ ᱵᱤᱪᱟᱹᱨ ᱟᱠᱷᱲᱟ ᱛᱟᱞᱟᱨᱮ ᱪᱮᱫ ᱞᱮᱠᱟ ᱪᱮᱦᱨᱟ ᱛᱮᱵᱚᱱ ᱵᱤᱪᱟᱹᱨᱟ, ᱚᱱᱟᱜᱮ ᱱᱟᱯᱟᱭᱚᱜᱼᱟ᱾ ᱚᱠᱟ ᱠᱚᱨᱮ ᱱᱟᱦᱟᱜ ᱵᱟᱹᱞᱤᱧ ᱥᱮᱴᱮᱨ ᱜᱚᱫᱟ, ᱞᱤᱧ ᱵᱷᱩᱞᱟ, ᱵᱷᱩᱞ ᱛᱨᱩᱴᱤ ᱤᱠᱟᱹ ᱠᱷᱮᱢᱟ ᱫᱚ ᱱᱟᱦᱟᱜ ᱚᱱᱠᱟ ᱛᱮᱵᱚᱱ ᱥᱚᱡᱷᱮ ᱵᱟᱲᱟ ᱤᱫᱤᱭᱟ᱾ ᱦᱚᱸ, ᱛᱟᱦᱞᱮ ᱞᱤᱧ ᱮᱦᱚᱵᱚᱜᱼᱟ᱾ ᱛᱚ ᱵᱮᱡᱷᱚᱨᱚᱱ ᱢᱟᱹᱡᱷᱤ ᱵᱟᱵᱟ, ᱦᱚᱸ᱾ ᱟᱹᱵᱤᱱ ᱴᱷᱮᱱ ᱜᱮ ᱱᱟᱦᱟᱜ ᱵᱚᱠ ᱫᱚ ᱟᱹᱵᱤᱱ ᱜᱮ ᱱᱟᱦᱟᱜ ᱞᱮ ᱠᱩᱞᱤ ᱧᱚᱜᱮᱫ ᱵᱤᱱᱟ᱾ ᱪᱮᱫ ᱱᱤᱢᱤᱛ ᱛᱮ ᱢᱮᱱᱟᱜ ᱞᱳᱦᱟᱥᱤᱲᱟᱹ ᱢᱟᱹᱡᱷᱤ ᱵᱟᱵᱟ ᱴᱷᱮᱱ ᱵᱤᱱ ᱨᱟᱜ ᱟᱠᱟᱫᱼᱟ? ᱟᱨ ᱯᱚᱨᱡᱟ ᱠᱚ ᱡᱟᱣ ᱫᱤᱱ ᱢᱟ ᱱᱚᱝᱠᱟ ᱵᱟᱵᱚᱱ ᱫᱩᱲᱩᱵ ᱡᱟᱣᱨᱟᱜᱼᱟ ᱱᱚᱣᱟ ᱡᱟᱭᱜᱟ ᱨᱮ, ᱪᱮᱫ ᱞᱮᱠᱟ ᱛᱮᱵᱚᱱ ᱫᱩᱲᱩᱵ ᱡᱟᱣᱨᱟᱜᱼᱟ, ᱱᱚᱣᱟ ᱠᱟᱛᱷᱟᱭ ᱞᱟᱹᱭ ᱚᱰᱚᱠ ᱧᱚᱜ ᱛᱟᱵᱚᱱ᱾ ᱟᱹᱞᱤᱧ ᱱᱟᱦᱟᱜ ᱛᱤᱱ ᱦᱚᱯᱚᱱ ᱮᱨᱟ ᱛᱟᱵᱚ᱾ ᱦᱚᱸ᱾ ᱱᱩᱭ ᱚᱠᱟ ᱩᱢᱜᱷᱟᱴ ᱥᱮᱫ ᱨᱮ ᱨᱮᱱ ᱠᱚ ᱚᱯᱚᱨ ᱛᱤᱛᱤᱭᱟᱹᱜ ᱵᱟᱲᱟᱜ ᱠᱟᱱᱟ᱾ ᱟᱫᱚ ᱢᱮᱱᱟ ᱠᱚ ᱦᱟᱹᱱᱤ ᱛᱚᱨᱟ ᱵᱷᱩᱛ, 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 ᱛᱟᱭᱚᱢ ᱵᱟᱠᱚ ᱧᱮᱞ ᱧᱟᱢ ᱞᱮᱫᱮᱭᱟ᱾ ᱦᱚᱸ᱾ ᱦᱳᱭ, ᱚᱱᱠᱟ ᱚᱱᱠᱟᱛᱮ ᱟᱨᱦᱚᱸ ᱟᱹᱰᱤ ᱫᱤᱱ, ᱟᱹᱰᱤ ᱫᱤᱱ ᱦᱩᱭᱮᱱᱟ, ᱚᱱᱟ ᱵᱟᱨ ᱡᱮᱠᱷᱟ ᱪᱮ ᱯᱮ ᱡᱮᱠᱷᱟ ᱦᱟᱸᱜ ᱚᱱᱠᱟ ᱦᱩᱭ ᱟᱠᱟᱱᱟ᱾ ᱟᱪᱪᱷᱟ᱾ ᱟᱫᱚ ᱤᱱᱟᱹ ᱦᱤᱞᱳᱜ ᱫᱚ ᱱᱚᱛᱮ ᱨᱮᱠᱚ ᱨᱚᱦᱚᱭ ᱠᱟᱱ ᱛᱟᱦᱮᱸᱫ ᱠᱟᱱᱟ ᱠᱤᱱ ᱵᱟᱨ ᱦᱚᱲ ᱪᱮᱞᱮᱱᱚᱜ᱾ ᱤᱱᱟᱹ ᱦᱤᱞᱳᱜ ᱠᱚ ᱧᱟᱢ ᱠᱮᱫᱮᱭᱟ᱾ ᱟᱫᱚ ᱩᱱᱠᱤᱱ ᱢᱟᱠᱤᱱ ᱪᱤᱱᱦᱟᱹᱣ ᱠᱟᱫᱮ ᱜᱮᱭᱟ, ᱢᱟᱱᱮ ᱠᱤᱱ ᱛᱟᱯᱟᱢ ᱟᱠᱟᱱᱟ ᱦᱟᱱᱮ ᱠᱮᱱᱟᱞ ᱨᱮ ᱟᱹᱰᱤ ᱜᱷᱟᱹᱲᱤᱡ᱾ ᱟᱪᱪᱷᱟ, ᱩᱱᱤ ᱦᱚᱲ ᱫᱚ ᱚᱠᱚᱭ ᱠᱟᱱᱟᱭ? ᱩᱱᱤ ᱫᱚ ᱦᱟᱸᱜ ᱠᱩᱲᱤ, ᱢᱟᱲᱟᱝ ᱫᱚ ᱵᱟᱠᱚ ᱴᱷᱤᱠᱟᱹ ᱟᱠᱟᱫᱮᱭᱟ᱾ ᱵᱟᱝᱟ, ᱠᱩᱲᱤ ᱱᱟᱜ ᱚᱠᱚᱭ? ᱠᱩᱲᱤ ᱫᱚ ᱦᱟᱸᱜ ᱦᱟᱹᱱᱤ ᱛᱟᱵᱚᱱ ᱩᱱᱤ᱾ ᱦᱟᱯᱮ ᱱᱟᱜ, ᱩᱱᱤ ᱱᱟᱝ ᱠᱟᱛᱷᱟ ᱫᱚ᱾ ᱦᱳᱭ, ᱟᱫᱚ ᱵᱚᱱ ᱠᱩᱞᱤᱭᱟ ᱵᱚᱱ ᱦᱟᱸᱜ᱾ ᱩᱱᱤ ᱦᱟᱸᱜ ᱪᱮᱫ ᱠᱚ ᱪᱤᱠᱟᱹ ᱠᱟᱱᱟ, ᱟᱡ ᱴᱷᱟᱹᱣᱠᱟᱹᱭ ᱞᱟᱹᱭ ᱟᱵᱚᱱᱟ᱾ ᱚᱱᱟ ᱠᱤᱱ ᱚᱠᱟ ᱡᱟᱭᱜᱟ ᱠᱚᱨᱮ ᱛᱤᱱᱟᱹᱜ ᱡᱮᱠᱷᱟ ᱦᱩᱭ ᱟᱠᱟᱱᱟ, ᱢᱟᱥᱮ ᱟᱡ ᱦᱟᱸᱜ ᱴᱷᱟᱹᱣᱠᱟᱹᱭ ᱞᱟᱹᱭ ᱟᱵᱚᱱᱟ᱾ ᱞᱟᱹᱭ ᱵᱤᱱ᱾ ᱟᱹᱞᱤᱧ ᱞᱤᱧ ᱞᱟᱹᱭᱟ, ᱜᱩᱨᱩᱵᱟᱨ ᱦᱤᱞᱳᱜ ᱦᱟᱸᱥᱫᱟ ᱚᱱᱟ ᱵᱟᱹᱫᱽ ᱨᱮ ᱛᱟᱦᱮᱱ ᱟᱹᱞᱤᱧ ᱞᱤᱧ ᱨᱚᱦᱚᱭ ᱠᱟᱱᱟ, ᱱᱩᱜᱼᱩ ᱱᱩᱭ ᱠᱚᱲᱟ ᱜᱮ ᱩᱱᱤ ᱫᱚ ᱤᱧᱟᱹᱜ ᱤᱡᱚᱜ ᱱᱚᱣᱟ ᱫᱚ ᱟᱹᱰᱤ ᱢᱟᱨᱟᱝ ᱵᱷᱩᱞ ᱦᱩᱭᱩᱜ ᱠᱟᱱᱟ᱾ ᱚᱱᱟ ᱫᱚ ᱵᱟᱝ ᱡᱩᱛᱟᱹᱜ ᱠᱟᱱᱟ᱾ ᱫᱤᱥᱩᱣᱟᱹ ᱛᱟᱞᱟ ᱨᱮᱫᱚ ᱵᱟᱭ ᱜᱟᱱᱚᱜᱼᱟ, ᱚᱸᱰᱮ ᱜᱮ ᱦᱩᱱᱟᱹᱝ ᱦᱩᱭ ᱠᱚᱜ ᱠᱷᱟᱱ ᱜᱟᱱ ᱠᱚᱜ ᱜᱮᱭᱟ᱾ ᱵᱤᱪᱟᱹᱨ ᱪᱮᱛᱟᱱ ᱨᱮᱫᱚ ᱵᱟᱭ ᱜᱟᱱᱚᱜ ᱠᱟᱱᱟ᱾ ᱵᱤᱪᱟᱹᱨ ᱪᱮᱛᱟᱱ ᱨᱮᱫᱚ ᱚᱱᱟ ᱫᱚ ᱵᱟᱭ ᱩᱪᱤᱛᱚᱜ ᱠᱟᱱᱟ᱾ ᱚᱱᱟ ᱞᱟᱹᱜᱤᱫ ᱵᱚᱱ ᱫᱩᱲᱩᱵ ᱟᱠᱟᱱᱟ, ᱯᱩᱨᱟᱹ ᱵᱤᱪᱟᱹᱨ ᱨᱮᱭᱟᱜ ᱵᱚᱱ᱾ ᱥᱚᱢᱟᱫᱷᱟᱱ ᱞᱟᱹᱜᱤᱫ ᱵᱚᱱ ᱫᱩᱲᱩᱵ ᱟᱠᱟᱱᱟ᱾ ᱥᱚᱢᱟᱫᱷᱟᱱ ᱞᱟᱹᱜᱤᱫ ᱵᱚᱱ ᱫᱩᱲᱩᱵ ᱟᱠᱟᱱᱟ᱾ ᱵᱟᱠᱷᱟᱱ ᱚᱱᱟ ᱫᱟᱞ ᱛᱮᱜᱮ ᱦᱩᱱᱟᱹᱝ ᱚᱱᱟ ᱫᱚ ᱪᱷᱤᱰᱟᱹᱣ ᱞᱮᱠᱷᱟᱱ ᱱᱟᱯᱟᱭ ᱠᱚᱜᱼᱟ᱾ ᱚᱱᱟ ᱫᱚ ᱟᱯᱮ ᱚᱱᱟ ᱨᱮᱯᱮ ᱪᱤᱠᱟᱹ ᱠᱮᱭᱟ ᱠᱷᱟᱱ? ᱱᱚᱣᱟ ᱫᱚ ᱵᱟᱭ ᱡᱩᱛᱩᱜ ᱠᱟᱱᱟ ᱛᱟᱵᱚ᱾ ᱟᱨ ᱥᱚᱵᱷᱟ ᱛᱟᱞᱟᱨᱮ ᱚᱱᱟ ᱵᱤᱱ ᱠᱚᱨᱟᱣ ᱜᱚᱫ ᱠᱷᱟᱱ ᱟᱞᱮ ᱫᱚ ᱢᱟᱹᱡᱷᱤ ᱵᱟᱵᱟ ᱥᱚᱵᱷᱟᱯᱚᱛᱤ ᱚᱱᱟ ᱫᱚ ᱟᱹᱰᱤ ᱵᱟᱫᱷᱟ ᱦᱩᱭᱩᱜᱼᱟ᱾ ᱥᱚᱵᱷᱟ ᱫᱮ ᱵᱟᱵᱟ, ᱛᱷᱤᱨ ᱦᱚᱪᱚ ᱠᱚᱵᱤᱱ ᱛᱟᱵᱚᱱ ᱡᱚᱛᱚ ᱦᱚᱲ᱾ ᱛᱚ ᱢᱟᱹᱡᱷᱤ ᱵᱟᱵᱟ, ᱱᱩᱭ ᱫᱚ ᱟᱹᱵᱤᱱᱤᱡ ᱠᱤᱢᱤᱱ ᱠᱟᱱᱟᱭ ᱪᱮ ᱦᱚᱯᱚᱱ ᱮᱨᱟ ᱠᱟᱱᱟᱭ? ᱤᱱᱟᱹ ᱠᱟᱛᱷᱟ ᱞᱤᱧ ᱠᱩᱞᱤᱭᱮᱫ ᱵᱤᱱᱟ᱾ ᱦᱚᱯᱚᱱ ᱮᱨᱟ ᱠᱟᱱᱟ, ᱦᱚᱯᱚᱱ ᱮᱨᱟ᱾ ᱦᱳᱭ᱾ ᱴᱷᱟᱶ ᱠᱟᱱᱟ ᱥᱚᱨᱚᱥᱠᱚᱬᱟ᱾ ᱥᱚᱨᱚᱥᱠᱚᱬᱟ᱾ ᱦᱚᱸ᱾ ᱡᱟᱴᱤᱭᱟᱥᱚᱲ᱾ ᱡᱟᱴᱤᱭᱟᱥᱚᱲ ᱥᱚᱨᱚᱥᱠᱚᱬᱟ᱾ ᱱᱚᱰᱮ ᱨᱤᱱ ᱚᱠᱚᱭ ᱦᱚᱯᱚᱱ ᱮᱨᱟ ᱠᱟᱱᱟ? ᱱᱩᱭ ᱫᱚ ᱱᱚᱰᱮᱱᱤᱡ ᱜᱮ ᱛᱚ, ᱱᱚᱰᱮ ᱫᱚ ᱢᱮᱱᱟᱜ ᱠᱤᱱᱟ ᱚᱱᱠᱟ ᱜᱮ, ᱱᱩᱭ ᱫᱩᱞᱟᱹ ᱤᱨᱤᱞ ᱠᱩᱲᱤ ᱠᱟᱱᱟᱭ ᱱᱩᱭ ᱫᱚ᱾ ᱦᱚᱸ, ᱟᱡ ᱵᱟᱵᱟ ᱟᱭᱳ ᱵᱟᱵᱟ ᱠᱚᱫᱚ ᱱᱚᱰᱮ ᱫᱚ ᱵᱟᱹᱱᱩᱜ ᱠᱚᱣᱟ᱾ ᱵᱟᱹᱱᱩᱜ ᱠᱚᱣᱟ᱾ ᱢᱮᱱᱟᱜ ᱠᱚᱜᱮᱭᱟ ᱟᱹᱛᱩ ᱫᱤᱥᱚᱢ ᱨᱮᱫᱚ, ᱦᱟᱸᱰᱮ ᱮᱱᱛᱮ ᱦᱳᱭ, ᱦᱟᱸᱰᱮ ᱫᱚ ᱢᱮᱱᱟᱜ ᱠᱚᱜᱮᱭᱟ, ᱱᱚᱰᱮ ᱫᱚ ᱵᱟᱹᱱᱩᱜ ᱠᱚᱣᱟ ᱱᱟᱦᱟᱜ᱾ ᱟᱫᱚ ᱱᱚᱰᱮ ᱡᱟᱦᱟᱸ ᱟᱵᱚ ᱴᱷᱮᱱ ᱨᱟᱜ ᱠᱮᱜᱼᱟ, ᱮᱱᱠᱷᱟᱱ ᱢᱟ ᱜᱚᱲᱚ ᱢᱟ ᱦᱩᱭᱩᱜ ᱠᱟᱱ ᱜᱮᱭᱟ᱾ ᱚᱱᱟ ᱫᱚ ᱵᱟᱝᱟ ᱛᱚ, ᱨᱟᱜ ᱠᱮᱜᱼᱟᱭ, ᱡᱚ ᱱᱚᱜᱼᱚ ᱱᱚᱣᱟ ᱡᱤᱱᱤᱥ ᱟᱞᱮ ᱞᱮ ᱧᱮᱞᱮᱜᱼᱟ ᱢᱮᱫ ᱛᱮ, ᱱᱚᱣᱟ ᱡᱤᱱᱤᱥ ᱠᱚᱫᱚ ᱟᱹᱰᱤ ᱪᱮᱦᱨᱟ ᱵᱤᱱ ᱵᱩᱡᱷᱟᱹᱣ ᱠᱮᱜᱼᱟ ᱪᱮ ᱱᱚᱣᱟ ᱵᱟᱠᱷᱨᱟ ᱜᱮᱵᱤᱱ ᱦᱚᱦᱚ ᱟᱠᱟᱜᱼᱟ? ᱤᱱᱟᱹᱜ ᱠᱟᱹᱴᱤᱡ ᱞᱤᱧ ᱠᱩᱞᱤᱭᱮᱫ ᱵᱤᱱᱟ᱾ ᱟᱹᱞᱤᱧ ᱢᱟ ᱵᱮᱥ ᱡᱚᱛᱚ ᱢᱟᱲᱟᱝ ᱨᱮ ᱟᱵᱚ ᱥᱟᱱᱛᱤ ᱛᱮ ᱵᱚᱱ ᱜᱟᱞᱢᱟᱨᱟᱣᱟ᱾ ᱢᱮᱱᱛᱮ ᱢᱟ ᱵᱟᱝᱟ, ᱩᱱ ᱡᱚᱠᱷᱟᱜ ᱵᱤᱱ ᱡᱟᱦᱟᱸ ᱪᱤᱠᱟᱹᱭᱮᱱᱟ, ᱩᱱ ᱡᱚᱠᱷᱟᱜ ᱫᱚ ᱦᱩᱭ ᱞᱮᱱᱟ᱾ ᱛᱚ ᱟᱵᱚ ᱥᱚᱢᱟᱡᱽ ᱨᱮ ᱢᱟ ᱵᱷᱩᱞ ᱢᱟ ᱵᱷᱩᱞ ᱟᱠᱟᱱ ᱜᱮᱭᱟ, ᱟᱵᱚᱱ ᱢᱮᱱᱮᱫᱼᱟ᱾ ᱦᱟᱯᱮ, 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 ᱛᱷᱤᱨ ᱢᱟᱥᱮ ᱠᱟᱛᱷᱟ᱾ ᱟᱵᱚ ᱫᱚ ᱚᱠᱟ ᱞᱮᱠᱟᱛᱮ ᱵᱮᱥ ᱵᱚᱱ ᱤᱫᱤᱭᱟ, ᱚᱱᱠᱟ ᱞᱮᱠᱟ᱾ ᱦᱳᱭ᱾ ᱱᱚᱣᱟ ᱡᱤᱱᱤᱥ ᱫᱚ ᱢᱟᱲᱟᱝ ᱨᱮ, ᱵᱤᱪᱟᱹᱨ ᱢᱟᱲᱟᱝ ᱨᱮ ᱡᱟᱦᱟᱱᱟᱜ ᱯᱮ ᱪᱤᱠᱟᱹ ᱫᱟᱲᱮᱭᱟᱜᱼᱟ ᱯᱮ ᱪᱤᱠᱟᱹ ᱫᱟᱲᱮᱭᱟᱜᱼᱟ᱾ ᱦᱳᱭ᱾ ᱦᱳᱭ, ᱱᱤᱛᱚᱜ ᱫᱚ ᱱᱟᱦᱟᱜ ᱡᱟᱦᱟᱸ ᱦᱩᱭᱮᱱᱟ, ᱦᱩᱭᱮᱱᱟ, ᱡᱟᱦᱟᱸ ᱛᱤᱱᱟᱹᱜ᱾ ᱦᱳᱭ, ᱡᱟᱦᱟᱸ ᱛᱤᱱᱟᱹᱜ ᱦᱩᱭᱮᱱᱟ᱾ ᱨᱟᱹᱜᱤ ᱛᱮ ᱵᱟᱝ ᱟᱹᱲᱤᱥ ᱛᱮ, ᱵᱟᱝ ᱡᱟᱦᱟᱸ ᱞᱮᱠᱟ ᱛᱮ ᱦᱩᱭᱮᱱᱟ, ᱱᱤᱛᱚᱜ ᱱᱩᱭ ᱦᱚᱸ ᱢᱮᱱ ᱥᱟᱶᱛᱮ ᱪᱟᱞᱟᱣᱮᱱᱟ, ᱫᱚ ᱟᱞᱟᱝ ᱢᱟ ᱵᱟᱞᱟᱝ ᱥᱟᱵ ᱫᱟᱲᱮᱭᱟᱭᱟ᱾ ᱵᱟᱝ᱾ ᱪᱮᱫ ᱩᱱᱠᱩ ᱡᱟᱦᱟᱸ ᱦᱚᱸᱵᱚᱱ ᱢᱟᱱᱟᱭ ᱠᱟᱱ ᱜᱮᱭᱟ, ᱦᱚᱯᱚᱱ ᱦᱚᱸ, ᱩᱱᱠᱩ ᱦᱚᱸ ᱵᱟᱠᱚ ᱢᱟᱱᱟᱣ ᱫᱟᱲᱮᱭᱟᱫᱮ ᱜᱮᱭᱟ᱾ ᱟᱡ ᱡᱟᱶᱟᱭ ᱦᱚᱸ ᱵᱟᱭ ᱢᱟᱱᱟᱣ ᱫᱟᱲᱮᱭᱟᱜᱼᱟ, ᱪᱮ ᱟᱡ ᱵᱟᱵᱟ ᱦᱚᱸ ᱵᱟᱭ ᱢᱟᱱᱟᱣ ᱫᱟᱲᱮᱭᱟᱫᱮ ᱜᱮᱭᱟ᱾ ᱟᱡ ᱛᱤᱱᱟᱹᱜ ᱫᱩᱠᱮ ᱵᱩᱡᱷᱟᱹᱣ ᱠᱟᱜᱼᱟ ᱟᱡᱟᱜ ᱤᱭᱟᱹ ᱨᱮ, ᱦᱚᱲᱢᱚ ᱢᱚᱱᱮ ᱡᱤᱣᱤ ᱨᱮ᱾ ᱡᱟᱦᱟᱸ ᱦᱩᱭᱱᱟ, ᱦᱩᱭᱱᱟ᱾ ᱦᱩᱭᱱᱟ, ᱚᱱᱟ ᱪᱟᱵᱟᱭᱮᱱᱟ, ᱱᱤᱛᱚᱜ ᱯᱞᱮᱱ ᱛᱤᱧ᱾ ᱦᱳᱭ᱾ ᱦᱚᱸ, ᱴᱷᱤᱠ ᱜᱮᱭᱟ᱾ ᱢᱟ ᱦᱟᱱᱛᱮ᱾ ᱵᱟᱵᱟ, ᱱᱚᱣᱟ ᱢᱟᱲᱟᱝ ᱵᱚᱱ ᱵᱤᱪᱟᱹᱨ ᱞᱮᱜᱮ᱾ ᱞᱟᱹᱭ ᱵᱤᱱ, ᱚᱠᱟ ᱠᱚᱨᱮ ᱠᱷᱚᱱ ᱮᱦᱚᱵ, ᱚᱠᱟᱨᱮ ᱢᱩᱪᱟᱹᱫ, ᱚᱠᱟᱨᱮ ᱪᱮᱫ ᱪᱤᱠᱟᱹ ᱠᱟᱱᱟ, ᱚᱠᱟᱨᱮ ᱵᱟᱝ᱾ ᱥᱚᱵᱷᱟ ᱨᱮ ᱞᱚᱦᱟᱥᱤᱲᱟᱹ ᱢᱟᱹᱡᱷᱤ ᱫᱚ ᱟᱞᱳᱪᱚᱱᱟ ᱢᱟᱱᱮ ᱱᱚᱣᱟ ᱢᱟᱲᱟᱝ ᱵᱤᱪᱟᱹᱨ ᱦᱩᱭᱩᱜᱼᱟ᱾ ᱱᱚᱣᱟ ᱢᱟᱲᱟᱝ ᱵᱤᱪᱟᱹᱨᱚᱜ᱾ ᱱᱚᱣᱟ ᱢᱟᱲᱟᱝ ᱵᱤᱪᱟᱹᱨ ᱤᱫᱤ ᱢᱟ ᱟᱫᱚ᱾ ᱞᱚᱦᱟᱥᱤᱲᱟᱹ ᱡᱩᱫᱤ ᱢᱟᱹᱡᱷᱤ, ᱛᱮᱦᱮᱧ ᱩᱱᱤ ᱦᱚᱲ ᱫᱚ ᱵᱟᱭ ᱫᱟᱞ ᱟᱠᱟᱫ, ᱛᱮᱦᱮᱧ ᱢᱟᱹᱡᱷᱤ ᱵᱟᱵᱟᱭ ᱫᱟᱞ ᱟᱠᱟᱫᱮᱭᱟ᱾ ᱟᱹᱞᱤᱧᱟᱜ ᱢᱮᱱ ᱦᱤᱥᱟᱹᱵ ᱛᱮᱫᱚ ᱢᱟᱹᱡᱷᱤ ᱵᱟᱵᱟ ᱢᱮᱱᱟᱜ, ᱢᱟᱹᱡᱷᱤ ᱵᱟᱭ ᱫᱟᱞ ᱟᱠᱟᱫᱮᱭᱟ᱾ ᱡᱮ ᱥᱚᱵᱷᱟ ᱨᱮᱱ ᱥᱚᱵᱷᱟᱯᱚᱛᱤ ᱦᱚᱸ ᱢᱟᱨ ᱠᱮᱫ ᱠᱚᱣᱟ᱾ ᱟᱹᱞᱤᱧ ᱱᱤᱱᱟᱹᱜ ᱞᱤᱧ ᱞᱟᱹᱭᱮᱜᱼᱟ, ᱡᱩᱫᱤ ᱜᱮ ᱵᱟᱹᱵᱤᱱ ᱥᱚᱢᱟᱫᱷᱟᱱ ᱫᱟᱲᱮᱭᱟᱜᱼᱟ, ᱤᱱᱟᱹᱜ ᱡᱳᱨ ᱠᱟᱛᱮ ᱞᱤᱧ ᱢᱮᱱᱮᱜᱼᱟ, ᱡᱩᱫᱤ ᱵᱟᱹᱵᱤᱱ ᱥᱚᱢᱟᱫᱷᱟᱱᱟ, ᱮᱱᱠᱷᱟᱱ ᱫᱚ ᱰᱟᱭᱨᱮᱠᱴ ᱦᱟᱸᱰᱮ ᱞᱤᱧ ᱥᱮᱱᱚᱜᱼᱟ᱾ ᱵᱟᱝᱟ, ᱪᱟᱞᱟᱣ ᱫᱟᱲᱮᱭᱟᱜᱼᱟ ᱵᱤᱱ᱾ ᱦᱚᱸ, ᱟᱹᱞᱤᱧ ᱟᱹᱲᱤᱥ ᱛᱮ ᱨᱟᱹᱜᱤ ᱛᱮ ᱚᱱᱟ ᱞᱤᱧ ᱢᱟᱱᱟᱜ ᱠᱟᱱ ᱜᱮᱭᱟ᱾ ᱨᱟᱹᱜᱤ ᱟᱹᱲᱤᱥ ᱛᱮᱞᱤᱧ ᱫᱟᱞ ᱟᱠᱟᱫᱮ ᱜᱮᱭᱟ ᱟᱹᱵᱤᱱᱤᱡ ᱦᱚᱯᱚᱱ, ᱚᱱᱟ ᱦᱚᱸᱞᱤᱧ ᱢᱟᱱᱟᱜ ᱠᱟᱱ ᱜᱮᱭᱟ᱾ ᱡᱩᱫᱤ ᱟᱹᱞᱤᱧᱟᱜ ᱩᱱᱟᱹᱜ ᱤᱡᱽᱡᱚᱛ ᱪᱟᱞᱟᱣᱮᱱᱟ ᱡᱮ ᱤᱧ ᱡᱟᱶᱟᱭ ᱡᱩᱫᱤ ᱵᱟᱭ ᱵᱮᱥᱟ, ᱮᱱᱠᱷᱟᱱ ᱤᱧ ᱢᱟ ᱱᱚᱣᱟ ᱚᱲᱟᱜ ᱨᱮ ᱵᱟᱹᱧ ᱛᱟᱦᱮᱸ ᱫᱟᱲᱮᱭᱟᱜᱼᱟ᱾ ᱪᱮᱫᱟᱜ ᱥᱮ ᱮᱱᱠᱷᱟᱱ ᱤᱧ ᱛᱟᱦᱮᱱ ᱨᱮᱱᱟᱜ ᱧᱟᱢ ᱠᱟᱛᱮ ᱵᱤᱱ ᱫᱟᱞ ᱠᱮᱫᱟ? ᱟᱹᱵᱤᱱᱟᱜ ᱡᱟᱦᱟᱸ ᱫᱟᱲᱮ ᱛᱟᱦᱮᱸ ᱫᱚ ᱟᱹᱵᱤᱱ ᱦᱚᱸᱵᱤᱱ ᱴᱷᱤᱠᱟᱹ ᱫᱟᱲᱮᱭᱟᱜ ᱠᱟᱱ ᱜᱮᱭᱟ, ᱟᱹᱵᱤᱱ ᱦᱚᱸ ᱯᱟᱞᱮ ᱦᱚᱯᱚᱱ ᱠᱤᱢᱤᱱ ᱢᱮᱱᱟᱜ ᱠᱚᱜᱮᱭᱟ, ᱟᱹᱵᱤᱱ ᱦᱚᱸ ᱡᱩᱫᱤ ᱦᱚᱯᱚᱱ ᱮᱨᱟ ᱦᱚᱸ ᱢᱮᱱᱟᱜ ᱠᱚᱜᱮᱭᱟ ᱛᱟᱹᱵᱤᱱ, ᱡᱩᱫᱤ ᱜᱮ ᱟᱹᱵᱤᱱᱤᱡ ᱦᱚᱯᱚᱱ ᱮᱨᱟ ᱦᱚᱸ ᱮᱠᱞᱟ ᱨᱮ ᱯᱟᱲᱟᱜ, ᱮᱱᱠᱷᱟᱱ ᱫᱟᱲᱮᱭᱟᱜᱼᱟᱭ ᱥᱮ ᱵᱟᱭ ᱫᱟᱲᱮᱭᱟᱜᱼᱟ? ᱟᱹᱵᱤᱱ ᱦᱚᱸ ᱩᱱᱟᱹᱜ ᱵᱟᱝ, ᱟᱫᱚ ᱟᱹᱵᱤᱱ ᱢᱟᱵᱤᱱ ᱪᱟᱞᱟᱣᱱᱟ, ᱚᱲᱟᱜ ᱫᱷᱟᱹᱨᱤᱡ ᱵᱤᱱ ᱪᱟᱞᱟᱣᱱᱟ᱾ ᱦᱮᱸ, ᱤᱱᱟᱹ ᱛᱟᱠ ᱨᱮ ᱵᱟᱭ ᱛᱟᱦᱮᱸ ᱠᱟᱱᱟ᱾ ᱢᱟᱥᱮ ᱞᱟᱹᱭ ᱵᱤᱱ᱾ ᱛᱚ ᱯᱟᱱᱛᱮ ᱧᱟᱢ ᱠᱮᱫ ᱵᱤᱱ, ᱢᱟᱹᱡᱷᱤ ᱫᱚ ᱪᱮᱫ ᱵᱤᱱ ᱯᱚᱨᱟᱢᱚᱨᱥᱚᱭᱮᱫ ᱠᱟᱱᱟ? ᱢᱟᱹᱡᱷᱤ ᱪᱮᱫᱟᱜ ᱵᱤᱱ ᱯᱚᱨᱟᱢᱚᱨᱥᱚᱭᱟ? ᱚᱱᱟ ᱫᱚ ᱟᱹᱞᱤᱧ ᱫᱚ ᱥᱚᱢᱟᱫᱷᱟᱱ ᱠᱟᱛᱮ ᱟᱢ ᱧᱟᱢᱟ ᱯᱟᱨᱟ ᱟᱨ ᱪᱮᱫᱟᱜ ᱟᱢ ᱚᱱᱟ ᱫᱚ ᱥᱚᱢᱟᱫᱷᱟᱱ ᱫᱚ ᱚᱱᱟ ᱴᱷᱤᱠ ᱜᱮᱭᱟ᱾ ᱢᱟᱲᱟᱝ ᱨᱮᱜᱮ ᱵᱤᱪᱟᱹᱨ ᱠᱟᱛᱷᱟ ᱠᱟᱱᱟ, ᱵᱤᱪᱟᱹᱨᱚᱜᱼᱟ᱾ ᱟᱨ ᱚᱱᱟ ᱫᱚ ᱫᱟᱞ ᱛᱮᱢᱟ ᱢᱤᱫᱴᱟᱝ ᱱᱤᱛᱚᱜ ᱵᱤᱪᱟᱹᱨ ᱴᱟᱺᱰᱤ ᱨᱮ ᱫᱟᱞ ᱛᱮᱢᱟ ᱵᱟᱭ ᱥᱚᱢᱟᱫᱷᱟᱱ᱾ ᱜᱟᱱ ᱠᱚᱜᱼᱟ ᱦᱩᱱᱟᱹᱝ᱾ ᱚᱸᱰᱮ ᱜᱮ ᱚᱱᱟ ᱜᱚᱡ ᱦᱚᱸ ᱦᱩᱭ ᱫᱟᱲᱮᱭᱟᱜᱼᱟ᱾ ᱜᱚᱡ ᱦᱚᱸ ᱦᱩᱭ ᱫᱟᱲᱮᱭᱟᱜᱼᱟ᱾ ᱵᱤᱪᱟᱹᱨ ᱛᱟᱞᱟ ᱨᱮᱫᱚ ᱚᱱᱟ ᱫᱚ ᱦᱩᱭᱩᱜ ᱵᱟᱝ, ᱵᱤᱪᱟᱹᱨ ᱛᱟᱞᱟ ᱨᱮᱫᱚ ᱫᱟᱞ ᱫᱚ ᱩᱪᱤᱛ ᱫᱚ ᱵᱟᱝ ᱠᱟᱱᱟ᱾ ᱵᱟᱝ ᱠᱟᱱᱟ ᱩᱪᱤᱛ ᱫᱚ᱾ ᱵᱟᱝ, ᱵᱤᱪᱟᱹᱨ ᱛᱟᱞᱟ ᱨᱮᱫᱚ ᱫᱟᱞ ᱫᱚ ᱩᱪᱤᱛ ᱫᱚ ᱵᱟᱝ ᱠᱟᱱᱟ᱾ ᱵᱤᱪᱟᱹᱨ ᱛᱟᱞᱟ ᱨᱮᱫᱚ ᱫᱟᱞ ᱫᱚ ᱩᱪᱤᱛ ᱫᱚ ᱵᱟᱝ ᱠᱟᱱᱟ᱾ ᱛᱚ ᱟᱢ ᱡᱩᱫᱤ ᱵᱤᱪᱟᱹᱨ ᱛᱮ ᱛᱟᱞᱟ ᱨᱮ ᱡᱩᱫᱤᱢ ᱫᱟᱞᱮᱭᱟ, ᱚᱱᱟ ᱫᱟᱞ ᱛᱮᱜᱮᱢ ᱥᱚᱢᱟᱫᱷᱟᱱᱟ᱾ ᱵᱤᱪᱟᱹᱨ ᱫᱚ ᱵᱟᱢ ᱥᱚᱢᱟᱫᱷᱟᱱᱟ, ᱫᱟᱞ ᱛᱮᱢ ᱥᱚᱢᱟᱫᱷᱟᱱᱟ᱾ ᱚᱱᱟ ᱵᱤᱪᱟᱹᱨ ᱵᱟᱝ ᱫᱚᱨᱠᱟᱨ᱾ ᱚᱲᱟᱜ ᱦᱮᱡ ᱠᱟᱛᱮ ᱦᱚᱸᱯᱮ ᱫᱟᱞ ᱫᱟᱲᱮᱭᱟᱜᱼᱟ᱾ ᱦᱳᱭ, ᱟᱯᱮ ᱢᱟ ᱚᱱᱟ ᱚᱱᱠᱟ ᱠᱟᱱᱟ, ᱚᱲᱟᱜ ᱥᱮᱱ ᱠᱟᱛᱮ ᱯᱮ ᱫᱟᱞ ᱫᱟᱲᱮᱭᱟᱜᱼᱟ, ᱪᱮᱫ ᱦᱚᱸ ᱵᱟᱝ ᱠᱟᱱᱟ, ᱟᱞᱮ ᱵᱟᱞᱮ ᱢᱮᱱᱟ᱾ ᱦᱟᱱᱟ ᱱᱟᱣᱟ ᱟᱞᱚᱢ ᱵᱚᱠᱵᱟᱡᱚᱜᱼᱟ ᱟᱢ ᱦᱚᱸ᱾ ᱦᱚᱸ, ᱠᱟᱠᱚᱨ ᱮᱢᱟᱱᱤᱧ ᱠᱟᱱᱟᱢ, ᱟᱢ ᱫᱚ ᱩᱱᱟᱹᱜ ᱦᱟᱱᱟ ᱱᱟᱣᱟ ᱟᱞᱚᱢ ᱵᱚᱠᱵᱟᱡᱚᱜᱼᱟ᱾ ᱵᱩᱡᱷᱟᱹᱣ? ᱦᱚᱸ᱾ ᱪᱮᱫ ᱠᱟᱛᱷᱟᱢ ᱢᱮᱱᱮᱜᱼᱟ? ᱟᱢ ᱛᱤᱱᱟᱹᱜ ᱜᱤᱞᱟᱹᱥ ᱧᱩ ᱠᱟᱛᱮᱢ ᱦᱮᱡ ᱟᱠᱟᱱ ᱛᱮᱢ ᱚᱱᱠᱟᱢ ᱴᱚᱵᱚᱜ ᱠᱟᱱᱟ? ᱦᱮᱸ? ᱟᱲᱟᱜ ᱟᱭᱢᱟ ᱵᱟᱠᱷᱟᱱ ᱟᱡ ᱜᱮ ᱟᱢ ᱥᱚᱢᱟᱫᱷᱟᱱ ᱢᱮ, ᱟᱢ ᱟᱲᱟᱜ ᱮᱢᱟ ᱞᱮ᱾ ᱟᱪᱪᱷᱟ, ᱟᱪᱪᱷᱟ, ᱟᱸᱡᱚᱢ ᱢᱟ᱾ ᱟᱯᱮ ᱛᱷᱤᱨ ᱢᱮ᱾ ᱵᱩᱡᱷᱟᱹᱣ ᱞᱮᱜᱮ, ᱦᱳᱭ᱾ ᱟᱪᱪᱷᱟ, ᱟᱪᱪᱷᱟ, ᱛᱷᱤᱨ ᱧᱚᱜ ᱞᱮᱱ ᱢᱟ᱾ ᱚᱱᱟ actually ᱠᱟᱛᱷᱟ ᱫᱚ ᱱᱚᱣᱟ ᱠᱟᱱᱟ ᱡᱮ actually ᱥᱚᱵᱷᱟ ᱛᱟᱞᱟ ᱨᱮᱫᱚ ᱫᱟᱞ ᱢᱟ ᱩᱪᱤᱛ ᱵᱟᱝ ᱛᱟᱦᱮᱸ ᱠᱟᱱᱟ᱾ ᱵᱟᱭ ᱛᱟᱦᱮᱸ ᱠᱟᱱᱟ, ᱮᱱᱛᱮ ᱨᱮᱦᱚᱸ ᱜᱮ ᱵᱟᱝ᱾ ᱦᱟᱯᱮ, ᱦᱟᱯᱮ, ᱦᱟᱯᱮ᱾ ᱟᱸᱡᱚᱢ ᱞᱮᱵᱤᱱ ᱟᱹᱞᱤᱧᱟᱜ ᱠᱟᱛᱷᱟ᱾ ᱦᱚᱸ, ᱴᱷᱤᱠ ᱜᱮᱭᱟ, ᱟᱸᱡᱚᱢ ᱞᱮᱵᱤᱱ᱾ ᱛᱷᱤᱨ ᱞᱮᱱ ᱢᱮ, ᱟᱢ ᱤᱧ ᱦᱚᱸ ᱠᱚ ᱠᱩᱞᱤ ᱢᱮ, ᱟᱢ ᱦᱚᱸ ᱨᱚᱲ ᱢᱮ᱾ ᱟᱸᱡᱚᱢ ᱞᱮᱵᱤᱱ, ᱛᱟᱯᱚᱨᱮ ᱱᱟᱦᱟᱜ ᱢᱮᱱ ᱵᱤᱱ, ᱥᱚᱵᱷᱟ ᱛᱟᱞᱟ ᱨᱮᱢᱟ actually ᱫᱟᱞ ᱢᱟ ᱵᱟᱝ ᱛᱟᱦᱮᱸ ᱠᱟᱱᱟ᱾ ᱛᱚ ᱠᱟᱛᱷᱟ ᱦᱩᱭᱩᱜ ᱠᱟᱱᱟ, ᱱᱚᱣᱟ ᱫᱚ ᱱᱟᱥᱮᱱᱟᱜ ᱵᱟᱹᱲᱤᱡ ᱢᱟ ᱵᱟᱹᱲᱤᱡ ᱮᱱ ᱜᱮᱭᱟ᱾ ᱪᱮᱫ ᱞᱮᱠᱟᱨᱮ? ᱚᱱᱟ ᱛᱟᱞᱟ ᱨᱮᱫᱚ ᱫᱟᱞ ᱫᱚ ᱩᱪᱤᱛ ᱵᱟᱝ ᱠᱟᱱᱟ᱾ ᱜᱟᱞᱢᱟᱨᱟᱣ ᱠᱟᱛᱮ ᱡᱟᱦᱟᱸ ᱵᱚ ᱯᱷᱟᱭᱱᱮᱞ ᱠᱮᱭᱟ ᱦᱩᱱᱟᱹᱝ, ᱛᱤᱱ ᱡᱚᱦᱚᱜ ᱦᱩᱱᱟᱹᱝ ᱱᱩᱭ ᱵᱟᱭ ᱨᱮᱵᱮᱱ ᱠᱟᱱᱟ, ᱵᱟᱝᱠᱷᱟᱱ ᱵᱟᱭ ᱤᱭᱟᱹᱜ ᱠᱟᱱ ᱜᱮᱭᱟ, ᱩᱱ ᱡᱚᱦᱚᱜ ᱫᱚ ᱦᱩᱱᱟᱹᱝ ᱫᱟᱞ ᱠᱮᱯᱮ ᱛᱚᱞ ᱠᱮᱯᱮ, ᱪᱮᱫ ᱦᱚᱸ ᱵᱟᱝ ᱠᱟᱱᱟ᱾ ᱮᱦᱚᱵ ᱛᱟᱨᱟ ᱠᱩᱞᱦᱤ ᱨᱮ ᱫᱟᱞ, ᱟᱨ ᱵᱟᱭ ᱫᱚᱥᱚᱜ ᱠᱷᱟᱱ ᱫᱚ ᱚᱸᱰᱮ ᱫᱚ ᱡᱟᱦᱟᱸ ᱠᱮᱫᱮ ᱜᱮ᱾ ᱦᱳᱭ, ᱛᱟᱭᱱᱚᱢ ᱫᱚ ᱵᱟᱭ ᱫᱚᱥᱚᱜ ᱠᱟᱱᱟ, ᱵᱟᱠᱷᱟᱡ ᱵᱚ ᱧᱮᱞᱮ ᱠᱟᱱ ᱜᱮᱭᱟ, ᱱᱩᱭ ᱠᱚᱲᱟ ᱠᱟᱱ ᱜᱮᱭᱟᱭ, ᱟᱯᱮ ᱢᱟᱯᱮ ᱪᱤᱱᱦᱟᱹᱣ ᱟᱠᱟᱫᱮ ᱜᱮᱭᱟ᱾ ᱟᱞᱮ ᱢᱟ ᱱᱟᱜ ᱥᱚᱵ ᱵᱮᱲᱟ ᱢᱟ ᱵᱟᱞᱮ ᱧᱮᱞ ᱟᱠᱟᱫᱮᱭᱟ ᱱᱩᱭ ᱠᱟᱱᱟᱭ ᱪᱮ ᱚᱠᱚᱭ ᱠᱟᱱᱟᱭ᱾ ᱟᱯᱮ ᱟᱹᱛᱩ ᱨᱮᱱ ᱢᱟᱯᱮ ᱧᱮᱞ ᱟᱠᱟᱫᱮ ᱜᱮᱭᱟ, ᱱᱩᱭ ᱠᱟᱱ ᱜᱮᱭᱟᱭ᱾ ᱛᱟᱯᱚᱨᱮ ᱠᱚᱲᱟ ᱦᱚᱸᱯᱮ ᱧᱮᱞ ᱟᱠᱟᱫᱮ ᱜᱮᱭᱟ, ᱱᱩᱭ ᱠᱟᱱ ᱜᱮᱭᱟᱭ᱾ ᱛᱚ ᱠᱟᱛᱷᱟ ᱩᱱ ᱡᱚᱠᱷᱟ ᱵᱟᱭ ᱫᱚᱥᱚᱜᱼᱟ, ᱵᱟᱭ ᱤᱭᱟᱹᱜᱼᱟ, ᱩᱱ ᱡᱚᱦᱚᱜ ᱫᱚ ᱦᱩᱱᱟᱹᱝ ᱡᱟᱦᱟᱱᱟᱜ ᱜᱮᱯᱮ ᱪᱤᱠᱟᱹ ᱠᱮᱫᱟ, ᱟᱞᱮ ᱪᱮᱫ ᱦᱚᱸ ᱵᱟᱞᱮ ᱢᱮᱱ ᱠᱮᱭᱟ᱾ ᱵᱟᱞᱮ ᱢᱮᱱ ᱵᱟᱝᱟ᱾ ᱛᱚ ᱠᱟᱛᱷᱟ ᱦᱩᱭᱩᱜ ᱠᱟᱱᱟ, ᱥᱚᱵᱷᱟ ᱛᱟᱞᱟᱨᱮ ᱢᱤᱫᱴᱟᱝ ᱮᱦᱚᱵ ᱛᱟᱨᱟ ᱨᱮ ᱫᱟᱞ, ᱚᱱᱟ ᱠᱟᱹᱴᱤᱡ ᱱᱟᱥᱮᱱᱟᱜ ᱵᱟᱹᱲᱤᱡ ᱞᱤᱧ ᱵᱩᱡᱷᱟᱹᱣ ᱠᱮᱫᱟ᱾ ᱚᱱᱟ ᱫᱚ ᱟᱯᱮ ᱥᱩᱢᱩᱝ ᱜᱮᱥᱮ ᱯᱮ ᱵᱟᱲᱟᱭ ᱟᱠᱟᱫ, ᱡᱮᱢᱚᱱ ᱛᱮ ᱡᱮᱢᱚᱱ ᱛᱮ ᱩᱱ ᱡᱚᱦᱚᱜ ᱫᱚ ᱡᱚᱛᱚ ᱦᱚᱲ ᱵᱚᱱ ᱵᱟᱲᱟᱭ ᱢᱟ ᱪᱮᱫ ᱱᱩᱭ ᱡᱩᱫᱤ ᱵᱚ ᱵᱟᱲᱟᱭ ᱠᱮᱭᱟ, ᱟᱞᱮ ᱦᱚᱸ ᱦᱚᱭᱛᱳ ᱫᱟᱞ ᱟᱯᱮ ᱞᱮ ᱜᱚᱲᱚᱣᱟᱫ ᱯᱮᱭᱟ᱾ ᱥᱚᱵᱷᱟ ᱮᱦᱚᱵ ᱜᱮ ᱟᱹᱣᱨᱤ ᱮᱦᱚᱵᱚᱜᱼᱟ, ᱱᱚᱣᱟ ᱢᱟ ᱱᱟᱥᱮᱱᱟᱜ ᱜᱮ ᱠᱩᱞᱤ ᱟᱠᱟᱱᱟ, ᱚᱱᱟ ᱪᱮᱛᱟᱱ ᱨᱮ ᱫᱟᱞ ᱫᱚ ᱩᱪᱤᱛ ᱵᱟᱝ ᱠᱟᱱᱟ᱾ ᱦᱳᱭ, ᱦᱳᱭ᱾ ᱛᱟᱯᱚᱨᱮ ᱢᱤᱫᱴᱟᱝ ᱡᱤᱱᱤᱥ, ᱚᱱᱟ ᱫᱚ ᱱᱚᱝᱠᱟ ᱥᱟᱹᱨᱤᱜᱮ ᱢᱟᱹᱡᱷᱤ ᱵᱟᱵᱟ ᱞᱤᱧ ᱢᱮᱱᱮᱫᱼᱟ, ᱢᱤᱫᱴᱟᱝ ᱟᱹᱛᱩ ᱨᱮᱱ ᱯᱨᱚᱡᱟ ᱡᱩᱫᱤ ᱦᱚᱦᱚ ᱠᱟᱛᱮ ᱵᱤᱪᱟᱹᱨ ᱛᱟᱞᱟᱨᱮ ᱫᱟᱞᱮᱭᱟᱢ, ᱢᱟᱱᱮ ᱚᱠᱚᱭ ᱫᱟᱞ ᱦᱚᱪᱚᱜᱼᱟ? ᱢᱟᱹᱡᱷᱤ ᱜᱮ ᱫᱟᱞ ᱦᱚᱪᱚᱜᱼᱟ᱾ ᱱᱚᱣᱟ ᱫᱚ ᱡᱚᱛᱚ ᱦᱚᱲ ᱜᱮᱵᱚ ᱩᱭᱦᱟᱹᱨᱟ᱾ ᱛᱚ ᱢᱤᱫ ᱦᱚᱲ ᱵᱟᱨᱭᱟ ᱥᱚᱵᱷᱟ ᱠᱤᱱ ᱫᱩᱲᱩᱵ ᱟᱠᱟᱱᱟ, ᱵᱟᱨᱭᱟ ᱢᱟᱹᱡᱷᱤ, ᱚᱱᱟ ᱥᱟᱞᱟᱜ ᱛᱮ ᱢᱚᱬᱮ ᱦᱚᱲ ᱱᱤᱭᱟᱹ ᱟᱰᱮ ᱴᱚᱞᱟ ᱦᱚᱲ ᱢᱮᱱᱟᱜ ᱠᱚᱜᱮᱭᱟ᱾ ᱢᱮᱱᱟᱜ ᱠᱚᱣᱟ᱾ ᱦᱮᱡ ᱟᱠᱟᱱ ᱜᱮᱭᱟ ᱠᱚ, ᱟᱸᱡᱚᱢ ᱡᱚᱝ ᱞᱮᱠᱟ᱾ ᱛᱚ ᱚᱱᱟ ᱫᱚ ᱫᱟᱞ ᱩᱪᱤᱛ ᱵᱟᱝ ᱠᱟᱱᱟ᱾ ᱛᱚ ᱜᱟᱞᱢᱟᱨᱟᱣ ᱢᱩᱪᱟᱹᱫ ᱨᱮ ᱡᱩᱫᱤ ᱦᱚᱸ ᱵᱟᱭ ᱫᱚᱥᱚᱜ ᱠᱟᱱ ᱜᱮᱭᱟ ᱱᱩᱭ ᱠᱚᱲᱟᱴᱟᱜ, ᱱᱩᱭ ᱜᱮᱵᱚ ᱴᱷᱤᱠᱟᱹ ᱩᱛᱟᱹᱨ ᱟᱠᱟᱫᱮᱭᱟ ᱥᱮ ᱵᱟᱭ ᱫᱚᱥᱚᱜ ᱠᱟᱱ ᱜᱮᱭᱟ, ᱩᱱ ᱡᱚᱦᱚᱜ ᱫᱟᱞ ᱠᱮᱫᱮ ᱯᱮ, ᱛᱚᱞ ᱠᱮᱫᱮ ᱯᱮ, ᱡᱟᱦᱟᱸ ᱠᱮᱫᱮ ᱜᱮᱯᱮ, ᱠᱤᱱᱛᱩ ᱟᱞᱮ ᱢᱟ ᱦᱟᱦᱟᱜ ᱢᱟᱞᱮ ᱢᱮᱱ ᱜᱮᱭᱟ, ᱦᱚᱸ ᱥᱩᱫ ᱛᱮᱯᱮ ᱫᱟᱞ ᱠᱮᱫᱮ ᱨᱮᱦᱚᱸ ᱪᱮᱫ ᱦᱚᱸ ᱩᱱ ᱡᱚᱦᱚᱜ ᱫᱚ ᱵᱟᱭ ᱦᱩᱭᱩᱜᱼᱟ᱾ ᱛᱚ ᱥᱚᱵᱷᱟ ᱟᱹᱣᱨᱤ ᱮᱦᱚᱵᱚᱜᱼᱟ, ᱱᱮ ᱵᱚ ᱮᱦᱚᱵᱮᱜᱼᱟ, ᱤᱱᱟᱹᱜ ᱠᱷᱟᱱ ᱜᱮ ᱜᱚᱱᱰᱚᱜᱳᱞ᱾ ᱱᱚᱝᱠᱟ ᱛᱮ ᱪᱮᱫ ᱞᱮᱠᱟᱨᱮ ᱵᱤᱪᱟᱹᱨ ᱵᱚ ᱥᱚᱢᱟᱫᱷᱟᱱ ᱫᱟᱲᱮᱭᱟᱜᱼᱟ? ᱱᱩᱠᱤᱱ ᱥᱟᱶᱛᱮ ᱟᱵᱚ ᱟᱵᱚᱣᱟᱜ ᱦᱚᱸ ᱟᱨᱦᱚᱸ ᱛᱟᱯᱟᱢ᱾ ᱦᱳᱭ, ᱥᱚᱢᱟᱫᱷᱟᱱ ᱠᱚ ᱪᱮᱫ ᱞᱮᱠᱟ ᱨᱮᱵᱚ ᱥᱚᱢᱟᱫᱷᱟᱱ ᱫᱟᱲᱮᱭᱟᱜᱼᱟ? ᱛᱚ, ᱠᱟᱛᱷᱟ ᱦᱩᱭᱩᱜ ᱠᱟᱱᱟ, ᱚᱱᱟ ᱠᱟᱱᱟ, ᱢᱟᱲᱟᱝ ᱥᱚᱢᱟᱫᱷᱟᱱ ᱥᱮᱫ ᱵᱚ ᱤᱫᱤ ᱞᱮᱜᱮ᱾ ᱡᱩᱫᱤ ᱵᱟᱭ ᱥᱚᱢᱟᱫᱷᱟᱱᱚᱜ ᱠᱟᱱᱟ, ᱫᱟᱞᱟᱵᱚ, ᱛᱚᱞᱟᱵᱚ, ᱠᱳᱨᱴ ᱠᱩᱪᱨᱤ ᱢᱮᱱᱟᱜ ᱜᱮᱭᱟ, ᱟᱵᱚᱣᱟᱜ ᱟᱹᱰᱤ ᱜᱟᱱ ᱪᱮᱛᱟᱱ ᱦᱟᱹᱨᱤᱡ ᱢᱮᱱᱟᱜ ᱜᱮᱭᱟ, ᱵᱟᱵᱚ ᱪᱟᱞᱟᱣ ᱫᱟᱲᱮᱭᱟᱜᱼᱟ? ᱪᱟᱞᱟᱣ ᱫᱟᱲᱮᱭᱟᱜ ᱜᱮᱭᱟ᱾ ᱛᱚ ᱚᱸᱰᱮ ᱦᱚᱸ ᱟᱵᱚ ᱜᱮᱵᱚᱱ ᱟᱵᱚ ᱜᱮ, ᱟᱞᱮ ᱱᱚᱜᱼᱚᱭ ᱫᱩᱲᱩᱵ ᱮᱱᱟᱞᱮ, ᱟᱹᱵᱤᱱ ᱱᱟᱹᱭ ᱢᱟᱹᱭ ᱵᱤᱴᱤ ᱵᱟᱠᱷᱟᱱ ᱵᱟᱹᱦᱩ ᱵᱤᱴᱤ ᱞᱤᱧ ᱢᱮᱱᱮᱫᱼᱟ, ᱱᱩᱠᱤᱱ ᱟᱵᱚ ᱵᱚ ᱜᱚᱲᱚ ᱟᱹᱠᱤᱱᱟ᱾ ᱱᱚᱰᱮ ᱡᱩᱫᱤ ᱵᱟᱭ ᱫᱚᱥ ᱞᱮᱱ ᱜᱮᱭᱟ, ᱵᱟᱭ ᱥᱚᱢᱟᱫᱷᱟᱱᱚᱜ ᱠᱟᱱ ᱜᱮᱭᱟ, ᱵᱟᱭ ᱪᱤᱠᱟᱹᱜ ᱠᱟᱱ ᱜᱮᱭᱟ, ᱵᱟᱨᱭᱟ ᱢᱟᱹᱡᱷᱤ ᱟᱹᱞᱤᱧ ᱢᱮᱱᱟᱜ ᱞᱤᱧᱟ, ᱫᱩᱲᱩᱵ ᱠᱟᱛᱮ ᱡᱩᱫᱤ ᱵᱟᱭ ᱫᱚᱥ ᱞᱮᱱᱟ, ᱡᱚᱛᱚ ᱦᱚᱲ ᱵᱚ ᱯᱨᱚᱢᱟᱬᱮ ᱠᱟᱱᱟ ᱱᱩᱭ ᱠᱟᱱ ᱜᱮᱭᱟᱭ ᱢᱮᱱᱛᱮ, ᱮᱱᱠᱷᱟᱱ ᱟᱹᱞᱤᱧ ᱜᱮᱛᱚ ᱜᱚᱲᱚ ᱠᱤᱱ ᱢᱟ ᱵᱟᱨᱭᱟ ᱢᱟᱹᱡᱷᱤ᱾ ᱟᱹᱵᱤᱱᱟᱜ ᱫᱤᱞ ᱛᱮ ᱮᱢᱟᱜᱟᱫ ᱫᱮᱭᱟ ᱰᱷᱟᱭ᱾ ᱦᱚᱸ, ᱦᱚᱸ, ᱚᱱᱟ ᱵᱚ ᱪᱟᱵᱟᱭᱟ᱾ ᱚᱱᱟ ᱦᱩᱭ ᱜᱚᱫ ᱱᱟ, ᱦᱩᱭ ᱜᱚᱫ ᱱᱟ, ᱪᱟᱵᱟᱭᱟᱵᱚ ᱵᱟᱹᱭ ᱵᱟᱹᱭ ᱛᱮ, ᱟᱨ ᱚᱱᱟ ᱦᱚᱸ ᱵᱟᱝ ᱪᱟᱵᱟ ᱞᱮᱠᱷᱟᱱ ᱢᱟ ᱵᱟᱭ ᱜᱟᱱᱚᱜ ᱠᱟᱱᱟ᱾ ᱱᱤᱛᱚᱜ ᱢᱟ ᱥᱚᱵᱷᱟ ᱨᱮᱵᱚ ᱫᱩᱲᱩᱵ ᱴᱷᱤᱠ ᱟᱠᱟᱱᱟ, ᱚᱱᱟ ᱫᱚ ᱵᱟᱹᱭ ᱵᱟᱹᱭ ᱛᱮᱵᱚ ᱪᱟᱵᱟᱭ ᱜᱮᱭᱟ᱾ ᱵᱮᱨᱮᱫ ᱵᱟᱹᱜᱤ ᱦᱚᱸ ᱵᱟᱭ, ᱪᱮ ᱱᱚᱰᱮ ᱠᱷᱚᱱ ᱱᱩᱭᱮ ᱫᱟᱞ ᱜᱚᱫ ᱠᱮᱫᱮᱭᱟ, ᱮᱢᱟᱱ ᱜᱚᱫ ᱠᱮᱫᱮᱭᱟ ᱢᱮᱱᱛᱮ ᱟᱵᱚ ᱵᱚ ᱩᱴᱷᱟᱹᱣ ᱜᱚᱫ ᱠᱮᱫᱟ, ᱫᱮᱞᱟ ᱫᱟᱞ ᱠᱮᱫᱮᱭᱟ, ᱯᱩᱴ ᱠᱮᱫᱮᱭᱟ, ᱚᱱᱠᱟ ᱦᱚᱸ ᱵᱟᱭ ᱪᱮᱦᱨᱟᱜᱼᱟ᱾ ᱡᱮᱦᱮᱛᱩ ᱟᱵᱚ ᱫᱚ ᱯᱩᱲᱥᱤ ᱦᱚᱲ ᱠᱟᱱᱟ ᱵᱚ, ᱥᱟᱭ ᱯᱩᱲᱥᱤ ᱦᱚᱲ ᱠᱟᱱᱟ ᱵᱚ᱾ ᱦᱳᱭ, ᱦᱳᱭ᱾ ᱟᱵᱚ ᱫᱤᱱ ᱦᱤᱞᱳᱜ ᱵᱚ ᱧᱟᱯᱟᱢ ᱠᱟᱱᱟ, ᱢᱤᱫᱴᱟᱝ ᱜᱷᱟᱴ ᱨᱮ ᱫᱟᱜ ᱵᱚ ᱧᱩᱭᱟ, ᱢᱤᱫᱴᱟᱝ ᱜᱷᱟᱴ ᱨᱮᱵᱚ ᱩᱢ ᱟᱹᱨᱩᱵᱚᱜ ᱠᱟᱱᱟ᱾ ᱚᱱᱠᱟ ᱥᱮ ᱵᱷᱟᱹᱭ ᱫᱤᱱ ᱜᱮᱵᱚᱱ ᱛᱟᱦᱮᱱ ᱢᱟ, ᱚᱱᱟ ᱵᱚ ᱪᱮᱥᱴᱟᱭᱟ᱾ ᱛᱚ ᱱᱚᱰᱮ ᱢᱤᱫᱴᱟᱝ ᱢᱮᱱᱟᱜᱚᱜ ᱠᱟᱱᱟ, ᱨᱟᱹᱜᱤ ᱨᱟᱹᱯᱟᱹᱜᱤ ᱵᱟᱝ ᱠᱟᱛᱮ ᱤᱧ ᱫᱩᱧ ᱢᱮᱱᱟ, ᱵᱮᱥ ᱛᱮ ᱡᱟᱦᱟᱸ ᱵᱚ ᱥᱩᱥᱟᱹᱨᱟ, ᱚᱱᱟ ᱜᱮ ᱥᱩᱥᱟᱹᱨ ᱫᱚᱠᱚ ᱢᱮᱛᱟᱜᱼᱟ᱾ ᱱᱚᱣᱟ ᱵᱤᱪᱟᱹᱨ ᱠᱚ ᱛᱟᱭᱱᱚᱢ ᱨᱮᱦᱚᱸ ᱟᱵᱚ ᱵᱤᱪᱟᱹᱨ ᱨᱮ ᱱᱟᱥᱮᱱᱟᱜ, ᱥᱚᱵᱷᱟᱯᱚᱛᱤ ᱵᱟᱵᱟ ᱠᱤᱱ, ᱟᱹᱵᱤᱱ ᱞᱤᱧ ᱢᱮᱛᱟ ᱵᱤᱱ ᱠᱟᱱᱟ, ᱠᱟᱹᱴᱤᱡ ᱠᱟᱹᱴᱤᱡ ᱛᱮ ᱱᱤᱛᱚᱜ ᱫᱚ ᱱᱚᱜᱼᱚ ᱱᱚᱣᱟ ᱡᱤᱱᱤᱥ ᱱᱟᱜ ᱮᱱᱛᱮ ᱦᱟᱹᱱᱤ ᱵᱟᱹᱦᱩ ᱵᱤᱴᱤ ᱨᱮᱦᱚᱸ, ᱵᱟᱝᱠᱷᱟᱱ ᱟᱵᱚᱨᱮᱱ ᱵᱚᱭᱦᱟ ᱠᱚ ᱨᱮᱦᱚᱸ ᱵᱟᱝ ᱨᱟᱹᱜᱤ ᱠᱟᱛᱮ ᱠᱟᱹᱴᱤᱡ ᱱᱟᱥᱮᱱᱟᱜ ᱵᱤᱪᱟᱹᱨ ᱠᱟᱹᱴᱤᱡ ᱵᱚ ᱥᱚᱢᱟᱫᱷᱟᱱ ᱦᱚᱪᱚᱣᱟᱜᱼᱟ ᱪᱮᱨᱦᱟ ᱛᱮ᱾ ᱟᱨ ᱛᱟᱭᱱᱚᱢ ᱛᱮ ᱛᱟᱭᱱᱚᱢ ᱛᱮ ᱱᱟᱜ ᱚᱱᱟ ᱫᱚ ᱱᱟᱜ ᱵᱚ ᱟᱨᱦᱚᱸ ᱵᱚ ᱜᱟᱞᱢᱟᱨᱟᱣᱟ᱾ ᱱᱚᱣᱟ ᱢᱟᱲᱟᱝ ᱡᱟᱦᱟᱸ ᱮᱛᱚᱦᱚᱵᱟᱜ, ᱚᱱᱟ ᱢᱟᱲᱟᱝ ᱵᱚ ᱪᱟᱵᱟ ᱞᱮᱜᱮ᱾ ᱢᱟ ᱱᱤᱛᱚᱜ ᱫᱚ ᱠᱩᱞᱤ ᱮᱦᱚᱵ ᱵᱤᱱ ᱛᱟᱵᱚ ᱵᱮᱥ ᱵᱮᱥ ᱛᱮ᱾ ᱟᱨ ᱡᱟᱦᱟᱸᱭ ᱜᱮ ᱥᱚᱵᱷᱟ ᱛᱟᱞᱟᱨᱮ ᱵᱤᱪᱟᱹᱨ ᱛᱚᱯᱟᱜ ᱮᱱᱟ, ᱵᱤᱪᱟᱹᱨ ᱱᱟᱜ ᱱᱩᱠᱤᱱ ᱤᱡᱷᱟᱹᱨ ᱠᱚᱠᱤᱱ ᱛᱚᱯᱟᱜ ᱠᱮᱜᱼᱟ, ᱡᱟᱦᱟᱸ ᱱᱟᱜ ᱠᱚᱭᱯᱷᱚᱛ ᱠᱚᱭ ᱠᱟᱛᱮ ᱢᱤᱢᱤᱫ ᱦᱚᱲ ᱛᱮᱵᱚ ᱨᱚᱲᱟ᱾ ᱡᱮᱢᱛᱤ ᱦᱟᱹᱣ ᱦᱟᱹᱣ ᱠᱷᱟᱱ ᱫᱚ ᱚᱠᱚᱭ ᱚᱠᱚᱭᱟᱜ ᱵᱚ ᱟᱸᱡᱚᱢᱟ? ᱦᱳᱭ, ᱱᱤᱛᱚᱜ ᱫᱚ ᱚᱱᱠᱟ ᱱᱟᱦᱟᱜ ᱢᱟᱹᱭ, ᱢᱟᱹᱭ ᱨᱮᱦᱚᱸ ᱵᱟᱝᱠᱷᱟᱱ ᱠᱤᱢᱤᱱ ᱨᱮᱦᱚᱸ ᱱᱟᱦᱟᱜ ᱱᱮᱰᱮ ᱠᱷᱚᱱ ᱟᱞᱚᱵᱤᱱ ᱯᱟᱨᱚᱢᱚᱜᱼᱟ ᱨᱚᱲ᱾ ᱦᱳᱭ, ᱦᱳᱭ᱾ ᱵᱟᱝᱜᱮ, ᱟᱹᱞᱤᱧ ᱵᱟᱹᱞᱤᱧ ᱯᱟᱨᱚᱢ ᱠᱟᱜᱼᱟ᱾ ᱦᱮᱸ, ᱫᱩᱲᱩᱵ ᱠᱟᱛᱮ ᱜᱮ ᱢᱮᱱ ᱵᱤᱱ᱾ ᱦᱳᱭ, ᱫᱩᱲᱩᱵ ᱠᱟᱛᱮ ᱜᱮ ᱢᱮᱱ ᱵᱤᱱ᱾ ᱟᱸᱡᱚᱢ ᱟᱹᱞᱤᱧ, ᱟᱹᱞᱤᱧ ᱦᱚᱸ ᱪᱮᱫᱟᱜ ᱟᱯᱮ ᱦᱚᱸᱯᱮ ᱦᱮᱡ ᱟᱠᱟᱱᱟ, ᱟᱸᱡᱚᱢ ᱟᱹᱞᱤᱧ᱾ ᱱᱚᱣᱟ ᱵᱟᱝ ᱥᱟᱵᱟᱜ ᱠᱟᱱᱟ᱾ ᱯᱩᱱᱚᱨᱵᱟᱨ ᱡᱮᱢᱚᱱ, ᱯᱩᱱᱚᱨᱵᱟᱨ ᱠᱟᱹᱢᱤ ᱠᱮᱜᱼᱟ ᱵᱤᱱ᱾ ᱦᱳᱭ, ᱴᱷᱤᱠ ᱜᱮᱭᱟ, ᱪᱟᱵᱟᱭᱮᱱᱟ᱾ ᱮᱱᱠᱷᱟᱱ ᱟᱞᱚ ᱦᱩᱭᱩᱜ ᱢᱟ ᱚᱱᱠᱟ᱾ ᱯᱩᱱᱚᱨᱵᱟᱨ ᱡᱮᱢᱚᱱ ᱛᱮ ᱵᱮᱨᱮᱫ ᱠᱟᱛᱮ ᱦᱚᱸ ᱪᱮᱫ ᱟᱹᱞᱤᱧ ᱡᱟᱦᱟᱸ ᱠᱟᱱᱟ ᱚᱱᱠᱟ ᱞᱮᱠᱟᱛᱮ ᱡᱟᱦᱟᱸ ᱞᱤᱧ ᱠᱩᱞᱤ ᱵᱤᱱᱟ, ᱡᱟᱦᱟᱸ ᱛᱤᱱᱟᱹᱜ ᱦᱟᱹᱥᱩ ᱟᱠᱟᱫ ᱵᱤᱱᱟ, ᱡᱟᱦᱟᱸ ᱛᱤᱱᱟᱹᱜ ᱫᱩᱠ ᱵᱤᱱ ᱵᱩᱡᱷᱟᱹᱣ ᱟᱠᱟᱫ, ᱡᱚᱛᱚ ᱫᱩᱠ ᱛᱟᱹᱵᱤᱱ ᱠᱷᱩᱞᱟᱹ ᱠᱷᱩᱞᱤ ᱱᱩᱠᱩ ᱱᱟᱦᱟᱜ ᱡᱚᱛᱚ ᱠᱚ ᱟᱸᱡᱚᱢᱟ, ᱚᱱᱠᱟ ᱞᱮᱠᱟ ᱢᱮᱱ ᱵᱤᱱ᱾ ᱛᱚ ᱦᱟᱸᱰᱮ ᱟᱡ ᱥᱮᱫ ᱥᱮᱴᱮᱨ ᱠᱟᱛᱮ ᱚᱱᱠᱟ ᱫᱚ ᱵᱟᱝ᱾ ᱴᱷᱤᱠ ᱜᱮᱭᱟ᱾ ᱢᱟ ᱮᱛᱚᱦᱚᱵ ᱞᱟᱹᱭ ᱢᱮ᱾ ᱦᱮᱸ, ᱢᱟᱹᱭ ᱵᱤᱴᱤ᱾ ᱤᱭᱟᱹ, ᱥᱟᱦᱟ ᱧᱚᱜ ᱠᱟᱛᱮ ᱛᱟᱵᱚ ᱵᱷᱟᱥ ᱯᱷᱩᱥ ᱫᱚ ᱜᱟᱞᱢᱟᱨᱟᱣ ᱯᱮ, ᱦᱮᱸ ᱪᱮ? ᱚᱠᱟ ᱦᱤᱞᱳᱜ, ᱚᱠᱟ ᱦᱤᱞᱳᱜ? ᱨᱚᱵᱤᱵᱟᱨ ᱦᱤᱞᱳᱜ᱾ ᱚᱠᱟ ᱨᱚᱵᱤᱵᱟᱨ? ᱛᱤᱱᱟᱹᱜ ᱫᱤᱱ ᱦᱩᱭ? ᱨᱚᱵᱤᱵᱟᱨ, ᱱᱤᱭᱟᱹ ᱪᱟᱞᱟᱣᱮᱱᱟᱜ ᱫᱚ ᱵᱟᱝᱟ, ᱚᱱᱟ ᱢᱟᱲᱟᱝᱟᱜ᱾ ᱚᱠᱟ ᱡᱟᱭᱜᱟ ᱨᱮ? ᱚᱱᱟ ᱦᱚᱸ ᱠᱮᱱᱟᱞ ᱨᱮ᱾ ᱚᱠᱟ ᱵᱟᱜᱵᱚᱲ ᱠᱮᱱᱟᱞ? ᱱᱮᱜᱼᱮ ᱱᱤᱭᱟᱹ, ᱤᱭᱟᱹ ᱠᱮᱱᱟᱞ᱾ ᱟᱠᱚᱭᱤᱡ ᱢᱟᱹᱡᱷᱤ, ᱟᱠᱚᱭᱤᱡ ᱡᱟᱦᱟᱱᱟᱜ ᱤᱭᱟᱹ, ᱟᱡ ᱮ ᱠᱩᱞᱤ᱾ ᱟᱡ ᱮ ᱠᱩᱞᱤ᱾ ᱰᱮᱨ ᱡᱷᱟᱨᱟᱱ ᱦᱚᱲ ᱠᱚ ᱠᱚᱢᱚᱜ ᱠᱟᱱᱟ, ᱱᱚᱣᱟ ᱠᱮᱱᱟᱞ᱾ ᱦᱮᱸ, ᱦᱟᱴ ᱠᱚ ᱪᱟᱞᱟᱜ ᱠᱟᱱᱟ, ᱦᱟᱱᱮ ᱯᱷᱳᱴᱳ ᱚᱰᱚᱠᱚᱜ ᱠᱮᱱᱟᱞ᱾ ᱚᱸᱰᱮ ᱜᱮ ᱟᱹᱞᱤᱧ ᱦᱚᱸ 3ᱴᱟ ᱥᱚᱢᱚᱭ ᱱᱚᱣᱟ ᱤᱭᱟᱹ ᱥᱮᱫ ᱨᱮᱞᱤᱧ ᱠᱟᱹᱢᱤ ᱠᱟᱱ ᱛᱟᱦᱮᱸᱱ᱾ ᱦᱩᱲᱩ ᱞᱤᱧ ᱨᱚᱦᱚᱭᱮᱫ ᱛᱟᱦᱮᱸᱱ᱾ ᱦᱩᱲᱩ ᱨᱚᱦᱚᱭ ᱠᱷᱚᱱ ᱦᱮᱡ ᱠᱟᱛᱮ ᱛᱟᱨᱯᱚᱨᱮ ᱥᱚᱠᱛᱚ ᱜᱷᱩᱲ ᱜᱷᱩᱲ ᱠᱮᱫ ᱠᱷᱟᱱ ᱞᱚᱦᱟᱥᱤᱲᱟᱹ ᱦᱚᱲ ᱦᱚᱸ ᱡᱚᱛᱚ ᱠᱚ ᱩᱴᱷᱟᱹᱣ ᱪᱟᱵᱟᱭᱮᱱᱟ, ᱵᱟᱹᱫᱽ ᱨᱮᱱ ᱦᱚᱸ᱾ ᱛᱟᱨᱯᱚᱨᱮ ᱤᱧ ᱦᱚᱸ ᱮᱠᱞᱟᱧ ᱢᱮᱱᱮᱫᱼᱟ, ᱱᱚᱛᱮ ᱨᱮᱢᱟ ᱮᱠᱞᱟ, ᱚᱱᱠᱟ ᱤᱧ ᱵᱩᱥᱩᱵ ᱰᱩᱝᱨᱤ ᱥᱮᱫ ᱨᱮᱞᱤᱧ ᱨᱚᱦᱚᱭᱮᱫ ᱛᱟᱦᱮᱸᱱ᱾ ᱚᱱᱛᱮ ᱨᱤᱧ ᱢᱮᱱᱮᱫᱼᱟ, ᱮᱠᱞᱟ ᱤᱧ ᱢᱟ ᱱᱚᱛᱮ ᱨᱮ ᱵᱟᱹᱧ ᱛᱟᱦᱮᱱᱟ, ᱢᱮᱱᱮᱫ ᱤᱧ ᱦᱚᱸ ᱪᱟᱞᱟᱜ ᱟᱹᱧ᱾ ᱛᱟᱨᱯᱚᱨᱮ ᱤᱱᱟᱹ ᱦᱤᱞᱳᱜ ᱤᱧ ᱦᱚᱸ ᱦᱮᱡ ᱮᱱᱟᱹᱧ, ᱦᱮᱡ ᱠᱟᱛᱮ ᱩᱢ ᱮᱱᱟᱹᱧ, ᱩᱢ ᱠᱟᱛᱮ ᱚᱱᱠᱟ ᱜᱮ ᱟᱹᱰᱤ ᱜᱟᱱ ᱦᱚᱲ ᱠᱚ ᱛᱟᱦᱮᱸ ᱠᱟᱱᱟ, ᱠᱩᱲᱤ ᱜᱤᱫᱽᱨᱟᱹ ᱠᱚ, ᱩᱢ ᱠᱟᱛᱮ ᱤᱧ ᱦᱤᱡᱩᱜ ᱫᱚᱠᱚ ᱩᱢ ᱦᱩᱭ ᱟᱠᱟᱱᱟ᱾ ᱛᱟᱨᱯᱚᱨᱮ ᱤᱱᱟᱹ ᱵᱤᱫᱟᱹᱞ ᱨᱮ ᱟᱞᱮ ᱱᱚᱣᱟ ᱵᱮᱞᱡᱷᱟᱹ ᱨᱮᱱ ᱦᱚᱲ ᱜᱮ ᱠᱚ ᱛᱟᱦᱮᱸ ᱠᱟᱱᱟ, ᱠᱷᱚᱞᱟᱭᱤᱱ ᱫᱟᱫᱟ ᱛᱟᱹᱠᱤᱱ᱾ ᱩᱱᱠᱤᱱ ᱦᱚᱸᱠᱤᱱ ᱦᱟᱱᱟ ᱯᱟᱥᱴᱟ ᱨᱮᱠᱤᱱ ᱛᱩᱯᱩ ᱦᱩᱭ ᱟᱠᱟᱱ ᱛᱟᱦᱮᱸᱫ᱾ ᱛᱟᱨᱯᱚᱨᱮ ᱤᱧ ᱤᱱᱟᱹ ᱵᱤᱫᱟᱹᱞ ᱨᱤᱧ ᱩᱢ ᱮᱱᱟ, ᱩᱱᱠᱤᱱ ᱦᱚᱸ ᱟᱹᱠᱤᱱ ᱦᱚᱸᱠᱤᱱ ᱩᱢ ᱦᱩᱭ ᱟᱠᱟᱱᱟ᱾ ᱢᱟᱨᱟᱝᱤᱡ ᱫᱟᱫᱟ ᱫᱚ ᱛᱟᱦᱮᱸᱫ ᱮ ᱦᱮᱡ ᱠᱟᱛᱮ ᱜᱟᱹᱰᱤ ᱥᱴᱟᱨᱴ ᱟᱠᱟᱫᱼᱟᱭ, ᱟᱨ ᱦᱩᱰᱤᱧᱤᱡ ᱫᱚ ᱤᱱᱟᱹ ᱵᱤᱫᱟᱹᱞ ᱨᱮ ᱯᱟᱨᱚᱢᱚᱜ ᱠᱟᱱ ᱛᱟᱦᱮᱸᱫ ᱮ᱾ ᱤᱧᱤᱧ ᱢᱮᱱᱮᱫᱼᱟ, ᱦᱳᱭ ᱛᱚᱵᱮ ᱱᱩᱭ ᱛᱟᱦᱮᱸ ᱠᱟᱱᱟᱭ᱾ ᱛᱟᱨᱯᱚᱨᱮ ᱫᱚᱢᱮ ᱧᱩᱛ ᱜᱮ ᱵᱩᱡᱷᱟᱹᱜ ᱠᱟᱱᱟ ᱥᱮ, ᱫᱟᱜ ᱨᱤᱢᱤᱞ ᱮ ᱥᱟᱡᱟᱣ ᱠᱟᱜᱼᱟ᱾ ᱮᱱᱠᱷᱟᱱ ᱧᱩᱛ ᱜᱮ ᱵᱩᱡᱷᱟᱹᱜ ᱠᱟᱱ ᱠᱷᱟᱱ ᱢᱮᱱ ᱤᱧ ᱞᱟᱜᱮ ᱫᱷᱟᱨᱟᱧ ᱩᱢ ᱦᱤᱡᱩᱜᱼᱟ, ᱚᱱᱠᱟᱧ ᱞᱟᱹᱭᱮᱫᱼᱟ᱾ ᱮᱱᱠᱷᱟᱱ ᱩᱢ ᱫᱩᱧ ᱦᱩᱭ ᱟᱠᱟᱱᱟ, ᱞᱩᱜᱽᱲᱤ ᱵᱚᱰᱚᱡ ᱠᱟᱛᱮ ᱦᱟᱸᱜ ᱯᱟᱞᱟᱴᱚᱜ ᱞᱟᱹᱜᱤᱫ, ᱤᱱᱟᱹ ᱵᱤᱫᱟᱹᱞ ᱨᱮ ᱦᱩᱰᱤᱧᱤᱡ ᱤᱧ ᱫᱟᱫᱟ ᱦᱚᱸᱭ ᱯᱟᱨᱚᱢ ᱦᱮᱡ ᱮᱱᱟ ᱱᱚᱣᱟ ᱥᱟᱦᱟ᱾ ᱩᱱᱤ ᱦᱚᱸ ᱯᱟᱞᱮ ᱯᱚᱞᱚ ᱦᱚᱸ ᱵᱟᱭ ᱥᱮᱴᱮᱨ ᱟᱠᱟᱫᱼᱟ᱾ ᱤᱱᱟᱹ ᱵᱤᱫᱟᱹᱞ ᱨᱮ ᱜᱟᱰᱟ ᱦᱚᱸ ᱵᱟᱱ ᱞᱮᱫ ᱛᱟᱦᱮᱸᱫ ᱮ, ᱜᱟᱰᱟ ᱦᱚᱸ ᱯᱩᱨᱟᱹ ᱦᱟᱲ ᱦᱟᱲ ᱞᱤᱸᱡᱤᱜ ᱠᱟᱱᱟ ᱟᱨ ᱱᱚᱛᱮ ᱡᱷᱚᱢ ᱡᱷᱚᱢᱮ ᱫᱟᱜᱮᱫ ᱛᱟᱦᱮᱸᱫ᱾ ᱫᱟᱜ ᱦᱚᱸ ᱯᱩᱨᱟᱹᱭ ᱫᱟᱜᱮᱜᱼᱟ, ᱦᱩᱲ ᱦᱩᱲ ᱦᱚᱸ ᱯᱩᱨᱟᱹ ᱜᱷᱩᱲ ᱜᱷᱩᱲᱮᱫ ᱛᱟᱦᱮᱸᱫ ᱮ᱾ ᱛᱟᱨᱯᱚᱨᱮ ᱮᱱᱠᱷᱟᱱ ᱢᱟ ᱱᱩᱠᱤᱱ ᱢᱟ ᱜᱟᱹᱰᱤ ᱦᱚᱸᱠᱤᱱ ᱥᱴᱟᱨᱴ ᱟᱠᱟᱫᱼᱟ, ᱱᱩᱠᱤᱱ ᱢᱟ ᱦᱚᱦᱚ ᱞᱮᱫ ᱟᱹᱧ, ᱦᱚᱦᱚ ᱦᱚᱸ ᱵᱟᱹᱠᱤᱱ ᱟᱸᱡᱚᱢ ᱞᱮᱫᱼᱟ᱾ ᱩᱱᱠᱤᱱ ᱤᱱᱟᱹ ᱵᱤᱫᱟᱹᱞ ᱨᱮᱜᱮ ᱟᱡ ᱫᱚ ᱚᱱᱟ ᱞᱟᱴᱟ ᱠᱷᱚᱱ, ᱯᱟᱭᱟ ᱞᱟᱴᱟ ᱢᱮᱱᱟᱜᱼᱟ, ᱚᱱᱟ ᱯᱟᱭᱟ ᱞᱟᱴᱟ ᱠᱷᱚᱱ ᱚᱰᱚᱠ ᱠᱟᱛᱮ ᱴᱟᱴᱠᱟ ᱜᱮ ᱤᱧ ᱧᱮᱧᱟᱢ ᱠᱮᱫᱮ ᱠᱷᱟᱡ ᱤᱧ ᱚᱱᱟ ᱫᱷᱟᱢᱟ ᱛᱤᱧ ᱟᱨ ᱞᱩᱜᱽᱲᱤ ᱡᱟᱦᱟᱸ ᱛᱤᱱᱟᱹᱜ ᱤᱧ ᱥᱟᱯᱷᱟ ᱞᱮᱫᱼᱟ ᱛᱟᱦᱮᱸᱫ, ᱚᱱᱟ ᱥᱟᱯᱷᱟ ᱞᱩᱜᱽᱲᱤ ᱠᱚᱧ ᱥᱟᱵ ᱠᱮᱫ ᱛᱮ ᱚᱱᱟ ᱪᱟᱛᱚᱢ ᱠᱚ ᱱᱟᱦᱟᱜ ᱤᱧ ᱥᱟᱵᱮᱜᱼᱟ, ᱤᱱᱟᱹ ᱵᱤᱫᱟᱹᱞ ᱨᱮ ᱦᱮᱡ ᱠᱟᱛᱮ ᱯᱟᱹᱪᱷᱞᱟᱹ ᱥᱮᱫ ᱠᱷᱚᱱ ᱦᱟᱹᱲᱩᱵ ᱟᱨ ᱯᱩᱨᱟᱹ ᱫᱟᱜ ᱨᱮ ᱞᱮᱫᱟ ᱠᱷᱟᱸᱡᱚ ᱟᱠᱟᱫ ᱞᱤᱧᱟᱹ᱾ ᱚᱱᱟ ᱥᱟᱭᱟ ᱦᱚᱸᱞᱤᱧ ᱜᱷᱟᱹᱴ ᱞᱮᱫ ᱛᱟᱦᱮᱸᱫ, ᱡᱟᱦᱟᱸ ᱚᱫᱟ ᱞᱩᱜᱽᱲᱤ ᱛᱟᱹᱞᱤᱧ, ᱚᱱᱟ ᱥᱟᱭᱟ ᱦᱚᱸ ᱵᱟᱹᱞᱤᱧ ᱜᱷᱟᱹᱴ ᱞᱮᱫᱼᱟ᱾ ᱛᱟᱨᱯᱚᱨᱮ ᱨᱟᱲᱟ ᱯᱟᱞᱟᱴᱚᱜ ᱥᱚᱢᱚᱭ ᱱᱟᱦᱟᱜ ᱞᱤᱧ ᱨᱟᱲᱟ ᱞᱮᱫᱼᱟ, ᱚᱱᱟ ᱨᱟᱲᱟ ᱞᱩᱜᱽᱲᱤ ᱦᱚᱸ ᱚᱱᱠᱟ ᱜᱮ ᱛᱟᱦᱮᱱᱟ ᱛᱟᱭᱱᱚᱢ, ᱚᱱᱠᱟ ᱜᱮᱞᱤᱧ ᱜᱚᱜ ᱠᱮᱜᱼᱟ, ᱵᱚᱛᱚᱨ ᱮᱱᱟᱞᱤᱧ᱾ ᱟᱨ ᱞᱤᱧ ᱢᱮᱱᱟ, ᱪᱤᱞᱤ ᱦᱚᱲ ᱠᱚ, ᱟᱹᱞᱤᱧ ᱞᱤᱧ ᱰᱟᱣᱩᱴᱚᱜ ᱠᱟᱱ ᱜᱮᱭᱟ, ᱪᱤᱞᱤ ᱦᱚᱲ ᱠᱟᱱᱟᱭ ᱯᱟᱪᱷᱮ᱾ ᱟᱨ ᱛᱟᱨᱯᱚᱨᱮ ᱱᱚᱝᱠᱟ ᱟᱥᱟᱲ ᱵᱚᱸᱜᱟ ᱠᱟᱱᱟ ᱥᱮ, ᱮᱱᱠᱷᱟᱱ ᱟᱵᱚ ᱦᱚᱸᱵᱚᱱ ᱢᱮᱱᱟ ᱡᱮ ᱵᱟᱝᱜᱮ ᱠᱟᱹᱢᱤ ᱦᱚᱲ ᱠᱟᱱ ᱜᱮᱭᱟᱭ ᱯᱟᱞᱮ ᱫᱚ᱾ ᱩᱱᱟᱹᱜ ᱦᱚᱸ ᱰᱟᱣᱩᱴ ᱵᱟᱭ ᱦᱮᱡ ᱟᱫ ᱵᱤᱱᱟ ᱱᱩᱭ ᱦᱚᱲ ᱱᱚᱝᱠᱟᱭᱤᱧᱟᱭ ᱢᱮᱱᱛᱮ᱾ ᱧᱮᱞ ᱫᱩᱧ ᱧᱮᱞ ᱠᱮᱫᱮ ᱜᱮᱭᱟ᱾ ᱛᱟᱨᱯᱚᱨᱮ ᱮᱱᱛᱮ ᱨᱮᱦᱚᱸ ᱩᱱᱤ ᱤᱧ ᱫᱚ ᱱᱟᱦᱟᱜ ᱧᱮᱞ ᱧᱟᱢ ᱠᱮᱫᱮᱭᱟᱹᱧ, ᱢᱟᱱᱮ ᱦᱚᱨᱚᱵᱚᱨᱚ ᱱᱟᱦᱟᱜ ᱤᱧ ᱥᱟᱵ ᱠᱮᱜᱼᱟ᱾ ᱡᱮᱛᱮ ᱵᱮᱲᱟ ᱥᱟᱵ ᱨᱟᱠᱟᱵ ᱠᱮᱜᱼᱟᱹᱧ, ᱩᱱ ᱥᱚᱢᱚᱭᱮ ᱦᱟᱹᱨ ᱨᱟᱠᱟᱵ ᱠᱤᱫᱤᱧ ᱛᱮ ᱚᱱᱟ ᱫᱟᱜ ᱨᱮ ᱯᱩᱨᱟᱹᱭ ᱠᱷᱟᱸᱡᱚ ᱠᱤᱫᱤᱧᱟ᱾ ᱚᱸᱰᱮ ᱠᱷᱚᱡ ᱤᱧ ᱠᱩᱞᱤ ᱫᱩᱧ ᱮᱦᱚᱵ ᱟᱠᱟᱫ ᱜᱮᱭᱟ, "ᱚᱠᱟ ᱨᱤᱱᱤᱡ ᱠᱟᱱᱟᱢ ᱵᱟᱹᱵᱩ, ᱚᱠᱟ ᱠᱷᱚᱱᱮᱢ ᱦᱮᱡ ᱟᱠᱟᱱᱟ? ᱵᱟᱹᱦᱩ ᱠᱩᱲᱤ ᱠᱟᱹᱱᱟᱹᱧ, ᱧᱮᱞᱤᱧ ᱠᱟᱱᱟᱢ ᱥᱮ ᱵᱟᱝᱟ?" ᱢᱮᱛᱟᱭ ᱠᱟᱱᱟ, "ᱱᱚᱣᱟ ᱠᱟᱹᱢᱤ ᱫᱚ ᱛᱟᱢ ᱵᱷᱩᱞᱩᱜ ᱠᱟᱱᱟ, ᱱᱚᱝᱠᱟ ᱫᱚ ᱟᱞᱚᱢ ᱠᱟᱹᱢᱤᱭᱟᱹᱧ", ᱢᱮᱛᱟᱭ ᱠᱟᱱᱟ, "ᱟᱲᱟᱜ ᱠᱟᱹᱧ ᱢᱮ᱾" ᱛᱟᱨᱯᱚᱨᱮ ᱦᱚᱦᱚᱭᱮᱫ ᱟᱹᱧ ᱡᱮᱛᱮ ᱵᱮᱲᱮ, ᱤᱱᱟᱹ ᱵᱤᱫᱟᱹᱞ ᱦᱚᱸ ᱯᱩᱨᱟᱹ ᱢᱩᱸ ᱢᱮᱥᱟᱭ ᱵᱮᱫ ᱟᱠᱟᱫᱤᱧᱟ ᱟᱨ ᱯᱩᱨᱟᱹ ᱫᱟᱜ ᱨᱮ ᱚᱛᱟ ᱡᱚᱵᱮᱭᱤᱧ ᱠᱟᱱᱟ, ᱯᱩᱨᱟᱹ ᱩᱱᱩᱢ᱾ ᱮᱱᱠᱷᱟᱱ ᱦᱚᱲ ᱪᱮᱫ ᱮ ᱪᱤᱠᱟᱹᱜᱼᱟ ᱢᱟᱥᱮ, ᱚᱸᱰᱮ ᱜᱮ ᱩᱭᱦᱟᱹᱨᱟᱹᱧ ᱯᱮ᱾ ᱡᱩᱫᱤ ᱤᱧᱤᱧ ᱚᱛᱟ ᱩᱱᱩᱢ ᱠᱤᱫᱤᱧᱟ ᱵᱟᱨ ᱯᱮ ᱡᱮᱠᱷᱟ, ᱰᱩᱵᱩᱡ ᱨᱟᱠᱟᱵ, ᱰᱩᱵᱩᱡ ᱟᱬᱜᱚ ᱠᱤᱫᱤᱧᱟᱭ, ᱮᱱᱛᱮ ᱨᱮᱦᱚᱸ ᱡᱮ ᱵᱷᱩᱜᱟᱹᱜ ᱨᱟᱠᱟᱵ ᱠᱟᱛᱮ ᱤᱧ ᱟᱡ ᱥᱟᱞᱟᱜ ᱡᱩᱠᱛᱤᱧ ᱞᱟᱜᱟᱣ ᱟᱠᱟᱱᱟ᱾ ᱯᱩᱨᱟᱹ ᱰᱷᱟᱠᱟ ᱥᱟᱦᱟ ᱠᱤᱫᱟᱹᱧ, ᱨᱟᱠᱟᱵ ᱞᱟᱹᱜᱤᱫ ᱤᱧ ᱪᱮᱥᱴᱟᱭᱮᱫᱼᱟ ᱟᱲᱮ ᱥᱮᱫ, ᱮᱱᱛᱮ ᱨᱮᱦᱚᱸ ᱜᱮ ᱵᱟᱹᱧ ᱨᱟᱠᱟᱵ ᱫᱟᱲᱮᱭᱟᱜ ᱠᱟᱱᱟ᱾ ᱪᱮᱫᱟᱜ ᱥᱮ ᱤᱧᱤᱧ ᱨᱟᱠᱟᱵ ᱠᱟᱱᱟ, ᱟᱡ ᱢᱟ ᱡᱟᱸᱜᱟ ᱨᱮ ᱚᱨᱤᱧ ᱠᱟᱱᱟᱭ, ᱡᱟᱸᱜᱟ ᱨᱮ ᱚᱨ ᱠᱤᱫᱤᱧᱟᱭ ᱡᱮᱛᱮ ᱵᱮᱲᱮ, ᱚᱱᱟ ᱥᱟᱭᱟ ᱢᱟ ᱵᱟᱹᱧ ᱛᱚᱞ ᱟᱠᱟᱫᱼᱟ, ᱵᱟᱨ ᱯᱮ ᱡᱮᱠᱷᱟ ᱛᱮ ᱚᱨ ᱠᱤᱫᱤᱧᱟ, ᱮᱱᱛᱮ ᱨᱮᱦᱚᱸ ᱤᱧ ᱞᱩᱜᱽᱲᱤ ᱵᱟᱭ ᱧᱩᱨ ᱞᱮᱱᱟ᱾ ᱡᱮᱛᱮ ᱵᱮᱲᱮ ᱟᱨᱦᱚᱸ ᱡᱟᱸᱜᱟ ᱨᱮ ᱵᱟᱭ ᱫᱟᱲᱮᱭᱟᱫᱤᱧᱟ, ᱯᱷᱟᱸᱫᱟ ᱜᱤᱰᱤ ᱠᱟᱫᱮᱭᱟᱹᱧ᱾ ᱡᱮᱛᱮ ᱵᱮᱲᱮ ᱡᱟᱸᱜᱟ ᱨᱮ ᱚᱨ ᱵᱟᱭ ᱫᱟᱲᱮᱭᱟᱫᱤᱧ ᱠᱷᱟᱱ, ᱛᱟᱭᱚᱢ ᱫᱚ ᱞᱩᱜᱽᱲᱤ ᱨᱮ ᱚᱨ ᱠᱤᱫᱤᱧᱟ, ᱞᱩᱜᱽᱲᱤ ᱠᱚ ᱡᱚᱛᱚ ᱛᱩᱫ ᱪᱟᱵᱟᱭᱮᱱᱟ ᱛᱤᱧ, ᱟᱨ ᱡᱚᱛᱚ ᱮᱠᱷᱮᱱ ᱦᱚᱲ ᱪᱟᱵᱟ ᱞᱤᱱᱟᱹᱧ᱾ ᱯᱩᱨᱟᱹ ᱮᱠᱷᱮᱱ ᱦᱚᱲ, ᱮᱱᱛᱮ ᱨᱮᱦᱚᱸ ᱨᱟᱠᱟᱵ ᱞᱟᱹᱜᱤᱫ ᱤᱧ ᱪᱮᱥᱴᱟ ᱞᱮᱫᱼᱟ, ᱨᱟᱠᱟᱵ ᱟᱹᱧ ᱢᱮᱱᱛᱮ ᱵᱟᱹᱧ ᱨᱟᱠᱟᱵ ᱫᱟᱲᱮᱭᱟᱫᱟ᱾ ᱱᱚᱜᱼᱚᱭ ᱴᱷᱤᱴᱲᱟᱹᱜ ᱠᱚᱛᱤᱧ ᱯᱩᱴᱩᱨ ᱟᱠᱟᱱᱟ, ᱱᱤᱛᱚᱜ ᱦᱟᱹᱵᱤᱡ ᱪᱤᱠᱷᱱᱟᱹ ᱢᱮᱱᱟᱜ ᱜᱮᱭᱟ᱾ ᱨᱟᱠᱟᱵ ᱮᱱᱟᱹᱧ, ᱨᱟᱠᱟᱵ ᱦᱚᱸ ᱵᱟᱹᱧ ᱫᱟᱲᱮᱭᱟᱜ ᱠᱟᱱᱟ᱾ ᱯᱩᱨᱟᱹ ᱵᱟᱨ ᱯᱮ ᱡᱮᱠᱷᱟ ᱛᱮ ᱜᱚᱦᱚᱲ ᱟᱬᱜᱚ ᱠᱤᱫᱤᱧᱟ, ᱵᱮᱫ ᱠᱤᱫᱤᱧᱟ ᱩᱱᱟᱹᱜ ᱡᱮᱠᱷᱟ᱾ ᱮᱱᱛᱮ ᱨᱮᱦᱚᱸ ᱜᱮ ᱩᱱᱤ, ᱤᱧᱤᱧ ᱢᱮᱱᱟ ᱡᱟᱦᱟᱸ ᱞᱮᱠᱟᱛᱤᱧ ᱫᱟᱲᱮᱜ ᱢᱟ ᱥᱮ ᱨᱟᱠᱟᱵ ᱛᱮᱫ ᱤᱧ ᱨᱟᱠᱟᱵ ᱢᱟ, ᱞᱩᱜᱽᱲᱤ ᱫᱚ ᱡᱟᱦᱟᱸᱭᱮᱱ ᱜᱮ, ᱱᱤᱝᱠᱟᱹ ᱨᱮᱦᱚᱸ ᱡᱟᱦᱟᱸ ᱥᱮᱫ ᱜᱤᱧ ᱫᱟᱹᱲᱟᱹᱧ ᱞᱟᱹᱭ ᱞᱮᱜᱼᱟ᱾ ᱮᱱᱛᱮ ᱨᱮᱦᱚᱸ ᱟᱲᱟᱜ ᱜᱮ ᱵᱟᱭ ᱟᱲᱟᱜ ᱞᱤᱫᱤᱧᱟ, ᱟᱲᱟᱜ ᱜᱮ ᱵᱟᱭ ᱟᱲᱟᱜ ᱞᱤᱫᱤᱧᱟ᱾ ᱞᱟᱥᱴ ᱨᱮ ᱟᱹᱞᱤᱧ ᱞᱤᱧ ᱱᱚᱝᱠᱟ ᱠᱮᱜᱼᱟ ᱡᱮ ᱟᱢᱟᱝ ᱱᱚᱣᱟ ᱡᱟᱭᱜᱟ ᱨᱮᱢ ᱱᱚᱝᱠᱟᱭᱤᱧ ᱠᱟᱱᱟ, ᱡᱮ ᱫᱟᱜ ᱛᱟᱞᱟᱨᱮ, ᱚᱱᱟ ᱦᱚᱸ ᱟᱢ ᱢᱟ ᱫᱟᱜ ᱛᱟᱞᱟ ᱠᱷᱚᱱ ᱨᱟᱠᱟᱵ ᱤᱧ ᱢᱮ, ᱢᱮᱛᱟᱭ ᱠᱟᱹᱱᱟᱹᱧ, ᱡᱟᱦᱟᱱᱟᱜ ᱤᱡᱽᱡᱚᱛ ᱦᱟᱛᱟᱣ ᱥᱟᱱᱟᱭᱮᱫ ᱢᱮ ᱦᱟᱛᱟᱣ ᱢᱮ, ᱢᱟᱱᱟ ᱫᱚ ᱵᱟᱝᱟ, ᱫᱟᱜ ᱠᱷᱚᱱ ᱫᱚ ᱨᱟᱠᱟᱵ ᱤᱧ ᱢᱮ, ᱟᱢ ᱢᱟ ᱫᱟᱜ ᱛᱟᱞᱟᱨᱮ ᱤᱧ ᱢᱟᱢ ᱜᱚᱡᱤᱧᱟ᱾ ᱟᱫᱚ ᱢᱮᱱᱟᱭ ᱜᱚᱡ, ᱟᱨ ᱢᱮᱛᱟᱹᱧ ᱠᱟᱱᱟᱭ ᱨᱟᱜ ᱦᱚᱸ ᱟᱞᱚᱢ ᱨᱟᱜᱟ, ᱥᱮ ᱢᱮᱱᱟᱭ ᱟᱞᱚᱢ ᱵᱷᱟᱵᱽᱱᱟᱜᱼᱟ, ᱟᱞᱚᱢ ᱪᱤᱱᱛᱟᱹᱭᱟ, ᱢᱮᱱᱟᱭ ᱠᱟᱹᱵᱟᱹ ᱦᱚᱸ ᱟᱞᱚᱢ ᱠᱟᱹᱵᱟᱹᱜᱼᱟ, ᱢᱮᱱᱟᱭ ᱤᱧ ᱫᱚ ᱢᱤᱫ ᱡᱮᱠᱷᱟ ᱜᱮ ᱠᱚᱨᱟᱣ ᱦᱚᱪᱚᱣᱟᱹᱧ ᱢᱮ, ᱚᱱᱠᱟᱭ ᱢᱮᱛᱟᱹᱧ ᱠᱟᱱᱟ᱾ ᱢᱤᱫ ᱡᱮᱠᱷᱟ ᱠᱚᱨᱟᱣ ᱦᱚᱪᱚᱣᱟᱹᱧ ᱢᱮ, ᱮᱱ ᱟᱫᱚᱧ ᱟᱲᱟᱜ ᱠᱟᱢᱟ, ᱟᱢ ᱦᱚᱸ ᱟᱢᱟᱜ ᱚᱲᱟᱜ ᱪᱟᱞᱟᱜ ᱢᱮ, ᱤᱧ ᱦᱚᱸ ᱤᱧᱟᱹᱜ ᱚᱲᱟᱜ᱾ ᱢᱮᱛᱟᱭ ᱠᱟᱹᱱᱟᱹᱧ ᱵᱟᱹᱦᱩ ᱠᱩᱲᱤ ᱠᱟᱹᱱᱟᱹᱧ, ᱢᱚᱞᱚᱝ ᱨᱮ ᱥᱤᱸᱫᱩᱨ ᱧᱮᱞ ᱢᱮᱛᱤᱧ, ᱛᱤᱨᱮ ᱪᱤᱠᱷᱱᱟᱹ ᱢᱮᱱᱟᱜ ᱜᱮᱭᱟ᱾ ᱢᱮᱛᱟᱭ ᱠᱟᱹᱱᱟᱹᱧ ᱟᱢ ᱫᱚ ᱱᱟᱥᱮᱱᱟᱜ ᱮᱢ ᱞᱟᱡᱟᱜ ᱠᱟᱱᱟ ᱥᱮ ᱵᱟᱝᱟ? ᱟᱢ ᱫᱚ ᱚᱠᱟ ᱨᱤᱱᱤᱡ ᱦᱚᱲ ᱠᱟᱱᱟᱢ? ᱟᱹᱛᱩᱧ ᱠᱩᱞᱤᱭᱮ ᱠᱟᱱᱟ, ᱧᱩᱛᱩᱢᱤᱧ ᱠᱩᱞᱤᱭᱮ ᱠᱟᱱᱟ, ᱞᱟᱹᱭ ᱜᱮ ᱵᱟᱭ ᱞᱟᱹᱭᱟᱫ ᱛᱤᱧᱟ᱾ ᱮᱱᱛᱮ ᱨᱮᱦᱚᱸ ᱜᱮ ᱤᱧ ᱪᱮᱥᱴᱟ ᱞᱮᱫ ᱜᱤᱭᱟᱹᱧ ᱫᱟᱲᱮᱜ ᱞᱟᱹᱜᱤᱫ ᱛᱮ, ᱮᱱᱛᱮ ᱨᱮᱦᱚᱸ ᱵᱟᱭ ᱟᱲᱟᱜ ᱞᱤᱫᱤᱧᱟ᱾ ᱱᱩᱭ ᱤᱧᱟᱹᱜ ᱤᱡᱽᱡᱚᱛᱮ ᱦᱟᱛᱟᱣ ᱟᱠᱟᱫᱼᱟ᱾ ᱤᱧ ᱫᱚ ᱮᱱᱛᱮ ᱨᱮᱦᱚᱸ ᱩᱱᱤ ᱫᱚ ᱵᱟᱹᱧ ᱫᱟᱲᱮᱭᱟᱫᱮᱭᱟ, ᱮᱠᱞᱟ ᱨᱮ ᱪᱮᱫ ᱤᱧ ᱪᱤᱠᱟᱹᱭᱟ? ᱞᱩᱜᱽᱲᱤ ᱦᱚᱸᱛᱤᱧ ᱵᱟᱹᱪᱩᱜ ᱟᱹᱱᱤᱡ, ᱱᱚᱛᱮ ᱡᱚᱛᱚᱣᱟᱜ ᱛᱤᱧ ᱟᱹᱛᱩ ᱪᱟᱵᱟᱭᱮᱱᱟ, ᱥᱟᱵᱚᱱ ᱥᱩᱱᱩᱢ ᱛᱮᱫ ᱠᱷᱚᱱ ᱡᱚᱛᱚᱣᱟᱜ, ᱪᱮᱫ ᱞᱩᱜᱽᱲᱤ ᱜᱮ ᱵᱟᱭ ᱛᱟᱦᱮᱸ ᱠᱟᱱᱟ ᱛᱤᱧ᱾ ᱮᱱᱠᱷᱟᱱ ᱫᱚ ᱤᱧ ᱫᱚ ᱪᱮᱫ ᱤᱧ ᱪᱤᱠᱟᱹᱭᱟ ᱱᱩᱭ ᱴᱷᱮᱱ? ᱢᱤᱫᱴᱤᱡ ᱥᱟᱭᱟ ᱪᱮᱫ ᱞᱮᱠᱟᱨᱮ ᱚᱱᱟ ᱞᱚᱥᱚᱫ ᱨᱮ, ᱚᱱᱟ ᱪᱤᱠᱷᱱᱟᱹ ᱦᱚᱸ ᱢᱮᱱᱟᱜ ᱜᱮᱭᱟ ᱱᱤᱛᱚᱜ ᱦᱟᱹᱵᱤᱡ ᱛᱮ, ᱚᱠᱟ ᱥᱮᱫ ᱛᱮ ᱨᱟᱠᱟᱵ ᱟᱠᱟᱱᱟ ᱥᱮ ᱚᱠᱟ ᱥᱮᱫ ᱛᱮ ᱚᱱᱟ ᱚᱠᱟ ᱨᱮᱞᱤᱧ ᱛᱟᱯᱟᱢ ᱟᱠᱟᱱᱟ, ᱚᱱᱟ ᱜᱷᱟᱥ ᱠᱚ ᱚᱨ ᱚᱨ ᱛᱮ ᱯᱩᱨᱟᱹ ᱞᱤᱧ ᱪᱤᱠᱟᱹᱲ ᱪᱟᱵᱟ ᱟᱠᱟᱫᱼᱟ ᱚᱸᱰᱮ ᱫᱚ᱾ ᱮᱱᱛᱮ ᱨᱮᱦᱚᱸ ᱩᱱᱤ ᱱᱩᱭ ᱦᱚᱲ ᱵᱟᱭ ᱵᱩᱡᱷᱟᱹᱣ ᱞᱮᱱᱟ ᱡᱮ ᱤᱧ ᱱᱚᱝᱠᱟ ᱵᱟᱹᱧ ᱠᱟᱹᱢᱤᱭᱟ, ᱤᱧ ᱫᱚ ᱱᱩᱭᱟᱜ ᱚᱰᱮᱛ ᱨᱤᱧ ᱛᱟᱦᱮᱸ ᱠᱟᱱᱟ, ᱛᱤᱥ ᱵᱟᱹᱧ ᱧᱟᱢᱮᱭᱟ᱾ ᱱᱚᱣᱟ ᱥᱩᱨ ᱨᱤᱱᱤᱡ ᱠᱟᱱ ᱠᱷᱟᱱ ᱢᱟᱢ ᱡᱟᱦᱟᱸ ᱞᱮᱠᱟ ᱛᱮᱜᱮᱢ ᱧᱟᱢᱚᱜ ᱜᱮᱭᱟ ᱱᱟᱦᱟᱜ᱾ ᱧᱟᱢᱟ, ᱱᱩᱭᱟᱜ ᱯᱤᱪᱷᱟ ᱞᱟᱜᱟᱣ ᱨᱤᱧ ᱛᱟᱦᱮᱸ ᱠᱟᱱᱟ ᱡᱮ ᱟᱨᱦᱚᱸ ᱤᱱᱟᱹ ᱦᱤᱞᱳᱜ ᱦᱚᱸ, ᱜᱩᱨᱩᱵᱟᱨ ᱦᱤᱞᱳᱜ ᱦᱚᱸ, ᱤᱱᱟᱹ ᱦᱤᱞᱳᱜ ᱵᱟᱝᱠᱷᱟᱱ ᱤᱧ ᱡᱟᱦᱟᱸ ᱞᱮᱠᱟᱛᱮ ᱥᱟᱭᱟ ᱛᱤᱧ ᱛᱟᱦᱮᱸ ᱠᱟᱱᱟ, ᱞᱮᱵᱮᱫ ᱞᱟᱴᱷᱟ ᱞᱮᱫᱼᱟ ᱞᱤᱧ ᱚᱱᱟ ᱞᱚᱥᱚᱫ ᱨᱮ, ᱚᱱᱟ ᱞᱚᱥᱚᱫ ᱨᱮ ᱤᱭᱟᱹ ᱠᱟᱛᱮ ᱱᱩᱭᱮ ᱩᱴᱷᱟᱹᱣ ᱮᱱᱟ᱾ ᱡᱮᱛᱮ ᱵᱮᱲᱟ ᱟᱡ ᱞᱤᱧ ᱥᱟᱵ ᱠᱮᱫᱮᱭᱟ, ᱚᱱᱟ ᱱᱚᱝᱠᱟᱱ ᱡᱟᱭᱜᱟ ᱨᱮᱞᱤᱧ ᱥᱟᱵ ᱠᱮᱫᱟ, ᱚᱱᱟ ᱵᱟᱹᱵᱩ ᱨᱮᱞᱤᱧ ᱥᱟᱵ ᱠᱮᱫᱟ, ᱛᱚᱵᱮ ᱮᱱᱟᱝ ᱱᱩᱭᱮ ᱯᱩᱪᱩᱡ ᱟᱠᱟᱱ ᱛᱮ ᱱᱩᱭᱮ ᱫᱟᱹᱲ ᱟᱠᱟᱫᱼᱟ᱾ ᱢᱮᱱᱮᱫᱼᱟ, "ᱦᱳᱭ ᱛᱚᱵᱮ ᱵᱟᱹᱧ ᱠᱚᱨᱟᱣ ᱢᱮᱭᱟᱭ", ᱞᱟᱹᱭᱮᱫᱼᱟ᱾ ᱢᱮᱱᱮᱫᱼᱟ, "ᱤᱧ ᱫᱚ ᱟᱲᱟᱜ ᱠᱟᱹᱧ ᱢᱮ", ᱢᱤᱛᱟᱹᱧ ᱠᱟᱱᱟᱭ, "ᱵᱟᱹᱧ ᱠᱚᱨᱟᱣ ᱢᱮᱭᱟ", ᱚᱱᱠᱟᱭ ᱞᱟᱹᱭᱮᱫᱼᱟ᱾ ᱢᱮᱛᱟᱭ ᱠᱟᱱᱟ, "ᱦᱤᱡᱩᱜ ᱢᱮ ᱫᱮᱞᱟ, ᱟᱢᱟᱜ ᱠᱚᱨᱟᱣ ᱥᱟᱱᱟᱭᱮᱫ ᱢᱮ ᱫᱚ ᱛᱤᱱᱟᱹᱜ ᱠᱚᱨᱟᱣ ᱥᱟᱱᱟᱭᱮᱫ ᱢᱮ, ᱫᱮᱞᱟ ᱦᱤᱡᱩᱜ ᱢᱮ", ᱢᱮᱛᱟᱭ ᱠᱟᱱᱟ, "ᱛᱤᱱᱟᱹᱜ ᱛᱟᱢ ᱞᱤᱸᱡᱤᱧ ᱠᱟᱱᱟ?" ᱚᱱᱠᱟᱧ ᱦᱚᱦᱚᱣᱟᱭ ᱠᱟᱱᱟ, ᱛᱟᱭᱚᱢ ᱫᱚ ᱫᱟᱹᱲ ᱠᱮᱜᱼᱟᱭ᱾ ᱫᱟᱹᱲ ᱠᱮᱫ ᱠᱷᱟᱡ ᱚᱸᱰᱮ ᱠᱷᱚᱱ ᱥᱟᱭᱟᱧ ᱦᱟᱛᱣᱟ ᱠᱮᱜᱼᱟ, ᱢᱤᱫᱴᱤᱡ ᱥᱟᱭᱟ ᱛᱤᱧ ᱛᱟᱦᱮᱸ ᱠᱟᱱᱟ, ᱚᱱᱟ ᱥᱟᱭᱟ ᱟᱹᱨᱩᱵ ᱯᱷᱟᱨᱪᱟ ᱠᱟᱛᱮ ᱚᱲᱟᱜ ᱤᱧ ᱦᱮᱡ ᱟᱠᱟᱱᱟ᱾ ᱚᱱᱮ ᱚᱱᱠᱟ ᱟᱠᱟᱱᱟᱹᱧ ᱤᱧ ᱫᱚ᱾ ᱚᱱᱟ ᱠᱷᱟᱹᱛᱤᱨ ᱤᱧ ᱫᱚ ᱵᱟᱹᱧ ᱠᱩᱥᱤ ᱞᱮᱱᱛᱮ ᱱᱚᱰᱮ ᱱᱚᱣᱟ ᱵᱮᱞᱡᱷᱟᱹ ᱨᱮᱱ ᱢᱟᱹᱡᱷᱤ ᱵᱟᱵᱟ ᱴᱷᱮᱡ ᱤᱧ ᱨᱟᱜ ᱟᱠᱟᱜᱼᱟ᱾ ᱛᱟᱨᱯᱚᱨᱮ ᱟᱨᱦᱚᱸ ᱜᱩᱨᱩᱵᱟᱨ ᱦᱤᱞᱳᱜ ᱠᱟᱛᱷᱟᱧ ᱞᱟᱹᱭᱮᱜᱼᱟ, ᱜᱩᱨᱩᱵᱟᱨ ᱦᱚᱸ ᱚᱱᱠᱟ ᱜᱮ ᱦᱤᱡᱩᱜ ᱠᱟᱱᱟᱭ ᱚᱱᱟ ᱠᱮᱱᱟᱞ ᱴᱷᱮᱡ, ᱟᱯᱮ ᱱᱚᱣᱟ ᱞᱚᱦᱟᱥᱤᱲᱟᱹ ᱚᱱᱟ ᱤᱭᱟᱹ ᱯᱮ ᱩᱢᱩᱜ ᱫᱚ, ᱯᱚᱞᱚ ᱯᱮ ᱵᱮᱱᱟᱣ ᱟᱠᱟᱜᱼᱟ ᱚᱸᱰᱮ᱾ ᱩᱱᱠᱩ ᱤᱭᱟᱹ ᱵᱩᱞᱟᱹᱱ ᱴᱷᱮᱱ, ᱚᱱᱟ ᱵᱩᱞᱟᱹᱱ ᱨᱮᱦᱚᱸ ᱦᱤᱡᱩᱜ ᱠᱟᱱᱟᱭ ᱢᱤᱫ ᱫᱷᱟᱣ, ᱟᱨᱦᱚᱸ ᱥᱮᱱᱚᱜ ᱠᱟᱱᱟᱭ᱾ ᱤᱱᱟᱹ ᱦᱤᱞᱳᱜ ᱫᱚ ᱩᱱᱤ ᱠᱚᱲᱟᱭ ᱵᱟᱹᱦᱩᱭ ᱛᱟᱦᱮᱸ ᱠᱟᱱᱟ ᱤᱧ ᱥᱟᱶᱨᱮ᱾ ᱩᱱᱤ ᱛᱟᱭᱱᱚᱢ ᱧᱮᱞᱮ ᱠᱟᱱ ᱜᱮᱭᱟ ᱩᱱᱤ ᱦᱚᱸ, ᱡᱮ ᱦᱤᱡᱩᱜ ᱠᱟᱱᱟᱭ, ᱥᱮᱱᱚᱜ ᱠᱟᱱᱟᱭ, ᱱᱚᱛᱮ ᱜᱮ ᱠᱚᱭᱚᱜᱮᱫ ᱞᱤᱧᱟᱹ ᱟᱹᱞᱤᱧ ᱥᱮᱫ ᱜᱮ᱾ ᱤᱧ ᱫᱚ ᱛᱟᱦᱮᱸᱫ ᱚᱱᱟ ᱫᱟᱹᱲᱦᱟᱹ ᱴᱷᱮᱡ ᱤᱧ ᱢᱟᱜ ᱥᱟᱯᱷᱟᱭᱮᱫ ᱛᱟᱦᱮᱸᱫ, ᱢᱚᱛᱞᱚᱵ ᱜᱟᱹᱨᱤ ᱱᱚᱛᱮ ᱛᱟᱦᱮᱸᱫ ᱤᱧ ᱦᱟᱥᱟ᱾ ᱛᱟᱨᱯᱚᱨᱮ ᱩᱱᱤᱧ ᱢᱮᱛᱟᱭ ᱠᱟᱱᱟ, ᱩᱱᱤ ᱫᱚ ᱧᱮᱞ ᱟᱠᱟᱫᱮᱭᱟ, ᱟᱫᱚ ᱡᱮ ᱩᱱᱤ ᱵᱟᱭ ᱵᱟᱰᱟᱭᱟ ᱡᱮ ᱱᱩᱭ ᱦᱚᱲᱮ ᱱᱚᱝᱠᱟᱱᱟᱭ ᱢᱮᱱᱛᱮ᱾ ᱡᱮᱛᱮ ᱵᱮᱲᱮ ᱩᱱᱤ ᱧᱮᱞ ᱠᱮᱫᱮᱭᱟᱹᱧ, ᱛᱟᱨᱯᱚᱨᱮ ᱤᱧ ᱦᱚᱸᱧ ᱢᱟᱜ ᱦᱩᱭ ᱠᱮᱫ ᱠᱷᱟᱱ ᱤᱧ ᱦᱚᱸ ᱨᱚᱦᱚᱭ ᱤᱧ ᱜᱚᱲᱚ ᱟᱫᱮᱭᱟ᱾ ᱡᱮᱛᱮ ᱵᱮᱲᱮᱧ ᱜᱚᱲᱚᱣᱟᱭ ᱠᱟᱱᱟ, ᱤᱱᱟᱹ ᱵᱤᱛᱟᱹᱞ ᱨᱮ ᱰᱟᱸᱰᱟ ᱤᱭᱟᱹ ᱦᱟᱹᱥᱩ ᱠᱤᱫᱤᱧ ᱠᱷᱟᱱ ᱤᱧ ᱛᱤᱸᱜᱩᱭᱮᱱᱟ᱾ ᱛᱤᱸᱜᱩᱭᱮᱱᱟᱹᱧ ᱡᱮᱛᱮ ᱵᱮᱲᱮ ᱩᱱᱤ ᱱᱩᱭ ᱧᱮᱧᱟᱢ ᱠᱮᱫᱟ᱾ ᱛᱟᱨᱯᱚᱨᱮ ᱦᱚᱲᱢᱚ ᱛᱤᱧ ᱢᱟ ᱡᱮᱛᱮ ᱵᱮᱲᱮ ᱜᱷᱚᱱᱴᱮ ᱞᱤᱧ ᱛᱟᱦᱮᱸ ᱠᱟᱱᱟ, ᱮᱱᱠᱷᱟᱱ ᱢᱟ ᱦᱚᱲᱢᱚ ᱢᱟ ᱱᱤᱦᱟᱹᱛᱤ ᱨᱩᱢᱩᱧᱚᱜᱼᱟ ᱧᱮᱞ ᱛᱮᱦᱚᱸ᱾ ᱧᱮᱞ ᱠᱮᱫᱮ ᱠᱷᱟᱱ ᱦᱚᱲᱢᱚ ᱢᱟ ᱵᱷᱮᱜᱟᱨ ᱜᱤᱧ ᱵᱩᱡᱷᱟᱹᱣ ᱠᱮᱫᱟ᱾ ᱛᱟᱨᱯᱚᱨᱮ ᱢᱮᱛᱟᱭ ᱠᱟᱱᱟ, ᱱᱩᱭ ᱢᱮᱛᱟᱭ ᱠᱟᱱᱟ, "ᱮ ᱜᱚᱲᱚᱢ ᱵᱟᱹᱦᱩ," ᱢᱮᱛᱟᱭ ᱠᱟᱱᱟ, "ᱱᱩᱭ ᱩᱛᱟᱹᱨ ᱠᱟᱱ ᱜᱮᱭᱟ, ᱩᱱᱤ ᱠᱚᱲᱟ ᱠᱟᱱ ᱜᱮᱭᱟ, ᱚᱱᱠᱟᱧ ᱞᱟᱹᱭᱮᱜᱼᱟ, ᱧᱮᱞᱮ ᱢᱮ ᱵᱟᱠᱷᱟᱱ᱾" ᱛᱟᱨᱯᱚᱨᱮ ᱱᱩᱭ ᱦᱚᱸ ᱵᱟᱨ ᱯᱮ ᱡᱚᱠᱷᱟ ᱦᱮᱡ ᱮᱱᱟ᱾ ᱛᱟᱨᱯᱚᱨᱮ ᱚᱱᱟ ᱠᱚᱞᱤᱧ ᱨᱚᱲ ᱵᱟᱲᱟ ᱠᱮᱫ ᱠᱷᱟᱱ ᱛᱟᱭᱱᱚᱢ ᱯᱟᱞᱮ ᱮ ᱩᱴᱷᱟᱹᱣ ᱮᱱᱟ ᱦᱟᱱᱛᱮ᱾ ᱛᱟᱨᱯᱚᱨᱮ ᱟᱨᱦᱚᱸ ᱚᱱᱟ ᱵᱩᱜᱤᱭᱮᱱᱟ, ᱚᱱᱟ ᱵᱟᱹᱫᱽ ᱞᱤᱧ ᱨᱚᱦᱚᱭ ᱥᱟᱭ ᱠᱮᱜᱼᱟ᱾ ᱨᱚᱦᱚᱭ ᱥᱟᱭ ᱠᱟᱛᱮ ᱵᱟᱨᱭᱟ ᱵᱟᱹᱫᱽ ᱞᱤᱧ ᱨᱚᱦᱚᱭ ᱥᱟᱭ ᱠᱮᱫ ᱛᱮ ᱦᱩᱰᱤᱧᱟᱜ ᱢᱮᱥᱟ ᱡᱤᱨᱟᱹᱣ ᱟᱠᱟᱱᱟᱞᱤᱧ, ᱫᱷᱤᱨᱤ ᱨᱮᱞᱤᱧ ᱫᱩᱲᱩᱵ ᱟᱠᱟᱱᱟ᱾ ᱫᱷᱤᱨᱤ ᱨᱮ ᱫᱩᱲᱩᱵ ᱵᱤᱫᱟᱹᱞ ᱟᱨᱦᱚᱸ ᱦᱮᱡ ᱮᱱᱟ ᱱᱟᱦᱟᱜ ᱱᱚᱣᱟ ᱠᱷᱨᱤᱥᱴᱟᱱ ᱥᱠᱩᱞ ᱪᱮᱫ ᱤᱭᱟᱹ ᱢᱩᱫᱤᱨ ᱢᱮᱱᱟᱜᱼᱟ, ᱚᱸᱰᱮ, ᱚᱱᱛᱮ ᱠᱷᱚᱱ ᱦᱮᱡ ᱠᱟᱛᱮ ᱟᱨᱦᱚᱸ ᱱᱟᱦᱟᱜ ᱵᱟᱹᱨᱩ ᱵᱩᱴᱟᱹ ᱦᱮᱡ ᱞᱮᱱᱟ, ᱵᱟᱹᱨᱩ ᱵᱩᱴᱟᱹ ᱥᱮᱫ᱾ ᱛᱟᱨᱯᱚᱨᱮ ᱟᱨᱦᱚᱸ ᱚᱱᱮ ᱨᱩᱣᱟᱹᱲ ᱮᱱᱟᱭ, ᱨᱩᱣᱟᱹᱲ ᱠᱟᱛᱮ ᱫᱚᱲᱦᱟᱭ ᱪᱟᱞᱟᱜ ᱠᱟᱱ ᱵᱤᱫᱟᱹᱞ ᱱᱩᱭ ᱟᱡ ᱵᱟᱹᱦᱩᱭ ᱧᱮᱞ ᱠᱮᱫᱮᱭᱟᱭ, ᱢᱮᱱᱮᱫᱼᱟᱭ, "ᱩᱱᱤ ᱩᱛᱟᱹᱨ ᱠᱟᱱ ᱜᱮᱭᱟᱭ, ᱩᱱᱤ ᱠᱚᱲᱟ ᱜᱮ ᱯᱟᱞᱮᱫ," ᱚᱱᱠᱟᱭ ᱞᱟᱹᱭᱮᱜᱼᱟ᱾ ᱛᱟᱨᱯᱚᱨᱮ ᱢᱟᱥᱮ ᱧᱮᱞᱮ ᱢᱮ, ᱛᱟᱨᱯᱚᱨᱮ ᱩᱱᱤ ᱫᱟᱹᱲ ᱟᱠᱟᱫ ᱱᱟᱹᱭ ᱤᱧ ᱛᱮᱧᱟᱝ ᱟᱡ ᱫᱚᱭ ᱡᱟᱶᱟᱭ ᱟᱠᱟᱱ, ᱩᱱᱠᱩᱣᱟᱜ ᱚᱲᱟᱜ ᱥᱮᱫ ᱛᱮ, ᱟᱨ ᱤᱧᱤᱧ ᱫᱟᱹᱲ ᱠᱮᱫ ᱱᱚᱣᱟ ᱠᱷᱨᱤᱥᱴᱟᱱ ᱚᱱᱟ ᱤᱭᱟᱹ ᱢᱩᱫᱤᱨ ᱥᱮᱫ ᱛᱮ᱾ ᱧᱮᱞ ᱠᱮᱫᱮᱭᱟᱹᱧ ᱡᱮ ᱵᱟᱝᱜᱮ ᱥᱟᱹᱨᱤ ᱩᱛᱟᱹᱨ ᱜᱮ ᱱᱩᱭ ᱠᱚᱲᱟ ᱠᱟᱱᱟᱭ᱾ ᱩᱱ ᱡᱚᱦᱚᱜ ᱤᱧ ᱯᱷᱳᱱᱟᱫ ᱠᱚᱣᱟ ᱡᱮ ᱵᱟᱝᱟ ᱱᱚᱝᱠᱟ ᱱᱚᱝᱠᱟ ᱩᱱᱤ ᱠᱩᱢᱵᱽᱲᱩ ᱫᱚ ᱤᱱᱟᱹ ᱦᱤᱞᱳᱜ ᱡᱟᱦᱟᱸᱭ ᱤᱧᱟᱹᱜ ᱤᱡᱽᱡᱚᱛ ᱮ ᱦᱟᱛᱟᱣ ᱟᱠᱟᱫᱼᱟ, ᱩᱱᱤ ᱠᱚᱲᱟᱧ ᱧᱟᱢ ᱟᱠᱟᱫᱮᱭᱟ᱾ ᱤᱱᱟᱹ ᱦᱤᱞᱳᱜ ᱫᱚ ᱚᱱᱟ ᱠᱷᱟᱹᱛᱤᱨ ᱚᱸᱰᱮᱱᱤᱡ ᱢᱟᱹᱡᱷᱤ ᱵᱟᱵᱟ ᱴᱷᱮᱱ ᱞᱮ ᱨᱟᱜ ᱟᱠᱟᱫᱼᱟ ᱢᱮᱱᱛᱮ᱾ ᱟᱨ ᱱᱚᱰᱮᱱᱤᱡ ᱢᱟᱹᱡᱷᱤ ᱵᱟᱵᱟ ᱞᱮ ᱞᱟᱹᱭᱟᱭ ᱠᱟᱱᱟ ᱡᱮ ᱚᱱᱠᱟ ᱱᱚᱝᱠᱟ ᱢᱮᱱᱛᱮ ᱠᱩᱢᱵᱽᱲᱩ ᱞᱮ ᱧᱟᱢ ᱟᱠᱟᱫᱮᱭᱟ, ᱚᱱᱟᱛᱮ ᱪᱟᱞᱟᱣ ᱟᱠᱟᱱᱟᱞᱮ ᱟᱞᱮ ᱫᱚ᱾ ᱢᱳᱵᱟᱭᱤᱞ ᱦᱚᱸᱛᱤᱧ ᱵᱟᱭ ᱚᱱ ᱞᱮᱱᱟ ᱤᱱᱟᱹ ᱚᱵᱚᱛᱟ᱾ ᱢᱳᱵᱟᱭᱤᱞ ᱦᱚᱸᱛᱤᱧ ᱫᱟᱜ ᱨᱮ ᱪᱟᱰᱩᱭᱮᱱᱟ, ᱢᱳᱵᱟᱭᱤᱞ ᱦᱚᱸ ᱠᱷᱟᱨᱟᱯ ᱮᱱᱟ᱾ ᱱᱚᱛᱮ ᱞᱩᱜᱽᱲᱤ ᱦᱚᱸᱛᱤᱧ ᱵᱟᱹᱪᱩᱜ ᱟᱹᱱᱤᱡ, ᱪᱮᱫ ᱤᱧ ᱪᱤᱠᱟᱹᱭᱟ? ᱪᱮᱫ ᱞᱮᱠᱟ ᱨᱤᱧ ᱦᱤᱡᱩᱜᱼᱟ? ᱤᱧ ᱢᱟ ᱠᱤᱪᱷᱤ ᱢᱟ ᱟᱯᱟ ᱵᱟᱨᱮ ᱦᱚᱸᱛᱤᱧ ᱢᱮᱱᱟᱜ ᱠᱚᱜᱮᱭᱟ ᱱᱚᱰᱮ᱾ ᱵᱟᱵᱟ ᱞᱮᱠᱟᱱ ᱥᱚᱢᱟᱱ ᱦᱚᱲ ᱢᱮᱱᱟᱜ ᱠᱚᱣᱟ, ᱡᱚᱛᱚ ᱞᱮᱠᱟᱱ ᱠᱚᱜᱮ᱾ ᱱᱚᱛᱮ ᱡᱩᱫᱤ ᱮᱠᱷᱮᱱ ᱦᱚᱲᱮᱢ ᱦᱤᱡᱩᱜᱼᱟ, ᱞᱟᱡᱟᱣ ᱥᱚᱨᱚᱢ ᱢᱟ ᱢᱮᱱᱟᱜ ᱟᱠᱟᱫ ᱜᱮᱭᱟ᱾ ᱠᱟᱛᱷᱟ ᱫᱚ ᱱᱤᱱᱟᱹᱜ ᱜᱮ᱾ ᱱᱤᱭᱟᱹ ᱜᱮ ᱟᱹᱞᱤᱧ ᱫᱚ᱾ ᱱᱤᱛᱚᱜ ᱵᱷᱟᱹᱭ ᱱᱩᱭ ᱢᱤᱫ ᱫᱷᱟᱣ ᱠᱩᱞᱤᱭᱮᱢ᱾ ᱤᱧᱟᱹᱜ ᱧᱩᱛᱩᱢ ᱢᱟᱹᱱᱩᱥ ᱵᱟᱹᱵᱩ᱾ ᱢᱟᱥᱮ ᱱᱩᱭ ᱠᱩᱲᱤ ᱜᱤᱫᱽᱨᱟᱹ ᱡᱟᱦᱟᱸᱭ ᱞᱟᱹᱭ ᱠᱮᱜᱼᱟ, ᱚᱱᱟ ᱫᱚ ᱛᱤᱱᱟᱹᱜ ᱥᱚᱛᱚ, ᱛᱤᱱᱟᱹᱜ? ᱤᱧ ᱫᱚ ᱥᱮᱱ ᱠᱚ ᱵᱟᱹᱧ ᱥᱮᱱ ᱠᱟᱱᱟ, ᱡᱟᱹᱥᱛᱤ ᱚᱠᱟ ᱥᱮᱫ ᱦᱚᱸ ᱵᱟᱹᱧ ᱥᱮᱱ ᱵᱟᱲᱟᱜᱼᱟ᱾ ᱟᱨ ᱵᱟᱹᱵᱩ ᱫᱚᱥᱮᱫ ᱢᱮ ᱫᱚ᱾ ᱫᱚᱥ ᱫᱚ ᱚᱠᱚᱭ ᱧᱮᱞ ᱠᱚᱛᱮ ᱤᱭᱟᱹ ᱠᱚᱣᱟ, ᱤᱧ ᱫᱚ ᱵᱟᱝ᱾ ᱠᱷᱟᱹᱞᱤ ᱛᱤ ᱪᱟ ᱫᱚᱥᱮᱫ ᱢᱮᱭᱟ ᱢᱤᱫ ᱦᱚᱲ, ᱟᱨ ᱮᱴᱟᱜ ᱦᱚᱲ ᱵᱟᱭ ᱫᱚᱥᱮᱫ ᱠᱚᱣᱟ᱾ ᱤᱧ ᱫᱚ ᱵᱟᱹᱧ ᱥᱮᱱ ᱟᱠᱟᱱᱟ᱾ ᱪᱮᱫ ᱞᱮᱠᱟᱛᱮ ᱮᱴᱟᱜ ᱦᱚᱲ ᱵᱟᱭ ᱫᱚᱥᱮᱫ ᱠᱚᱫᱚ ᱵᱟᱹᱵᱩ? ᱤᱧ ᱫᱚ ᱵᱟᱹᱧ ᱥᱮᱱ ᱟᱠᱟᱱᱟ᱾ ᱪᱮᱫ ᱞᱮᱠᱟᱛᱮ ᱟᱫᱚᱭ ᱫᱚᱥᱮᱫ ᱢᱮᱭᱟ? ᱚᱠᱚᱭᱟᱜ ᱢᱳᱵᱟᱭᱤᱞ? ᱡᱟᱦᱟᱸ ᱞᱮᱠᱟ ᱛᱷᱤᱨ ᱞᱮᱱᱟ, ᱟᱢ ᱨᱚᱲ ᱡᱚᱠᱷᱚᱡ ᱚᱱᱠᱟ ᱜᱮ ᱟᱢ ᱠᱟᱜ ᱯᱮ ᱢᱳᱵᱟᱭᱤᱞ ᱠᱚ ᱛᱟᱵᱚᱱ, ᱟᱞᱚᱯᱮ ᱠᱟᱸ ᱠᱚ ᱦᱚᱪᱚᱭᱟ᱾ ᱚᱱᱟ ᱤᱭᱟᱹ ᱦᱤᱞᱳᱜ ᱚᱸᱰᱮ ᱵᱤᱱ ᱛᱟᱯᱟᱢ ᱮᱱᱟ ᱪᱮᱞᱮᱱᱮ ᱢᱮᱱᱮᱫ ᱫᱚ ᱫᱟᱜ ᱨᱮ᱾ ᱵᱟᱝ, ᱤᱧ ᱫᱚ ᱵᱟᱹᱧ ᱥᱮᱱ ᱟᱠᱟᱱᱟ᱾ ᱟᱨ ᱪᱮᱫ ᱞᱮᱠᱟ ᱨᱮ ᱵᱟᱝᱟ, ᱢᱤᱫ ᱦᱚᱲ ᱠᱷᱟᱹᱞᱤ ᱛᱮᱫᱚ ᱵᱟᱭ, ᱟᱨ ᱮᱴᱟᱜ ᱦᱚᱲ ᱵᱟᱭ ᱫᱚᱥᱮᱫ ᱠᱚᱣᱟ᱾ ᱟᱫᱚ ᱚᱲᱟᱜ ᱨᱮᱜᱮᱧ ᱛᱟᱦᱮᱸ ᱠᱟᱱ ᱫᱚ, ᱤᱧ ᱫᱚ ᱵᱟᱹᱧ ᱥᱮᱱ ᱟᱠᱟᱱᱟ᱾ ᱟᱫᱚ ᱢᱮᱱᱮᱫ ᱚᱲᱟᱜ ᱨᱮ, ᱟᱨ ᱩᱱᱤ ᱢᱮᱱᱮᱫᱼᱟ ᱵᱟᱝᱟ, ᱦᱟᱸᱰᱮᱢ ᱪᱟᱞᱟᱣ ᱟᱠᱟᱱᱟ, ᱦᱟᱸᱰᱮᱢ ᱛᱟᱯᱟᱢ ᱠᱟᱱᱟᱢ, ᱮᱢᱟᱱ ᱠᱟᱱᱟ᱾ ᱚᱠᱚᱭ ᱧᱮᱞ ᱠᱚᱛᱮ ᱤᱭᱟᱹ ᱠᱚ ᱮᱱᱛᱮ᱾ ᱟᱫᱚ ᱵᱤᱱ ᱥᱟᱯᱟᱵ ᱟᱠᱟᱱ ᱫᱚ, ᱥᱟᱯᱟᱵ ᱨᱮᱫᱚ ᱴᱷᱤᱠᱟᱹᱱ ᱜᱮᱭᱟ ᱪᱮ ᱢᱤᱫ ᱦᱚᱲ ᱥᱟᱞᱟᱜ 1 ᱜᱷᱚᱱᱴᱟᱭ ᱢᱮᱱᱮᱫ ᱫᱚ᱾ ᱵᱟᱝᱟ, ᱤᱧ ᱫᱚ ᱵᱟᱝ᱾ ᱟᱨ ᱠᱷᱟᱹᱞᱤ ᱛᱮᱜᱮ ᱫᱳᱥᱮᱫ ᱢᱮᱭᱟ ᱫᱚ᱾ ᱟᱨ ᱢᱤᱫᱴᱤᱡ ᱵᱟᱹᱦᱩ ᱠᱩᱲᱤ ᱚᱠᱚᱭ ᱠᱚ ᱫᱳᱥᱮ ᱠᱟᱱᱟ, ᱩᱱᱤ ᱧᱮᱞ ᱟᱠᱟᱫᱮᱭᱟ ᱪᱮ ᱵᱟᱝ? ᱦᱟᱯᱮ, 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 ᱱᱩᱠᱤᱱᱟᱜ ᱢᱟᱲᱟᱝ ᱟᱨ ᱚᱸᱰᱮ ᱠᱷᱚᱱᱟᱜ ᱟᱨ ᱡᱟᱦᱟᱸ ᱟᱨᱮ ᱦᱚᱲ ᱟᱞᱚ ᱯᱮ ᱢᱮᱱ ᱦᱟᱛᱟᱲᱟ ᱥᱮ᱾ ᱠᱷᱟᱹᱞᱤ ᱛᱮᱫᱚ ᱵᱟᱹᱵᱩ ᱵᱟᱭ ᱫᱳᱥ ᱢᱮᱭᱟ ᱪᱮ ᱢᱤᱫ ᱦᱚᱲ, ᱟᱨ ᱩᱱᱟᱹᱜ ᱫᱮᱥ ᱛᱟᱞᱟᱨᱮ ᱪᱮ ᱩᱱᱟᱹᱜ ᱤᱭᱟᱹ ᱢᱮᱱᱟᱜ ᱠᱚᱣᱟ, ᱦᱚᱲ ᱵᱟᱭ ᱫᱳᱥᱮᱫ ᱠᱚᱣᱟ᱾ ᱵᱟᱝ ᱜᱮ᱾ ᱦᱮᱸ, ᱯᱟᱪᱮᱢ ᱪᱟᱞᱟᱣ ᱟᱠᱟᱱ ᱜᱮᱭᱟ᱾ ᱵᱟᱝ, ᱵᱟᱹᱧ ᱥᱮᱱ ᱟᱠᱟᱱᱟ᱾ ᱟᱨ ᱫᱳᱥᱮᱫ ᱢᱮ ᱫᱚ? ᱵᱟᱝ ᱜᱮ᱾ ᱪᱮᱫ ᱞᱮᱠᱟᱛᱮ ᱫᱳᱥᱮᱫ ᱢᱮᱭᱟ ᱛᱚᱵᱮ? ᱧᱮᱞ ᱛᱚᱨᱟᱭ ᱴᱷᱤᱠᱟᱹ ᱠᱟᱛᱮ ᱫᱟᱹᱲ ᱦᱮᱡ ᱮᱱ ᱫᱚ ᱱᱚᱰᱮ᱾ ᱚᱠᱚᱭ ᱧᱮᱞ ᱠᱚᱛᱮ ᱮᱱᱛᱮ ᱚᱱᱟ ᱠᱟᱛᱷᱟ ᱵᱟᱹᱧ ᱧᱮᱞ᱾ ᱤᱱᱟᱹ ᱦᱤᱞᱳᱜ ᱱᱚᱰᱮ ᱫᱚ ᱪᱟᱞᱟᱣ ᱞᱮᱱᱟ ᱥᱮ ᱵᱟᱝ? ᱦᱟᱯᱮ, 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 ᱥᱚᱵᱷᱟᱯᱚᱛᱤ ᱢᱮᱱᱟᱜ ᱠᱚᱣᱟ ᱦᱟᱸᱜ᱾ ᱠᱩᱞᱤ ᱫᱚ ᱫᱟᱣ ᱱᱟᱦᱟᱜ ᱟᱯᱮ ᱨᱚᱲ ᱨᱮᱱᱟᱜ ᱦᱚᱸ᱾ ᱥᱚᱵᱷᱟᱯᱚᱛᱤ᱾ ᱪᱤᱱᱦᱟᱹᱣ ᱠᱮᱫ ᱢᱮᱭᱟ, ᱱᱤᱛᱚᱜ ᱦᱚᱸ ᱪᱤᱱᱦᱟᱹᱣ ᱠᱮᱫ ᱢᱮᱜᱮ ᱫᱚ᱾ ᱠᱩᱞᱤ ᱯᱮ ᱱᱟᱦᱟᱜ ᱛᱟᱵᱚ, ᱤᱧ ᱨᱚᱲ ᱥᱟᱱᱟᱧ ᱠᱟᱱᱟ᱾ ᱴᱷᱮᱱ ᱵᱟᱭ ᱫᱟᱹᱲ ᱪᱟᱞᱟᱣ ᱞᱮᱱᱟ᱾ ᱫᱟᱣ ᱵᱚᱱ ᱮᱢᱟ ᱯᱮ᱾ ᱵᱟᱝ᱾ ᱦᱮᱸ? ᱵᱟᱝ᱾ ᱟᱨ ᱠᱷᱟᱹᱞᱤ ᱛᱮᱜᱮ ᱫᱳᱥᱮᱫ ᱢᱮ? ᱠᱷᱟᱹᱞᱤ ᱛᱮᱜᱮ ᱫᱳᱥᱮᱫ ᱢᱮ᱾ ᱪᱮᱫ ᱞᱮᱠᱟᱛᱮ ᱟᱫᱚ ᱩᱱᱟᱹᱜ 1 ᱜᱷᱚᱱᱴᱟ ᱫᱷᱟᱹᱨᱤᱡ ᱦᱚᱲ ᱵᱟᱭ ᱪᱤᱱᱦᱟᱹᱣ ᱮᱢ? ᱟᱢ ᱫᱚ ᱵᱟᱝᱟ᱾ ᱟᱨ ᱱᱩᱭ ᱢᱟ ᱠᱩᱲᱤ ᱜᱤᱫᱽᱨᱟᱹ ᱴᱟᱭ ᱢᱮᱱᱮᱫᱼᱟ, ᱟᱢ ᱛᱚᱨᱟᱢ ᱠᱟᱱ ᱜᱮᱭᱟᱢ᱾ ᱵᱟᱝ᱾ ᱪᱮᱫ ᱞᱮᱠᱟᱛᱮ ᱟᱢ? ᱤᱧ ᱫᱚ ᱵᱟᱝ᱾ ᱦᱮᱸ? ᱪᱮᱫ ᱪᱤᱠᱟᱢ ᱫᱟᱞᱤᱧ ᱠᱟᱱᱟ ᱢᱮᱱᱛᱮ? ᱵᱟᱝᱟ, ᱡᱚᱛᱚ ᱦᱚᱲ ᱢᱮᱱᱟᱜ ᱯᱮᱭᱟ ᱥᱮ, ᱮᱱᱠᱷᱟᱱ ᱟᱹᱛᱷᱟᱹᱲᱤ ᱪᱮᱫ ᱮᱢ ᱢᱮᱱᱟ? ᱠᱟᱛᱷᱟ ᱢᱟ ᱢᱮᱱ ᱫᱚ ᱛᱟᱢ ᱦᱩᱭᱩᱜ ᱠᱟᱱᱟ, ᱤᱧ ᱟᱢᱟᱜ ᱪᱮᱫ ᱦᱚᱸ ᱵᱟᱹᱧ ᱫᱳᱥ ᱟᱠᱟᱫᱼᱟ᱾ ᱟᱨ ᱪᱮᱫ ᱪᱤᱠᱟᱢ ᱫᱟᱞᱤᱧ ᱠᱟᱱᱟ? ᱦᱟᱯᱮ, ᱦᱟᱯᱮ, ᱦᱟᱯᱮ᱾ ᱵᱟᱦᱨᱮ ᱦᱚᱲ ᱟᱢ ᱢᱟ ᱚᱱᱟ ᱫᱟᱹᱲ ᱪᱟᱞᱟᱜ ᱠᱟᱱᱟ, ᱢᱟ ᱵᱮᱨᱮᱫ ᱨᱮᱱᱟᱜ ᱩᱪᱤᱛ ᱠᱟᱱᱟ᱾ ᱪᱮᱫ ᱪᱤᱠᱟᱢ ᱫᱟᱹᱲ ᱦᱤᱡᱩᱜ ᱠᱟᱱᱟ, ᱪᱮᱫ ᱪᱤᱠᱟᱢ ᱫᱟᱞᱤᱧ ᱠᱟᱱᱟ? ᱤᱧ ᱵᱟᱝ ᱠᱟᱹᱱᱟᱹᱧ᱾ ᱢᱮᱱ ᱨᱮᱱᱟᱜ ᱩᱪᱤᱛ ᱛᱟᱢ ᱛᱟᱦᱮᱸ ᱠᱟᱱᱟ᱾ ᱵᱟᱝ᱾ ᱪᱮᱫ ᱞᱮᱠᱟ ᱨᱮ? ᱟᱨ ᱮᱴᱟᱜ ᱦᱚᱲ ᱴᱷᱮᱱ ᱵᱟᱭ ᱫᱟᱹᱲ ᱪᱟᱞᱟᱜ ᱠᱟᱱᱟ᱾ ᱪᱮᱫ ᱞᱮᱠᱟᱛᱮ ᱵᱟᱹᱵᱩ? ᱵᱟᱠᱷᱟᱱ ᱟᱢ ᱢᱟ ᱦᱩᱱᱟᱹᱝ ᱢᱮᱱᱟ, "ᱤᱧ ᱫᱩᱧ ᱵᱟᱝ ᱠᱟᱱᱟ, ᱪᱮᱫ ᱪᱤᱠᱟᱢ ᱫᱟᱞᱤᱧᱟ?" ᱤᱱᱟᱹᱜ ᱦᱚᱸᱛᱚ ᱱᱟᱥᱮᱱᱟᱜ ᱢᱤᱫ ᱵᱟᱨ ᱯᱚᱫ ᱦᱚᱸ ᱪᱮᱫ ᱦᱚᱸ ᱵᱟᱢ ᱢᱮᱱᱮᱜᱼᱟ᱾ ᱵᱟᱝ, ᱩᱱᱟᱹᱜ ᱦᱚᱲ ᱢᱮᱱᱟᱜ ᱯᱮᱭᱟ, ᱪᱮᱫ ᱟᱹᱛᱷᱟᱹᱲᱤ? ᱟᱫᱚ ᱟᱞᱮ ᱫᱚ ᱪᱮᱫ ᱞᱮ ᱢᱮᱱᱟ? ᱚᱠᱚᱭ ᱟᱢ ᱜᱮ ᱢᱮᱱ ᱨᱮᱱᱟᱜ ᱠᱟᱛᱷᱟ ᱠᱟᱱᱟ᱾ ᱚᱱᱟ ᱢᱮᱱ ᱟᱞᱮᱭᱟᱜ ᱫᱚ ᱵᱟᱝ ᱠᱟᱱᱟ᱾ 1 ᱜᱷᱚᱱᱴᱟ ᱫᱷᱟᱹᱨᱤᱡ ᱦᱚᱸ, 1 ᱜᱷᱚᱱᱴᱟ ᱫᱷᱟᱹᱨᱤᱡ ᱵᱤᱱ ᱛᱟᱦᱮᱸ ᱠᱟᱱᱟ ᱯᱟᱨᱟ? ᱵᱟᱝ᱾ ᱵᱟᱝ ᱩᱛᱟᱹᱨ ᱵᱟᱝᱟ? ᱢᱟᱹᱡᱷᱤ ᱵᱟᱵᱟ ᱨᱚᱯᱚᱜ ᱠᱤᱱᱟᱹᱭ? ᱦᱳᱭ᱾ ᱦᱮᱸ? ᱵᱟᱝᱟ, ᱟᱫᱚ ᱱᱚᱝᱠᱟ ᱟᱠᱟᱱᱟ ᱱᱟᱦᱟᱜ, ᱩᱱᱤ ᱢᱟᱹᱭ ᱵᱤᱴᱤ ᱵᱟᱭ ᱢᱮᱱᱮᱫᱼᱟ ᱪᱮ, ᱚᱠᱚᱭ ᱵᱟᱹᱦᱩ ᱠᱩᱲᱤ ᱢᱤᱫᱴᱟᱝ ᱚᱱᱛᱮ ᱨᱮ ᱛᱟᱦᱮᱸ ᱠᱟᱱᱟᱭ ᱥᱮ ᱪᱮᱫ? ᱩᱱᱤ ᱦᱚᱸ ᱠᱩᱞᱤ ᱧᱚᱜ ᱜᱮᱭᱟ᱾ ᱚᱠᱚᱭ, ᱛᱤᱥᱚᱜ ᱠᱟᱛᱷᱟ ᱠᱟᱱᱟ? ᱨᱚᱵᱤᱵᱟᱨ ᱦᱤᱞᱳᱜ ᱫᱚ ᱤᱧ ᱮᱠᱞᱟ ᱜᱤᱧ ᱴᱳᱴᱟᱞ, ᱤᱧ ᱮᱠᱞᱟ ᱜᱤᱧ ᱛᱟᱦᱮᱸ ᱠᱟᱱᱟ᱾ ᱯᱩᱨᱟᱹ ᱤᱧ ᱮᱠᱞᱟ ᱩᱛᱟᱹᱨ ᱜᱮ᱾ ᱪᱮᱫ ᱠᱚ ᱩᱴᱷᱟᱹᱣ ᱦᱮᱡ ᱮᱱᱟ, ᱫᱟᱫᱟ ᱛᱟᱹᱠᱤᱱ᱾ ᱚᱠᱟ ᱦᱤᱞᱳᱜ ᱵᱤᱱ ᱪᱤᱱᱦᱟᱹᱣ ᱠᱮᱫᱮᱭᱟ? ᱨᱚᱵᱤᱵᱟᱨ ᱦᱤᱞᱳᱜ ᱠᱷᱚᱱ ᱜᱮ ᱪᱤᱱᱦᱟᱹᱣ ᱫᱚᱧ ᱪᱤᱱᱦᱟᱹᱣ ᱟᱠᱟᱫ ᱜᱮᱭᱟ᱾ ᱚᱠᱟ ᱦᱤᱞᱳᱜ? ᱫᱚᱲᱦᱟ ᱱᱟᱦᱟᱜ᱾ ᱫᱚᱲᱦᱟ ᱜᱩᱨᱩᱵᱟᱨ ᱫᱤᱱ ᱨᱮ᱾ ᱜᱩᱨᱩᱵᱟᱨ᱾ ᱚᱠᱚᱭ ᱥᱟᱞᱟᱜ ᱵᱤᱱ ᱪᱤᱱᱦᱟᱹᱣ ᱠᱮᱫᱮᱭᱟ? ᱩᱱᱤ ᱵᱟᱹᱵᱩ, ᱵᱟᱹᱦᱩ᱾ ᱦᱳᱭ, ᱱᱩᱭ ᱜᱩᱝᱜᱩ ᱵᱟᱹᱦᱩ᱾ ᱟᱢ ᱵᱟᱹᱦᱩ ᱟᱨ ᱜᱩᱝᱜᱩ᱾ ᱫᱩᱥᱟ ᱵᱟᱹᱵᱩ ᱟᱹᱜᱩᱭᱮᱢ᱾ ᱫᱩᱭ ᱟᱹᱜᱩᱭᱮᱢ᱾ ᱵᱟᱝ, ᱱᱚᱰᱮ ᱥᱚᱵᱷᱟᱯᱚᱛᱤ ᱠᱩᱞᱤ ᱢᱟ, ᱡᱩᱫᱤ ᱠᱚ ᱯᱨᱚᱢᱟᱬᱮᱭᱟ, ᱱᱩᱭ ᱢᱟ ᱵᱟᱭ ᱫᱳᱥᱚᱜ ᱠᱟᱱᱟ᱾ ᱦᱳᱭ, ᱡᱩᱫᱤ ᱠᱚ ᱯᱨᱚᱢᱟᱬ ᱢᱮᱭᱟ᱾ ᱦᱟᱯᱮ, ᱦᱟᱯᱮ᱾ ᱦᱟᱯᱮ, ᱦᱟᱯᱮ, ᱦᱟᱯᱮ᱾ ᱡᱩᱫᱤ ᱠᱚ ᱯᱨᱚᱢᱟᱬ ᱢᱮᱭᱟ, ᱟᱨᱚ ᱠᱤᱪᱷᱩ ᱵᱟᱝᱟ, ᱱᱚᱣᱟ ᱛᱟᱞᱟᱨᱮ ᱠᱩᱞᱤᱭᱟ᱾ ᱱᱩᱭ ᱥᱩᱢᱩᱝ ᱜᱮ ᱪᱮ ᱟᱨᱚ ᱟᱨ ᱩᱱᱠᱩ ᱠᱚ ᱟᱨᱦᱚᱸ ᱢᱮᱱᱟᱜ ᱠᱚᱣᱟ ᱧᱮᱧᱮᱞ ᱠᱚᱫᱚ᱾ ᱟᱨᱦᱚᱸ ᱢᱮᱱᱟᱜ ᱠᱚᱣᱟ ᱧᱮᱧᱮᱞ ᱠᱚᱫᱚ᱾ ᱵᱟᱝ, ᱟᱨᱦᱚᱸ ᱦᱚᱸ ᱢᱟᱱᱮ ᱚᱠᱚᱭ ᱠᱚ ᱥᱩᱨ ᱠᱚᱭ ᱪᱟᱞᱟᱣ ᱟᱠᱟᱱᱟ᱾ ᱪᱟᱞᱟᱣ ᱠᱟᱱᱟᱭ, ᱢᱮᱱᱟᱜ ᱠᱚᱜᱮᱭᱟ ᱟᱹᱰᱤ ᱜᱟᱱ᱾ ᱦᱮᱸ? ᱟᱨᱦᱚᱸ ᱢᱮᱱᱟᱜ ᱠᱚᱜᱮᱭᱟ᱾ ᱵᱟᱨ ᱦᱚᱲ ᱢᱮᱱᱟᱜ ᱠᱤᱱᱟ, ᱦᱮᱸ ᱥᱮ? ᱱᱩᱠᱤᱱ ᱴᱷᱮᱱ ᱦᱚᱸ ᱪᱟᱞᱟᱣ ᱞᱮᱱᱟ, ᱱᱩᱠᱤᱱ, ᱩᱱᱤ ᱢᱟᱹᱨᱩ ᱵᱟᱹᱦᱩ ᱡᱟᱦᱟᱸ ᱵᱚᱱ ᱢᱮᱱᱟ᱾ ᱦᱟᱯᱮ, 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 ᱦᱟᱯᱮ᱾ ᱥᱠᱩᱞ ᱨᱮ ᱫᱟᱠᱟᱭ ᱪᱚᱸᱫᱟᱭᱟ ᱚᱝᱜᱚᱱᱵᱟᱲᱤ ᱨᱮ, ᱩᱱᱤ ᱦᱚᱸ᱾ ᱦᱮᱸ, ᱪᱩᱢᱠᱟᱹ ᱵᱟᱹᱦᱩ᱾ ᱦᱳᱭ, ᱩᱱᱤ ᱴᱷᱮᱱ ᱦᱚᱸ᱾ ᱩᱱᱤ ᱮᱠᱞᱟ ᱥᱮᱱ ᱞᱮᱱᱟ᱾ ᱟᱨᱦᱚᱸ ᱛᱚᱲᱚ ᱵᱟᱹᱦᱩ᱾ ᱡᱚᱛᱚ ᱵᱚᱱ ᱟᱹᱜᱩ ᱠᱷᱟᱱ ᱫᱚ ᱵᱟᱭ ᱫᱳᱥᱚᱜ ᱠᱟᱱᱟ, ᱡᱚᱛᱚ ᱵᱚᱱ ᱦᱳᱭ, ᱵᱟᱝᱟ, ᱟᱢ ᱫᱚᱥ ᱠᱷᱟᱱ ᱡᱟᱦᱟᱸ ᱧᱮᱞ, ᱫᱚᱥ, ᱢᱟᱱᱮ ᱫᱚᱥᱚᱜ ᱢᱮ, ᱫᱚᱥ ᱟᱠᱟᱫ ᱠᱷᱟᱱ ᱫᱚᱥ ᱩᱛᱟᱹᱨᱚᱜ ᱢᱮ, ᱦᱳᱭ, ᱵᱟᱝᱟ, ᱫᱚᱥ ᱟᱠᱟᱫ ᱜᱤᱭᱟᱹᱧ, ᱵᱷᱩᱞ ᱟᱠᱟᱫ ᱜᱤᱭᱟᱹᱧ, ᱡᱷᱟᱢᱮᱞᱟ ᱪᱟᱵᱟᱭᱮᱱᱟ᱾ ᱟᱨ ᱡᱩᱫᱤ ᱯᱨᱚᱢᱟᱬ ᱦᱩᱭᱩᱜᱼᱟ, ᱟᱹᱰᱤ ᱵᱟᱭ ᱡᱩᱛᱩᱜᱼᱟ᱾ ᱟᱹᱰᱤ ᱵᱟᱭ ᱡᱩᱛᱩᱜᱼᱟ᱾ ᱫᱳᱥ ᱟᱠᱟᱫ ᱠᱷᱟᱱ ᱫᱳᱥ ᱟᱠᱟᱫ ᱠᱷᱟᱱ ᱫᱳᱥ ᱢᱮ, ᱡᱷᱟᱢᱮᱞᱟ ᱪᱟᱵᱟᱜᱼᱟ᱾ ᱱᱚᱛᱮ ᱫᱚ ᱵᱟᱹᱵᱩ ᱠᱚᱲᱟ ᱟᱹᱰᱤ ᱜᱟᱱ ᱴᱚᱞᱟ ᱨᱮ᱾ ᱦᱮᱸ? ᱫᱳᱥ ᱟᱠᱟᱫ ᱠᱷᱟᱱᱮᱢ ᱫᱳᱥᱚᱜ ᱢᱮ᱾ ᱟᱨ ᱟᱹᱰᱤ ᱜᱟᱱᱮᱢ ᱥᱮᱱ ᱧᱟᱢ ᱟᱠᱟᱫ ᱠᱚᱣᱟ ᱛᱮ ᱞᱟᱹᱭᱚᱜ ᱠᱟᱱᱟ᱾ ᱦᱮᱸ? ᱟᱨ ᱮᱴᱟᱜ ᱠᱚ ᱵᱟᱢ ᱥᱮᱱ ᱧᱟᱢ ᱟᱠᱟᱫ ᱠᱚᱣᱟ? ᱵᱟᱝᱜᱮ? ᱟᱨ ᱠᱚ ᱫᱳᱥᱮᱫ ᱢᱮ ᱫᱚ᱾ ᱢᱟᱱᱮ ᱠᱩᱞᱤᱭᱮᱫ ᱢᱮᱭᱟᱹᱧ, ᱩᱱᱠᱩ ᱡᱩᱫᱤ ᱠᱚ ᱦᱤᱡᱩᱜᱼᱟ, ᱫᱳᱥ ᱢᱮᱭᱟ ᱠᱚ᱾ ᱟᱫᱚ ᱡᱩᱫᱤ ᱫᱳᱥ ᱠᱟᱛᱮ ᱦᱮᱡ ᱠᱟᱛᱮ ᱦᱚᱲᱤᱡ ᱠᱩᱥᱴᱟᱹ ᱞᱮᱠᱟ ᱠᱚ ᱠᱟᱹᱲᱟᱹᱭ ᱢᱮᱭᱟ᱾ ᱟᱹᱛᱷᱟᱹᱲᱤ ᱫᱚ ᱱᱟᱜ ᱪᱮᱫ ᱞᱮᱠᱟ? ᱦᱮᱸ? ᱟᱹᱛᱷᱟᱹᱲᱤ ᱫᱚ ᱱᱟᱜ ᱟᱫᱚ ᱮᱴᱟᱜ ᱦᱚᱲ ᱵᱟᱠᱚ ᱫᱳᱥ ᱠᱚᱣᱟ? ᱮᱴᱟᱜ ᱦᱚᱲ ᱵᱟᱹᱵᱩ ᱵᱟᱠᱚ ᱫᱳᱥᱮᱫ ᱠᱚᱣᱟ? ᱱᱩᱠᱩ ᱟᱢ ᱵᱚᱭᱚᱥ ᱠᱚᱜᱮ ᱟᱹᱰᱤ ᱜᱟᱱ ᱠᱚ ᱫᱩᱲᱩᱵ ᱟᱠᱟᱱᱟ, ᱟᱢ ᱞᱮᱠᱟᱱ ᱠᱚᱜᱮ, ᱩᱱᱠᱩ ᱵᱟᱠᱚ ᱫᱳᱥᱮᱫ ᱠᱚᱣᱟ? ᱥᱮ ᱵᱟᱠᱚ ᱢᱮᱛᱟ ᱠᱚ ᱠᱟᱱᱟ? ᱛᱤᱱᱟᱹᱜ ᱠᱩᱲᱤ, ᱛᱤᱱᱟᱹᱜ ᱯᱮ ᱦᱚᱲ? ᱚᱠᱚᱭ ᱚᱝᱜᱚᱱᱵᱟᱲᱤ ᱩᱱᱤ ᱪᱩᱱᱠᱩᱡ ᱫᱚ ᱢᱤᱫᱴᱟᱝ᱾ ᱦᱳᱭ᱾ ᱟᱨ ᱵᱟᱝᱟ, ᱩᱱᱤ ᱦᱚᱸ ᱮᱠᱞᱟ ᱨᱮ ᱥᱮᱱ ᱧᱟᱢ ᱟᱠᱟᱱᱟ᱾ ᱚᱠᱚᱭ ᱠᱤᱱ? ᱟᱹᱵᱤᱱ ᱫᱚ ᱪᱮᱫ ᱫᱤᱱ ᱨᱮ? ᱚᱠᱟ ᱜᱩᱨᱩᱵᱟᱨ? ᱱᱤᱭᱟᱹ ᱜᱩᱨᱩᱵᱟᱨ᱾ ᱦᱚᱸ, ᱢᱟᱲᱟᱝᱟᱜ ᱜᱩᱨᱩᱵᱟᱨ᱾ ᱟᱯᱮ ᱯᱷᱟᱥᱴ ᱯᱟᱞᱮ, ᱤᱱᱟᱹ ᱯᱚᱨᱮ ᱟᱢ ᱢᱟᱲᱟᱝ, ᱩᱱᱤ ᱫᱚ ᱛᱟᱭᱚᱢ᱾ ᱦᱳᱭ᱾ ᱩᱢᱩᱜ ᱡᱚᱦᱚᱜ᱾ ᱟᱨᱦᱚᱸ ᱚᱠᱚᱭ ᱪᱚ ᱢᱟᱲᱟᱝ ᱚᱠᱚᱭ ᱠᱟᱱᱟ? ᱦᱩᱲᱩ ᱨᱚᱦᱚᱭ ᱡᱚᱠᱷᱟ᱾ ᱠᱟᱹᱢᱤ ᱫᱤᱱ ᱨᱮ᱾ ᱫᱤᱱ 8ᱴᱟ᱾ ᱱᱚᱛᱮ ᱨᱮ ᱤᱭᱟᱹ ᱵᱟᱲᱟᱭ ᱠᱟᱱᱟ, ᱮᱱᱠᱷᱟᱱ ᱢᱟᱲᱟᱝ ᱱᱟᱹᱭᱟᱜ ᱞᱮ ᱵᱚᱨᱚᱜ ᱞᱮ ᱟᱸᱡᱚᱢ ᱟᱠᱟᱫᱼᱟ ᱥᱮ, ᱮᱱᱠᱷᱟᱱ ᱢᱟ ᱵᱚᱨᱚᱜ ᱜᱮᱭᱟ᱾ ᱟᱨ ᱧᱮᱞ ᱠᱮᱫᱮᱭᱟᱞᱤᱧ ᱚᱱᱟ ᱞᱟᱴᱟ ᱥᱮᱫ ᱮ ᱪᱟᱞᱟᱣᱮᱱᱟ᱾ ᱞᱟᱴᱟ ᱥᱮᱫ ᱮ ᱪᱟᱞᱟᱣᱮᱱ ᱠᱷᱟᱱ ᱛᱟᱭᱚᱢ ᱱᱟᱹᱭ ᱜᱤᱫᱽᱨᱟᱹ ᱢᱮᱛᱟᱹᱧ ᱠᱟᱱᱟ, "ᱟᱭᱳ," ᱢᱮᱱᱮᱫ, ᱩᱱᱤ ᱛᱟᱨᱟᱭ ᱢᱮᱱᱮᱫ ᱦᱚᱲ ᱟᱨ ᱤᱧ ᱢᱮᱱᱮᱫ ᱠᱩᱲᱤ᱾ ᱩᱱᱤ ᱛᱟᱨᱟᱭ ᱛᱟᱭᱚᱢ ᱟᱫᱚᱧ ᱢᱮᱱᱮᱫ, "ᱚᱠᱚᱭ ᱠᱟᱱᱟᱢ?" ᱢᱮᱱᱮᱫ, "ᱥᱚᱫᱚᱨ ᱠᱷᱟᱱ ᱥᱚᱫᱚᱨᱚᱜ ᱢᱮ," ᱢᱮᱱᱮᱫ, "ᱱᱚᱣᱟ ᱠᱚᱨᱮ ᱩᱱᱫᱤᱱ ᱮᱠᱞᱟ ᱞᱮ ᱛᱟᱦᱮᱸ ᱠᱟᱱᱟ, ᱵᱟᱞᱮ ᱵᱚᱨᱚ ᱟᱠᱟᱱᱟᱹᱧ," ᱢᱮᱱᱮᱫ, "ᱡᱩᱫᱤᱢ ᱵᱚᱨᱚ ᱦᱚᱪᱚᱭᱟ᱾" ᱟᱫᱚ ᱚᱱᱠᱟᱧ ᱮᱜᱮᱨ ᱵᱟᱲᱟ ᱠᱮᱫᱼᱟ, ᱛᱟᱭᱚᱢ ᱟᱲᱮ ᱞᱤᱧ ᱨᱟᱠᱟᱵ ᱮᱱᱟ, ᱤᱧ ᱦᱚᱸ ᱵᱟᱹᱧ ᱵᱩᱡᱽ ᱞᱮᱫᱼᱟ᱾ ᱟᱲᱮ ᱞᱤᱧ ᱨᱟᱠᱟᱵ ᱮᱱᱛᱮ ᱛᱟᱭᱚᱢ ᱫᱩᱧ ᱢᱮᱱᱮᱫᱼᱟ, "ᱫᱮᱞᱟ ᱚᱲᱟᱜ ᱞᱟᱝ ᱪᱟᱞᱟᱜᱼᱟ᱾" ᱟᱨ ᱪᱩᱱᱠᱩᱡ ᱵᱟᱹᱦᱩ ᱚᱠᱟ ᱨᱮ ᱥᱮᱱ ᱧᱟᱢ ᱦᱚᱪᱚ ᱵᱟᱝ? ᱩᱱᱤ ᱵᱟᱹᱫᱽ ᱥᱮᱫ ᱨᱮ᱾ ᱟᱡ ᱮᱠᱞᱟ ᱜᱮ ᱛᱟᱦᱮᱸ ᱩᱱᱤ ᱦᱚᱸ ᱮᱠᱞᱟ ᱜᱮ ᱛᱟᱦᱮᱸ ᱠᱟᱱᱟ᱾ ᱦᱳᱭ, ᱵᱟᱝ, ᱟᱫᱚ ᱱᱚᱰᱮ ᱠᱷᱚᱱ ᱜᱮ ᱱᱟᱜ ᱵᱚᱱ ᱠᱟᱛᱷᱟ ᱵᱚᱱ ᱵᱟᱲᱟᱭᱟ᱾ ᱛᱟᱭᱚᱢ ᱫᱚ ᱟᱹᱞᱤᱧ ᱫᱚ ᱚᱱᱮ ᱠᱚᱲᱟ ᱠᱚᱠᱚ ᱦᱮᱡ ᱮᱱᱟ, ᱛᱟᱭᱚᱢ ᱢᱟ ᱤᱱᱟᱹᱜ ᱛᱮᱢᱟᱭ ᱫᱟᱹᱲ ᱠᱮᱜᱼᱟ᱾ ᱥᱟᱢᱱᱟ ᱥᱟᱢᱱᱤ ᱫᱚ ᱪᱩᱱᱠᱩᱡ ᱵᱟᱹᱦᱩ ᱥᱟᱞᱟᱜ ᱠᱤᱱ ᱧᱮᱯᱮᱞ ᱟᱠᱟᱱᱟ᱾ ᱱᱩᱠᱤᱱ ᱥᱟᱞᱟᱜ ᱦᱚᱸ ᱧᱮᱯᱮᱞ ᱟᱠᱟᱱ ᱜᱮᱭᱟ᱾ ᱦᱳᱭ, ᱱᱩᱠᱤᱱ ᱥᱟᱞᱟᱜ ᱦᱚᱸ ᱧᱮᱯᱮᱞ ᱵᱮᱥ ᱴᱷᱤᱠ ᱠᱩᱞᱤ ᱵᱤᱱ, ᱵᱟᱠᱷᱟᱱ᱾ ᱟᱞᱮ ᱦᱚᱸ ᱵᱟᱞᱮ ᱵᱩᱡᱷᱟᱹᱣ ᱫᱟᱲᱮᱭᱟᱜᱼᱟ᱾ ᱦᱳᱭ, ᱧᱮᱯᱮᱞ ᱟᱠᱟᱱᱟ ᱯᱮ ᱪᱮ ᱵᱟᱝᱟ? ᱱᱩᱭ ᱵᱤᱱ ᱧᱮᱞ ᱞᱮᱫᱮᱭᱟ, ᱧᱮᱞ ᱞᱮᱫᱮᱭᱟ, ᱧᱮᱞ ᱛᱤᱭᱳᱜ ᱞᱮᱫᱮᱭᱟ ᱵᱤᱱ? ᱧᱮᱞ ᱞᱮᱫᱮᱭᱟᱞᱤᱧ, ᱱᱩᱭ ᱠᱟᱱ ᱜᱮᱭᱟᱭ᱾ ᱱᱩᱭ ᱩᱛᱟᱹᱨ ᱠᱟᱱ ᱜᱮᱭᱟᱭ᱾ ᱟᱨ ᱪᱩᱱᱠᱩᱡ ᱵᱟᱹᱦᱩ ᱦᱚᱸᱭ ᱧᱮᱞ ᱟᱠᱟᱫᱮᱭᱟ? ᱦᱳᱭ, ᱩᱱᱤ ᱦᱚᱸᱭ ᱧᱮᱞ ᱟᱠᱟᱫᱮᱭᱟ᱾ ᱟᱡ ᱥᱩᱨ ᱨᱮ ᱪᱟᱞᱟᱣ ᱞᱮᱱᱟ? ᱟᱡ ᱥᱩᱨ ᱨᱮ ᱪᱟᱞᱟᱣ, ᱩᱱᱤ ᱢᱮᱱᱟ ᱪᱤᱠᱟᱹᱭ ᱟᱠᱟᱫ ᱢᱮᱭᱟᱭ᱾ ᱩᱱᱤ ᱫᱚ ᱪᱮᱫ ᱠᱚᱭ ᱢᱮᱛᱟᱫ ᱫᱮᱭᱟ? ᱪᱮᱫ ᱦᱚᱸ ᱢᱮᱱ ᱠᱚᱫᱚ ᱵᱟᱭ ᱢᱮᱱ ᱟᱠᱟᱫ ᱫᱮᱭᱟ᱾ ᱩᱱᱤ ᱦᱚᱸ ᱠᱟᱲᱟᱢ ᱠᱚ ᱵᱟᱲᱟᱭ ᱠᱟᱱᱟ᱾ ᱵᱟᱝ ᱜᱮ ᱱᱟᱦᱟᱜ ᱩᱱᱤ ᱦᱚᱸᱭ ᱮᱥᱮᱫᱮᱜᱼᱟ᱾ ᱦᱳᱭ, ᱦᱳᱭ᱾ ᱚᱸᱰᱮ ᱠᱷᱚᱱᱟᱜ ᱩᱱᱤ ᱦᱚᱸ ᱛᱟᱭᱚᱢ ᱫᱚᱭ ᱢᱮᱱᱮᱫᱼᱟ, "ᱚᱠᱚᱭ ᱦᱚᱲ ᱠᱟᱱᱟᱭ?" ᱛᱟᱭᱚᱢ ᱫᱚ ᱩᱱᱤ ᱦᱚᱸ ᱵᱚᱨᱚ ᱛᱟᱭ, ᱛᱟᱭᱚᱢ ᱫᱚ ᱵᱟᱭ ᱫᱟᱹᱲ ᱠᱮᱫ᱾ ᱟᱨ ᱚᱱᱟ ᱛᱟᱭᱚᱢ ᱟᱨ ᱤᱱᱟᱹᱜ ᱜᱮ? ᱯᱮ ᱦᱚᱲ ᱜᱮ? ᱦᱮᱸ? ᱩᱱᱤ ᱮᱠᱞᱟ ᱨᱮᱜᱮ ᱛᱟᱦᱮᱸ ᱠᱟᱱᱟ? ᱩᱱᱤ ᱦᱚᱸ ᱮᱠᱞᱟ ᱨᱮᱜᱮ᱾ ᱩᱱᱤ ᱚᱠᱟ ᱥᱮᱫ ᱨᱮ? ᱩᱱᱤ ᱚᱱᱮ ᱟᱝᱜᱽᱨᱟ ᱫᱷᱟᱨᱮ ᱵᱷᱚᱡᱚ ᱴᱷᱮᱱ ᱢᱮᱱᱟᱜ ᱫᱚ, ᱦᱚᱸ᱾ ᱚᱸᱰᱮ ᱛᱟᱦᱮᱸ ᱨᱚᱦᱚᱭᱮᱫᱼᱟᱭ᱾ ᱦᱚᱸ᱾ ᱜᱤᱫᱽᱨᱟᱹ ᱫᱚ ᱦᱟᱱᱮ ᱜᱤᱛᱤᱡ ᱞᱟᱫᱮᱭᱟ᱾ ᱦᱚᱸ᱾ ᱛᱟᱯᱚᱨᱮ ᱤᱱᱟᱹ ᱵᱮᱲᱟ ᱨᱮ ᱱᱩᱭ ᱥᱮᱱ ᱞᱮᱱᱟᱭ᱾ ᱚ, ᱱᱩᱭ ᱪᱟᱞᱟᱣ ᱞᱮᱱᱟᱭ᱾ ᱦᱚᱸ᱾ ᱟᱴᱟᱠ ᱵᱮᱲᱟ ᱠᱚ ᱮᱠᱞᱟ ᱦᱚᱲ ᱜᱮ, ᱢᱟᱱᱮ ᱥᱟᱸᱜᱮ ᱦᱚᱲ ᱴᱷᱮᱱ ᱢᱟ ᱵᱟᱝ, ᱵᱟᱢ ᱵᱷᱚᱨᱥᱟᱭᱟ ᱪᱮ᱾ ᱩᱱᱤ ᱫᱚᱭ ᱧᱮᱞ ᱞᱮᱫᱮᱭᱟ, ᱪᱤᱱᱦᱟᱹᱣ ᱠᱮᱫᱮᱭᱟ ᱠᱚ? ᱠᱩᱞᱤᱭᱮᱭᱟᱵᱚᱱ ᱩᱱᱤ ᱦᱚᱸ᱾ ᱟᱡᱟᱜ ᱢᱚᱪᱟ ᱠᱷᱚᱱ ᱵᱚᱱ ᱟᱸᱡᱚᱢᱟ᱾ ᱦᱮᱡ ᱟᱠᱟᱱᱟ, ᱦᱮᱡ ᱟᱠᱟᱱᱟ᱾ ᱵᱟᱭ ᱦᱮᱡ ᱟᱠᱟᱱᱟ᱾ ᱜᱤᱫᱽᱨᱟᱹ ᱟᱯᱮ ᱜᱮ ᱟᱹᱰᱤ ᱜᱟᱱ ᱯᱮ ᱨᱤᱯᱳᱨᱴ ᱠᱚ ᱮᱢᱮᱫ ᱫᱚ ᱵᱟᱹᱵᱩ᱾ ᱵᱟᱠᱷᱟᱱ ᱚᱝᱜᱚᱱᱵᱟᱲᱤ ᱵᱚᱱ ᱟᱹᱜᱩᱭᱟ, ᱩᱱᱤ ᱫᱟᱠᱟ ᱪᱚᱸᱫᱟᱭ᱾ ᱮᱠᱞᱟ ᱮᱠᱞᱟᱢ ᱥᱮᱱ ᱧᱟᱢᱮᱫ ᱠᱤᱱᱟ᱾ ᱱᱚᱰᱮ ᱚᱠᱚᱭ ᱦᱚᱸ ᱵᱟᱠᱚ ᱞᱟᱹᱭᱟ, ᱚᱠᱚᱭ ᱠᱟᱱᱟᱭ, ᱚᱠᱚᱭ ᱠᱟᱱᱟᱭ? ᱦᱳᱭ, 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 ᱟᱠᱚ ᱜᱮᱵᱚᱱ ᱠᱩᱞᱤ ᱠᱚᱣᱟ᱾ ᱩᱱᱤ ᱢᱟ ᱵᱟᱭ ᱫᱤᱥᱟᱹᱜ ᱠᱟᱱ ᱜᱮᱭᱟ᱾ ᱵᱟᱭ ᱨᱮᱵᱮᱱᱚᱜ ᱠᱟᱱᱟ᱾ ᱟᱨ ᱵᱟᱝᱠᱷᱟᱱ ᱫᱚ ᱡᱟᱦᱟᱸ ᱦᱤᱞᱳᱜ ᱦᱩᱭᱮᱱᱟ, ᱱᱤᱭᱟᱹ ᱜᱩᱨᱩᱵᱟᱨ ᱪᱮ ᱚᱠᱟ ᱦᱤᱞᱳᱜ ᱠᱚ ᱢᱮᱱᱮᱜᱼᱟ, ᱤᱱᱟᱹ ᱦᱤᱞᱳᱜ ᱩᱱᱤ ᱢᱚᱝᱞᱟ ᱦᱚᱯᱚᱱ ᱦᱚᱸᱵᱚ ᱠᱩᱞᱤ ᱧᱚᱜᱮᱭᱟ ᱥᱮ, ᱱᱩᱭ ᱪᱮ ᱵᱟᱝ ᱠᱟᱱᱟᱭ᱾ ᱟᱵᱚ ᱩᱱᱤ ᱵᱚ ᱠᱩᱞᱤ ᱧᱚᱜᱮᱭᱟ ᱥᱮ ᱢᱚᱝᱞᱟ ᱦᱚᱯᱚᱱ᱾ ᱡᱟᱦᱟᱸ ᱞᱮᱠᱟ ᱨᱤᱯᱳᱨᱴ ᱩᱱᱤ ᱦᱟᱸᱜ ᱞᱟᱹᱭ ᱟᱠᱟᱫᱼᱟ᱾ ᱟᱫᱚ ᱤᱱᱟᱹ ᱵᱮᱫᱟᱞ ᱫᱚ ᱟᱨᱦᱚᱸ ᱵᱟᱠᱚ ᱛᱟᱦᱮᱸ ᱠᱟᱱᱟ, ᱚᱸᱰᱮ ᱞᱤᱧ ᱞᱟᱹᱭᱮᱜᱼᱟ᱾ ᱚᱸᱰᱮ ᱫᱚ ᱚᱲᱟᱜ ᱨᱮ ᱟᱹᱞᱤᱧ ᱠᱩᱰᱤ ᱟᱹᱜᱩ ᱞᱤᱧ ᱪᱟᱞᱟᱣ ᱞᱮᱱᱟ ᱡᱮᱛᱮ ᱵᱮᱲᱮ, ᱵᱟᱠᱚ ᱛᱟᱦᱮᱸ ᱠᱟᱱᱟ ᱦᱚᱲ ᱜᱮ, ᱢᱤᱫ ᱴᱤᱠᱞᱤ ᱚᱠᱚᱭ ᱦᱚᱲ ᱦᱚᱸ ᱵᱟᱠᱚ ᱛᱟᱦᱮᱸ ᱠᱟᱱᱟ᱾ ᱦᱚᱲ ᱜᱮ ᱵᱟᱠᱚ ᱛᱟᱦᱮᱸ ᱠᱟᱱᱟ᱾ ᱚᱱᱟ ᱦᱚᱸ ᱛᱤᱱᱟᱹᱜ ᱞᱮᱠᱟ ᱞᱟᱹᱭ ᱟᱵᱤᱱᱟ, 12ᱴᱟ ᱠᱷᱚᱱ 1 ᱦᱟᱹᱵᱤᱡ᱾ ᱛᱟᱨᱯᱚᱨᱮ 2 ᱵᱟᱡᱮ ᱦᱩᱭᱩᱜ ᱦᱩᱭᱩᱜ ᱛᱮᱫᱚ ᱱᱩᱭ ᱫᱚ ᱵᱟᱭ ᱛᱟᱦᱮᱸ ᱠᱟᱱᱟ᱾ ᱟᱨᱦᱚᱸ 2 ᱵᱟᱡᱮ ᱦᱩᱭᱮᱱᱟ, ᱤᱱᱟᱹ ᱯᱚᱨᱮ ᱛᱮ ᱩᱴᱷᱟᱹᱣᱮᱱᱟᱭ᱾ ᱡᱮᱛᱮ ᱵᱮᱲᱮ ᱟᱨᱦᱚᱸ 4 ᱵᱟᱡᱮ ᱦᱩᱭᱩᱜ ᱦᱩᱭᱩᱜ ᱫᱚ ᱟᱨᱦᱚᱸ ᱱᱟᱦᱟᱜ ᱠᱟᱢᱨᱟᱝᱟ ᱵᱩᱴᱟᱹ ᱥᱮᱫ ᱮ ᱦᱮᱡ ᱮᱱᱟ᱾ ᱛᱟᱨᱯᱚᱨᱮ ᱩᱱ ᱡᱚᱦᱚᱜ ᱜᱮᱞᱤᱧ ᱧᱮᱞ ᱧᱮᱞ ᱞᱤᱧ ᱫᱟᱹᱲ ᱟᱠᱟᱜᱼᱟ, ᱫᱮᱞᱟ ᱥᱮᱱᱟ ᱚᱠᱚᱭ ᱠᱟᱱᱟ᱾ ᱛᱟᱨᱯᱚᱨᱮ ᱩᱱᱤ ᱟᱡ ᱵᱟᱹᱦᱩ ᱥᱟᱞᱟᱜ ᱱᱟᱹᱭ ᱫᱚᱭ ᱪᱟᱞᱟᱣ ᱮᱱᱟ ᱢᱚᱜᱽᱞᱟ ᱚᱲᱟᱜ ᱥᱮᱫ ᱛᱮ, ᱤᱧᱤᱧ ᱪᱟᱞᱟᱣ ᱮᱱᱟ ᱱᱟᱦᱟᱜ ᱠᱷᱨᱤᱥᱴᱟᱱ ᱚᱲᱟᱜ ᱥᱮᱫ ᱛᱮ᱾ ᱛᱟᱭᱱᱚᱢ ᱞᱤᱧ ᱧᱮᱞ ᱠᱮᱫᱮ ᱠᱷᱟᱱ ᱥᱟᱸᱜᱮ ᱥᱟᱸᱜᱮ ᱠᱷᱚᱱ ᱦᱮᱡ ᱮᱱᱟ᱾ ᱛᱟᱨᱯᱚᱨᱮ ᱚᱲᱟᱜ ᱤᱧ ᱯᱷᱳᱱ ᱟᱠᱟᱫ ᱤᱧ ᱡᱟᱶᱟᱭ ᱴᱷᱮᱱ, ᱩᱱᱤᱧ ᱯᱷᱳᱱ ᱟᱫᱮ, ᱢᱮᱛᱟᱭ ᱠᱟᱹᱱᱟᱹᱧ, "ᱵᱟᱝᱜᱮ, ᱩᱱᱤ ᱦᱚᱲ ᱩᱛᱟᱹᱨ ᱠᱟᱱ ᱜᱮᱭᱟᱭ, ᱧᱟᱢ ᱟᱠᱟᱫᱮᱭᱟᱹᱧ᱾" ᱛᱟᱨᱯᱚᱨᱮ ᱤᱱᱟᱹ ᱯᱚᱨᱮ ᱛᱮᱞᱮ ᱪᱟᱞᱟᱣ ᱟᱠᱟᱱᱟ ᱡᱚᱛᱚ ᱦᱚᱲ᱾ ᱞᱟᱹᱭ ᱟᱠᱚ ᱠᱟᱹᱱᱟᱹᱧ, "ᱵᱟᱝᱜᱮ, ᱦᱤᱡᱩᱜ ᱯᱮ ᱟᱨ ᱧᱟᱢ ᱟᱠᱟᱫᱮᱭᱟ᱾" ᱛᱟᱨᱯᱚᱨᱮ ᱩᱱᱠᱤᱱ ᱵᱷᱚᱸᱡᱟ ᱛᱟᱹᱠᱤᱱ ᱥᱟᱞᱟᱜ ᱩᱱᱠᱤᱱ ᱤᱭᱟᱹ ᱠᱤᱱ ᱯᱷᱨᱤ ᱯᱷᱟᱭᱟᱨ ᱠᱤᱱ ᱮᱱᱮᱡ ᱠᱟᱱ ᱛᱟᱦᱮᱸᱫ, ᱩᱱᱠᱤᱱ ᱥᱟᱞᱟᱜ ᱛᱟᱦᱮᱸ ᱠᱟᱱ ᱛᱮ ᱟᱹᱞᱤᱧ ᱵᱟᱹᱞᱤᱧ ᱟᱴᱟᱠ ᱞᱮᱫᱮᱭᱟ ᱡᱮ ᱵᱟᱝᱜᱮ ᱱᱩᱭ ᱢᱟᱞᱟᱝ ᱵᱷᱚᱸᱡᱟ ᱛᱟᱹᱠᱤᱱ ᱞᱤᱧ ᱠᱩᱞᱤ ᱠᱮᱫ ᱠᱤᱱᱟ, ᱱᱩᱭ ᱠᱟᱱᱟᱭ ᱥᱮ ᱵᱟᱝ ᱠᱟᱱᱟᱭ? ᱵᱟᱝ ᱜᱮ ᱢᱮᱛᱟᱭ ᱠᱟᱹᱱᱟᱹᱧ, ᱮ ᱵᱟᱹᱵᱩ ᱦᱤᱡᱩᱜ ᱢᱮᱥᱮ, ᱩᱱᱤ ᱱᱩᱭ ᱟᱡ ᱵᱟᱹᱦᱩᱭ ᱞᱟᱹᱭᱮᱫᱼᱟ᱾ ᱟᱫᱚ ᱤᱧ ᱢᱮᱛᱟᱭ ᱠᱟᱱᱟ, ᱵᱷᱚᱸᱡᱟ ᱛᱟᱹᱠᱤᱱ ᱦᱚᱦᱚ ᱠᱤᱱ ᱢᱮ, ᱦᱚᱦᱚ ᱠᱤᱱ ᱢᱮ, ᱛᱟᱨᱯᱚᱨᱮ ᱦᱚᱦᱚᱣᱟᱫ ᱠᱤᱱᱟᱭ᱾ ᱟᱫᱚ ᱩᱱᱤ ᱵᱷᱚᱸᱡᱟᱭ ᱢᱮᱛᱟᱭ ᱠᱟᱱᱟᱞᱤᱧ, ᱮ ᱵᱷᱚᱸᱡᱟ, ᱱᱩᱭ ᱫᱚ ᱚᱠᱚᱭ ᱠᱟᱱᱟᱭ? ᱮ ᱵᱟᱹᱵᱩ, ᱱᱩᱭ ᱫᱚ ᱚᱠᱟ ᱨᱤᱱᱤᱡ ᱠᱟᱱᱟᱭ? ᱟᱫᱚ ᱢᱮᱱᱟ, ᱦᱮᱸ, ᱱᱩᱭ ᱢᱟ ᱱᱚᱰᱮᱱᱤᱡ ᱜᱮ᱾ ᱤᱱᱟᱹ ᱢᱮᱱ ᱠᱮᱫ ᱛᱮ ᱛᱟᱭᱚᱢ ᱫᱚ ᱟᱨᱦᱚᱸ ᱵᱟᱹᱫᱽ ᱞᱤᱧ ᱟᱬᱜᱚ ᱨᱩᱣᱟᱹᱲ ᱠᱟᱱᱟ, ᱵᱟᱠᱷᱟᱡ ᱫᱚ ᱱᱩᱭ ᱯᱤᱪᱷᱟ ᱨᱮᱜᱮ ᱤᱱᱟᱹ ᱦᱤᱞᱳᱜ ᱫᱚᱞᱤᱧ ᱛᱟᱦᱮᱸ ᱠᱚᱜᱼᱟ᱾ ᱱᱩᱭ ᱯᱤᱪᱷᱟ ᱜᱮᱞᱤᱧ ᱛᱟᱦᱮᱸ ᱠᱚᱜᱼᱟ ᱦᱩᱱᱟᱹᱝ᱾ ᱛᱟᱨᱯᱚᱨᱮ ᱟᱨᱦᱚᱸ ᱛᱤᱱ ᱵᱟᱨ ᱨᱮ ᱩᱴᱷᱟᱹᱣ ᱟᱠᱟᱱᱟ, ᱦᱟᱱᱮ ᱩᱱᱤ ᱟᱵᱚ ᱡᱟᱣᱨᱟ ᱵᱟᱲᱟ ᱛᱮᱜᱮ ᱦᱟᱱᱮ ᱯᱟᱣᱟᱨ ᱴᱤᱞᱟᱨ ᱨᱮ ᱤᱭᱟᱹ ᱪᱟᱞᱟᱣ ᱟᱠᱟᱱᱟ, ᱦᱟᱱᱮ ᱦᱟᱱᱛᱮ ᱪᱷᱚᱠᱚ ᱠᱷᱚᱱ ᱮ ᱦᱤᱡᱩᱜ ᱠᱟᱱᱟ᱾ ᱛᱟᱨᱯᱚᱨᱮ ᱤᱱᱟᱹ ᱦᱤᱞᱳᱜ ᱯᱮ ᱟᱹᱣᱨᱤ ᱯᱮ ᱵᱷᱤᱱ ᱵᱷᱟᱸᱜᱚᱲᱚᱜᱼᱟ, ᱟᱫᱷᱟᱱ ᱠᱚᱫᱚ ᱠᱚᱲᱟ ᱠᱚᱠᱚ ᱦᱮᱡ ᱟᱠᱟᱱᱟ᱾ ᱛᱟᱨᱯᱚᱨᱮ ᱤᱧ ᱡᱟᱶᱟᱭ ᱯᱷᱳᱱᱟᱫ ᱫᱮᱭᱟ ᱡᱮ ᱵᱟᱝ ᱱᱚᱛᱮ ᱠᱷᱚᱱ ᱪᱟᱞᱟᱜ ᱠᱟᱱᱟ, ᱧᱮᱞᱮ ᱯᱮ ᱱᱟᱦᱟᱜ ᱱᱩᱭ ᱠᱟᱱᱟᱭ ᱢᱮᱱᱛᱮ᱾ ᱤᱧ ᱡᱟᱦᱟᱸ ᱞᱮᱠᱟᱧ ᱧᱮᱞ ᱟᱠᱟᱫᱮᱭᱟ ᱥᱮ ᱩᱵ ᱦᱚᱸᱛᱟᱭ ᱚᱱᱠᱟ ᱠᱟᱴᱤᱝ ᱜᱮ, ᱢᱮᱫᱦᱟ ᱦᱚᱸᱛᱟᱭ ᱤᱱᱠᱟᱹᱱ ᱜᱮ᱾ ᱟᱨ ᱤᱧ ᱫᱚ ᱡᱟᱦᱟᱸ ᱦᱤᱞᱳᱜ ᱤᱧ ᱛᱟᱯᱟᱢ ᱟᱠᱟᱱᱟ, ᱤᱱᱟᱹ ᱦᱤᱞᱳᱜ ᱠᱷᱚᱱ ᱜᱮ ᱯᱷᱮᱥ ᱠᱚ ᱛᱟᱭ ᱯᱩᱨᱟᱹ ᱩᱭᱦᱟᱹᱨ ᱠᱟᱛᱮᱧ ᱫᱚᱦᱚ ᱟᱠᱟᱫᱼᱟ᱾ ᱱᱚᱝᱠᱟᱱᱤᱡ ᱠᱟᱱᱟ, ᱡᱟᱦᱟᱸ ᱨᱮᱜᱮᱧ ᱧᱮᱞᱮᱭᱟ ᱱᱩᱭ ᱫᱚᱧ ᱪᱤᱱᱦᱟᱹᱣ ᱩᱛᱟᱹᱨ ᱜᱮᱭᱟᱧ ᱢᱮᱱᱮᱫᱼᱟ᱾ ᱟᱨ ᱩᱱᱟᱹᱜ ᱜᱷᱟᱹᱲᱤᱡ ᱞᱤᱧ ᱛᱟᱦᱮᱸ ᱠᱟᱱᱟ ᱥᱮ᱾ ᱦᱚᱸ, ᱴᱷᱤᱠ ᱜᱮᱭᱟ᱾ ᱟᱫᱚ ᱛᱤᱱ ᱦᱟᱛᱟᱲ ᱵᱤᱴᱤ, ᱦᱳᱭ᱾ ᱚᱛᱮᱫᱟ ᱵᱟᱹᱵᱩ, ᱟᱢ ᱩᱛᱟᱹᱨ ᱟᱢ ᱠᱟᱱ ᱜᱮᱭᱟᱢ, ᱩᱱᱟᱹᱜ ᱦᱚᱲ ᱠᱚ ᱞᱟᱹᱭᱟ᱾ ᱵᱟᱝ, ᱡᱚᱨᱚᱱ ᱟᱹᱛᱩ ᱦᱚᱸ ᱵᱟᱢ ᱪᱟᱞᱟᱣ ᱟᱠᱟᱱᱟ? ᱪᱤᱠᱟᱹ ᱩᱱᱤ ᱚᱝᱜᱚᱱᱵᱟᱲᱤ ᱤᱭᱟᱹ, ᱩᱱᱤ ᱫᱟᱠᱟᱭ ᱪᱚᱸᱫᱟᱭᱟ, ᱩᱱᱤ ᱠᱚ ᱞᱟᱹᱭᱮᱫ ᱫᱚ, ᱥᱮᱱ ᱧᱟᱢ ᱟᱠᱟᱫ ᱠᱚᱣᱟᱢ? ᱵᱟᱝ᱾ ᱪᱮᱫ ᱞᱮᱠᱟᱛᱮ ᱵᱟᱢ ᱪᱟᱞᱟᱣ ᱟᱠᱟᱱᱟ? ᱡᱩᱫᱤ ᱩᱱᱠᱩ ᱠᱚ ᱢᱮᱱᱟ, ᱟᱫᱚ ᱮᱴᱟᱜ ᱦᱚᱲ ᱵᱟᱠᱚ ᱫᱳᱥᱮᱫ ᱠᱚᱫᱚ ᱵᱟᱹᱵᱩ᱾ ᱟᱢ ᱡᱩᱫᱤᱢ ᱫᱳᱥ ᱟᱠᱟᱱ, ᱫᱳᱥᱚᱜ ᱢᱮ, ᱟᱨ ᱡᱚᱛᱚ ᱠᱚ ᱠᱩᱞᱤ ᱩᱭᱦᱟᱹᱨ ᱪᱟᱵᱟᱭᱮᱱ ᱠᱷᱟᱱ ᱫᱚ, ᱵᱟᱧᱪᱟᱣ ᱞᱟᱹᱜᱤᱫ ᱨᱟᱥᱛᱟᱢ ᱧᱮᱞ ᱠᱷᱟᱱ ᱫᱚ᱾ ᱵᱟᱹᱧ ᱥᱮᱱ ᱟᱠᱟᱱ ᱫᱚ᱾ ᱥᱮᱱ ᱠᱚᱜ ᱠᱷᱟᱱ ᱢᱟ᱾ ᱨᱚᱲ ᱦᱚᱸ ᱛᱟᱭ ᱤᱱᱠᱟᱹ ᱜᱮ, ᱤᱱᱟᱹ ᱟᱨ ᱫᱳᱥ ᱩᱛᱟᱹᱨᱮᱫ ᱢᱮ ᱫᱚ ᱠᱚ, ᱮᱴᱟᱜ ᱦᱚᱲ ᱪᱟᱞᱟᱣ ᱠᱟᱛᱮ ᱵᱟᱭ ᱢᱚᱪᱟᱣᱮᱫ ᱠᱚᱣᱟ᱾ ᱵᱟᱝ᱾ ᱫᱚᱥᱚᱜ ᱠᱷᱟᱱ ᱦᱟᱞᱠᱟᱛᱮ ᱯᱟᱨᱚᱢᱟ, ᱵᱟᱭ ᱫᱚᱥᱚᱜ ᱠᱷᱟᱱ ᱠᱟᱹᱴᱤᱡ ᱵᱟᱡᱟᱣ ᱟᱭ ᱱᱟᱦᱟᱜ ᱵᱮᱥ ᱴᱷᱤᱠ ᱫᱷᱟᱨᱟ ᱜᱮ᱾ ᱟᱨᱦᱚᱸ ᱢᱟᱱᱮ ᱱᱟᱦᱟᱜ ᱩᱱᱠᱩ ᱡᱟᱦᱟᱸ ᱠᱚ ᱤᱭᱟᱹ, ᱩᱱᱠᱩ ᱦᱚᱸᱠᱚ ᱦᱮᱡ ᱛᱮ ᱦᱩᱭ ᱟᱠᱚᱣᱟ᱾ ᱴᱷᱤᱠᱟᱹ ᱩᱛᱟᱹᱨᱮ ᱜᱮᱭᱟ ᱱᱩᱭ ᱠᱟᱱ ᱜᱮᱭᱟᱭ ᱢᱮᱱᱛᱮ᱾ ᱱᱚᱣᱟ ᱯᱨᱚᱛᱤ ᱵᱮᱥ ᱫᱷᱟᱨᱟ ᱤᱭᱟᱹᱭ ᱵᱤᱱ, ᱠᱩᱞᱤ ᱴᱷᱤᱠᱟᱹᱭ ᱵᱤᱱ᱾ ᱦᱳᱭ, ᱟᱹᱞᱤᱧ ᱢᱟ ᱚᱱᱮ ᱠᱩᱞᱤ ᱡᱚᱛᱚ ᱦᱚᱲ ᱵᱚᱱ ᱟᱸᱡᱚᱢᱮᱜᱼᱟ᱾ ᱦᱳᱭ, ᱦᱳᱭ, ᱦᱳᱭ᱾ ᱡᱩᱫᱤ ᱵᱟᱭ ᱫᱚᱥᱚᱜ ᱟᱨᱚ ᱵᱚᱦᱚᱜ ᱴᱷᱤᱠᱟᱹ ᱫᱤᱱ ᱦᱚᱸ ᱵᱟᱭ ᱛᱟᱦᱮᱸᱭᱟ, ᱵᱟᱭ ᱞᱟᱹᱭᱟ᱾ ᱢᱮᱱᱟᱜ ᱜᱮᱭᱟ ᱛᱟᱵᱚ᱾ ᱟᱫᱚ ᱵᱟᱹᱵᱩ ᱠᱚ ᱫᱳᱥ ᱩᱛᱟᱹᱨᱮᱫ ᱢᱮᱭᱟ᱾ ᱪᱮᱫᱟᱜ ᱮᱴᱟᱜ ᱦᱚᱲ ᱢᱟ ᱩᱱᱟᱹᱜ ᱦᱚᱲ ᱢᱮᱱᱟᱜ ᱠᱚᱣᱟ, ᱩᱱᱠᱩ ᱵᱟᱠᱚ ᱫᱳᱥᱮᱫ ᱠᱚᱣᱟ? ᱤᱧ ᱫᱚ ᱵᱟᱝ᱾ ᱟᱨ ᱩᱱᱠᱤᱱ ᱦᱚᱸᱠᱤᱱ ᱵᱟᱨ ᱦᱚᱲ ᱠᱤᱱ ᱢᱮᱱᱟ, ᱩᱱᱠᱤᱱ ᱮᱸᱜᱟ ᱦᱚᱸ ᱠᱤᱱ ᱢᱮᱱᱟ, ᱩᱱᱠᱤᱱ ᱦᱚᱸ ᱢᱮᱱᱟ ᱱᱩᱭ ᱠᱟᱱ ᱜᱮᱭᱟ᱾ ᱩᱱᱠᱤᱱ ᱢᱟ ᱟᱝᱜᱽᱨᱟ ᱫᱷᱟᱨᱟ ᱨᱮ᱾ ᱟᱨ ᱩᱱᱤ ᱚᱝᱜᱚᱱᱵᱟᱲᱤ ᱠᱚ ᱮᱢᱟᱱ ᱠᱚ ᱡᱚᱛᱚ ᱟᱢ ᱜᱮᱠᱚ ᱫᱳᱥᱮᱫ ᱢᱮᱭᱟ, ᱮᱴᱟᱜ ᱠᱚ ᱵᱟᱠᱚ ᱫᱳᱥᱮᱫ ᱠᱚᱣᱟ᱾ ᱡᱟᱦᱟᱸ ᱢᱟᱹᱭ ᱵᱤᱴᱤ ᱛᱟᱠᱚ ᱡᱟᱦᱟᱸ ᱯᱮ ᱦᱚᱲᱟᱜ ᱢᱚᱪᱟ ᱠᱷᱚᱱ ᱵᱚ ᱟᱸᱡᱚᱢ ᱠᱮᱜᱼᱟ᱾ ᱦᱳᱭ᱾ ᱟᱪᱪᱷᱟ, ᱟᱨ ᱛᱤᱱᱟᱹᱜ ᱢᱚᱪᱟ ᱠᱷᱚᱱ ᱵᱚ ᱟᱸᱡᱚᱢ ᱞᱮᱠᱷᱟᱱ ᱟᱵᱚ ᱵᱚᱱ ᱢᱟᱱᱟᱣᱟ ᱦᱳᱭ ᱢᱮᱱᱛᱮ? ᱟᱹᱞᱤᱧᱟᱜ ᱢᱮᱱ ᱛᱮᱫᱚ, ᱟᱹᱞᱤᱧᱟᱜ ᱫᱚ ᱱᱩᱠᱤᱱᱟᱜ ᱨᱮᱜᱮ᱾ ᱡᱮ ᱡᱟᱦᱟᱸᱭ ᱛᱤᱱᱟᱹᱜ ᱥᱟᱵ ᱟᱠᱟᱫ ᱠᱚᱣᱟ ᱩᱱᱠᱩ ᱠᱩᱲᱤ ᱠᱚᱵᱚ ᱚᱯᱚᱢᱟᱱ ᱧᱚᱜ ᱠᱚᱣᱟ ᱪᱮ ᱪᱮᱫ ᱞᱮᱠᱟ ᱱᱟᱦᱟᱜ? ᱫᱤᱥᱟᱹ ᱛᱚᱨᱟ ᱵᱚ ᱧᱮᱞ ᱧᱚᱜ ᱠᱚᱣᱟ ᱱᱩᱠᱩ ᱠᱚ ᱥᱟᱵ ᱞᱮᱫ ᱠᱚᱣᱟ ᱢᱮᱱᱛᱮ᱾ ᱵᱟᱝᱟ, ᱩᱱᱠᱩ ᱫᱚ ᱵᱟᱭ ᱥᱟᱵ ᱟᱠᱟᱫ ᱠᱚᱣᱟ᱾ ᱥᱟᱵ ᱫᱚ ᱱᱩᱠᱤᱱ ᱱᱩᱭ ᱜᱮ ᱥᱟᱵ ᱞᱮᱫᱮᱭᱟ᱾ ᱱᱩᱭᱟᱜ ᱟᱸᱡᱚᱢ ᱛᱮ ᱦᱟᱹᱱᱠᱩ ᱦᱚᱸᱠᱚ ᱵᱚᱨᱚᱜ ᱠᱟᱱᱟ᱾ ᱟᱨ ᱚᱸᱰᱮ ᱵᱟᱵᱟ, ᱚᱱᱮ ᱚᱱᱟ ᱠᱟᱛᱷᱟ ᱜᱤᱧ ᱠᱩᱞᱤ ᱠᱟᱱᱟ ᱢᱟ᱾ ᱟᱫᱚ ᱱᱩᱭ ᱜᱮ ᱫᱳᱥ ᱟᱠᱟᱫ ᱟᱭ ᱟᱹᱞᱤᱧᱟᱜ ᱢᱮᱱ ᱫᱚ᱾ ᱟᱯᱮ ᱚᱱᱛᱮ ᱟᱞᱚᱯᱮ ᱪᱟᱞᱟᱣ ᱦᱟᱛᱟᱲᱚᱜᱼᱟ᱾ ᱫᱳᱥᱮᱫ ᱢᱮᱭᱟ ᱠᱚ ᱵᱟᱹᱵᱩ, ᱟᱨ ᱫᱳᱥ ᱩᱛᱟᱹᱨ ᱠᱮᱫ ᱢᱮᱭᱟ ᱠᱚ, ᱟᱨᱮᱢ ᱠᱟᱹᱢᱤ ᱟᱠᱟᱫᱼᱟ᱾ ᱡᱩᱫᱤ ᱟᱠᱚ ᱚᱲᱟᱜ ᱦᱚᱲ ᱪᱮᱛᱟᱱ ᱱᱚᱝᱠᱟ ᱦᱩᱭ ᱠᱚᱜᱼᱟ, ᱟᱠᱚ ᱠᱤ ᱵᱮᱥ ᱠᱚ ᱵᱩᱡᱷᱟᱹᱣ ᱠᱮᱭᱟ ᱦᱩᱱᱟᱹᱝ? ᱠᱩᱞᱤ ᱠᱚᱢᱟ ᱟᱨ ᱚᱱᱟ ᱢᱤᱢᱤᱫ ᱦᱚᱲ ᱛᱮᱜᱮ ᱞᱟᱹᱭ ᱢᱟ, ᱱᱩᱭ ᱠᱟᱱᱟᱭ ᱪᱮ ᱵᱟᱝ ᱠᱟᱱᱟᱭ᱾ ᱚᱱᱟ ᱢᱟ ᱥᱟᱨ ᱠᱟᱹᱯᱤ ᱠᱚ ᱴᱷᱮᱸᱜᱟ ᱠᱟᱛᱮ ᱠᱩᱫᱟᱹᱣ ᱦᱩᱭᱩᱜᱼᱟ ᱵᱤᱨ ᱵᱤᱨ᱾ ᱤᱱᱟᱹ ᱱᱮᱜᱼᱮ ᱱᱤᱧ ᱠᱷᱚᱡᱚᱜ ᱠᱟᱱᱟ᱾ ᱟᱨ ᱚᱸᱰᱮ ᱛᱤᱱ ᱨᱮᱵᱚ ᱪᱤᱠᱟ ᱠᱚᱣᱟ, ᱩᱱᱟᱹᱜ ᱜᱷᱟᱹᱲᱤᱡ ᱢᱟ ᱠᱟᱹᱢᱤ ᱠᱟᱡᱽ ᱵᱟᱹᱱᱩᱜᱼᱟ᱾ ᱦᱮᱸ? ᱰᱟᱹᱝᱨᱤ ᱢᱮᱨᱚᱢ ᱠᱚ ᱟᱞᱮ ᱮᱨᱟ ᱦᱚᱯᱚᱱ ᱠᱟᱛᱮ ᱞᱮ ᱤᱭᱟᱹ ᱨᱚᱦᱚᱭ ᱦᱚᱪᱚ ᱟᱠᱟᱫ ᱠᱚᱣᱟ᱾ ᱱᱚᱣᱟ ᱠᱚᱨᱮ ᱠᱚᱲᱟ ᱛᱟᱦᱮᱱ ᱫᱚᱨᱠᱟᱨ, ᱵᱟᱠᱷᱟᱱ ᱠᱩᱲᱤ ᱦᱚᱸ ᱵᱟᱠᱚ ᱦᱤᱡᱩᱜᱼᱟ᱾ ᱦᱳᱭ, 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 ᱦᱳᱭ᱾ ᱤᱱᱟᱹ ᱦᱟᱹᱠᱩ ᱜᱚᱡ ᱦᱤᱞᱳᱜ ᱨᱟᱢᱲᱟᱭ ᱟᱡ ᱵᱟᱹᱦᱩᱭ ᱦᱚᱨᱦᱚ ᱟᱠᱟᱫᱮᱭᱟ᱾ ᱚᱱᱠᱟ ᱠᱷᱟᱱ ᱟᱨ ᱪᱮᱫ ᱩᱯᱟᱹᱭ ᱪᱟᱞᱟᱜᱼᱟ? ᱦᱮᱸ?